ᱥᱩᱠᱟᱱᱛᱚ ᱵᱟᱹᱵᱩ ᱢᱮᱱᱟᱭᱟ᱾ ᱦᱮᱸ, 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 ᱤᱧ ᱦᱟᱱᱮ ᱥᱚᱢᱟᱭ ᱜᱨᱩᱯ ᱤᱧ ᱞᱟᱜᱟᱣᱮ ᱠᱟᱱ ᱛᱟᱦᱮᱱᱟ, ᱵᱩᱡᱽ ᱫᱟᱢ᱾ ᱟᱪᱪᱷᱟ, ᱟᱨ ᱢᱤᱫᱴᱤᱡ ᱡᱷᱟᱲᱠᱷᱚᱸᱰ ᱨᱮᱱ ᱢᱮᱱᱟᱭᱟ, ᱵᱩᱡᱷᱟᱹᱣ᱾ ᱦᱮᱸ ᱛᱚ, ᱢᱟ᱾ ᱟᱫᱚ ᱩᱱᱤ ᱫᱷᱚᱨᱚᱢ ᱵᱟᱨᱮᱛᱮ ᱤᱧ ᱥᱚᱸᱜᱮ ᱫᱚᱢᱮ ᱡᱳᱨ ᱛᱚᱨᱠᱚᱭ ᱞᱟᱜᱟᱣ ᱠᱟᱱᱟ, ᱟᱨ ᱵᱟᱹᱧ ᱵᱩᱡᱷᱟᱹᱣ ᱫᱟᱲᱮᱭᱟᱭ ᱠᱟᱱᱟ᱾ ᱤᱧ ᱢᱮᱱᱫᱟᱹᱧ, ᱛᱟᱦᱚᱞᱮ ᱮᱠᱞᱟ ᱛᱮᱫᱚ ᱵᱟᱹᱧ ᱵᱩᱡᱷᱟᱹᱣ ᱫᱟᱲᱮᱭᱟᱭᱟ ᱩᱱᱤ᱾ ᱟᱫᱚ ᱩᱱᱤ ᱞᱟᱭᱤᱱ ᱨᱮ ᱢᱮᱱᱟᱭᱟ? ᱟᱯᱮ ᱞᱟᱭᱤᱱ ᱨᱮ ᱛᱟᱦᱮᱸ ᱠᱟᱱᱟ, ᱜᱮᱫ ᱱᱟᱭ ᱥᱮ ᱢᱮᱱᱟᱭᱟ, ᱧᱮᱞ ᱟᱠᱟᱫᱟᱹᱧ ᱦᱟᱸᱜ᱾ ᱢᱟ, ᱢᱟ, ᱟᱹᱜᱩᱭ ᱢᱮ, ᱢᱟ, ᱢᱟ, ᱟᱹᱜᱩᱭ ᱢᱮ, ᱥᱟᱹᱨᱤ ᱨᱮᱵᱚᱱ ᱟᱹᱜᱩᱭᱮᱭᱟ ᱱᱤᱛᱚᱜ ᱜᱮ ᱦᱟᱸᱜ᱾ ᱧᱮᱞ ᱞᱮᱜᱮ ᱛᱚᱵᱮ ᱩᱱᱤ᱾ ᱦᱮᱸ ᱛᱚ, ᱢᱟ᱾ যে ব্যক্তির সঙ্গে ᱦᱮᱞᱳ, ᱯᱨᱚᱥᱟᱱᱛᱚ ᱵᱟᱹᱵᱩ᱾ ᱦᱮᱸ᱾ ᱟᱪᱪᱷᱟ, ᱴᱤᱠᱟᱹᱨᱟᱢ ᱵᱟᱹᱵᱩ, ᱟᱯᱮ ᱩᱱᱤ ᱟᱹᱜᱩ ᱞᱮᱜᱮ᱾ ᱦᱮᱸ, ᱦᱮᱸ᱾ ᱴᱤᱠᱟᱹᱨᱟᱢ ᱵᱟᱹᱵᱩ᱾ ᱦᱮᱸ, ᱥᱟᱹᱨᱤ ᱫᱷᱚᱨᱚᱢ ᱥᱟᱹᱨᱤ ᱢᱟᱱᱚᱛ ᱫᱟᱫᱟ, ᱢᱟ᱾ ᱦᱮᱸ, ᱟᱫᱚᱧ ᱞᱟᱹᱭᱟᱢ ᱠᱟᱱᱟ, ᱥᱤᱛᱩᱞᱟᱞ ᱫᱟᱫᱟ ᱠᱟᱲᱜᱚ ᱦᱚᱪᱚ ᱠᱟᱱᱟᱭ᱾ ᱦᱮᱸ ᱛᱚ ᱢᱟ, ᱩᱱᱤ ᱥᱤᱛᱩᱞᱟᱞ ᱫᱟᱫᱟ ᱞᱟᱝ ᱚᱸᱰᱮ ᱞᱟᱝ ᱡᱤᱛᱠᱟᱹᱨ ᱜᱚᱫ ᱠᱟᱭᱟ ᱢᱟ ᱦᱟᱸᱜ᱾ ᱟᱫᱚ ᱚᱱᱟᱜᱤᱧ ᱢᱮᱛᱟᱭ ᱠᱟᱱᱟ, ᱢᱮᱛᱟᱭ ᱠᱟᱹᱱᱟᱹᱧ, ᱟᱢᱫᱚ ᱴᱤᱠᱟᱹᱨᱟᱢ ᱵᱟᱹᱵᱩ ᱚᱸᱰᱮ ᱞᱟᱜᱟᱣ᱾ ᱟᱫᱚ ᱥᱤᱛᱩᱞᱟᱞ ᱢᱟ ᱟᱪᱪᱷᱟ, ᱡᱤᱛᱠᱟᱹᱨ ᱜᱚᱫ ᱠᱟᱭ ᱠᱟᱱᱟ, ᱥᱟᱹᱨᱤ ᱫᱷᱚᱨᱚᱢ ᱥᱟᱹᱨᱤ ᱡᱤᱛᱠᱟᱹᱨ ᱜᱚᱫ ᱠᱟᱭ ᱠᱟᱱᱟ ᱞᱟᱝ᱾ ᱟᱢ ᱴᱷᱤᱠ ᱴᱷᱟᱠ ᱴᱟᱣᱟᱨ ᱨᱮ ᱛᱟᱦᱮᱱ ᱢᱮ, ᱦᱮᱸ? ᱦᱮᱞᱳ, ᱟᱹᱵᱤᱱ ᱫᱚ ᱟᱞᱟᱝ ᱞᱟᱝ ᱜᱟᱞᱢᱟᱨᱟᱜ ᱠᱟᱱᱟ, ᱪᱤᱞᱤ ᱠᱚᱪᱚ ᱵᱤᱱ ᱟᱹᱜᱩᱭᱮᱫ ᱠᱚᱣᱟ? ᱟᱫᱚ ᱦᱟᱯᱮ, ᱤᱧ ᱢᱚᱱᱮ ᱦᱩᱭᱩᱜ ᱠᱟᱱᱟ, ᱢᱚᱱᱮ ᱦᱩᱭᱱᱟ ᱤᱧ ᱴᱷᱤᱠ ᱵᱟᱹᱧ ᱵᱩᱡᱷᱟᱹᱣ ᱫᱟᱲᱮᱭᱟᱢ ᱠᱟᱱᱟ᱾ ᱦᱮᱸ, ᱮᱱᱠᱷᱟᱱ ᱵᱩᱡᱷᱟᱹᱣ ᱠᱚᱢᱮ᱾ ᱟᱪᱪᱷᱟ, ᱢᱟ ᱜᱟᱞᱢᱟᱨᱟᱣ ᱨᱮᱫᱚ ᱡᱟᱦᱟᱱᱟᱜ ᱵᱟᱹᱲᱤᱡ ᱵᱟᱝ ᱠᱟᱱᱟ, ᱜᱟᱞᱢᱟᱨᱟᱣ ᱟᱵᱚ᱾ ᱦᱮᱸ, ᱠᱟᱛᱷᱟ ᱫᱚ ᱦᱩᱭᱩᱜ ᱠᱟᱱᱟ, ᱚᱱᱟ ᱦᱚᱛᱮᱡ ᱛᱮ ᱵᱟᱨ ᱦᱚᱲ ᱠᱤᱱ ᱡᱚᱲᱟᱣ ᱠᱟᱱᱟ ᱟᱨᱠᱤ᱾ ᱴᱷᱤᱠ ᱜᱮᱭᱟ, ᱴᱷᱤᱠ ᱜᱮᱭᱟ, ᱜᱟᱞᱢᱟᱨᱟᱣ ᱟᱵᱚ ᱢᱟ᱾ ᱠᱟᱛᱷᱟ ᱟᱞᱟᱝ ᱨᱚᱯᱚᱲ ᱠᱟᱱ ᱛᱟᱦᱮᱸ ᱠᱟᱱᱟ, ᱟᱢ ᱫᱚ ᱟᱹᱫᱤᱵᱟᱹᱥᱤ ᱠᱚᱣᱟᱜ ᱠᱟᱛᱷᱟᱢ ᱞᱟᱹᱭᱮᱫᱟ, ᱟᱨ ᱤᱧ ᱫᱩᱧ ᱢᱮᱱᱫᱟ ᱥᱟᱱᱛᱟᱲ ᱞᱮᱠᱟ ᱠᱟᱛᱮᱫ ᱤᱧ ᱠᱷᱚᱡᱚᱜ ᱠᱟᱱᱟ᱾ ᱟᱹᱞᱤᱧᱟᱜ ᱢᱟ ᱱᱚᱣᱟ ᱞᱤᱧ ᱢᱮᱛᱟᱜ ᱵᱤᱱᱟ, ᱟᱵᱚ ᱫᱚ ᱢᱟᱱᱮ ᱮᱴᱟᱜ ᱫᱷᱚᱨᱚᱢ ᱟᱞᱚᱵᱚᱱ ᱪᱟᱞᱟᱜ, ᱟᱵᱚ ᱟᱹᱫᱤᱵᱟᱹᱥᱤ ᱠᱟᱱᱟ ᱵᱚ, ᱢᱤᱫᱴᱤᱡ ᱫᱷᱚᱨᱚᱢ ᱛᱟᱦᱮᱱ ᱢᱟ, ᱡᱮᱢᱚᱱ ᱛᱮ ᱦᱤᱱᱫᱩ, ᱢᱩᱥᱞᱤᱢ, ᱥᱤᱠᱷ, ᱤᱥᱟᱹᱭ, ᱵᱳᱫᱷ ᱡᱟᱦᱟᱸ ᱥᱮᱫ ᱟᱞᱚᱵᱚ ᱪᱟᱞᱟᱜ ᱢᱟ, ᱟᱵᱚ ᱵᱚ ᱵᱟᱧᱪᱟᱜ ᱢᱟ᱾ ᱟᱹᱞᱤᱧᱟᱜ ᱢᱮᱱ ᱫᱚ ᱤᱱᱟᱹ᱾ ᱟᱨ ᱟᱹᱞᱤᱧ ᱫᱚ ᱥᱟᱨᱱᱟ ᱧᱟᱢᱚᱜᱼᱟ, ᱟᱹᱞᱤᱧ ᱫᱚ ᱥᱟᱹᱨᱤ ᱧᱟᱢᱚᱜ ᱨᱮᱦᱚᱸ ᱴᱷᱤᱠ ᱜᱮᱭᱟ, ᱥᱟᱨᱱᱟ ᱧᱟᱢᱚᱜ ᱨᱮᱦᱚᱸ ᱴᱷᱤᱠ ᱜᱮᱭᱟ, ᱵᱤᱫᱤᱱ ᱧᱟᱢᱚᱜ ᱨᱮᱦᱚᱸ, ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱢᱤᱫᱴᱤᱡ ᱵᱚ ᱧᱟᱢ ᱢᱟ ᱡᱟᱦᱟᱱᱟᱜ ᱜᱮ, ᱚᱸᱰᱮ ᱠᱟᱞᱟᱢ ᱠᱳᱰ ᱟᱵᱚᱣᱟᱜ ᱢᱤᱫᱴᱤᱡ ᱤᱭᱟᱹ ᱨᱮ ᱛᱟᱦᱮᱱ ᱢᱟ, ᱥᱚᱨᱠᱟᱨᱟᱜ ᱨᱮᱠᱚᱨᱰ ᱨᱮ᱾ ᱟᱪᱪᱷᱟ, ᱫᱟᱫᱟ, ᱦᱮᱞᱳ, ᱦᱮᱞᱳ, ᱦᱮᱞᱳ᱾ ᱦᱮᱸ, ᱦᱮᱸ, ᱢᱮᱱ ᱵᱤᱱ᱾ ᱦᱮᱸ, ᱫᱟᱫᱟ, ᱚᱠᱟ ᱠᱷᱚᱱᱮᱢ ᱢᱮᱱᱫᱟ? ᱡᱷᱟᱲᱠᱷᱚᱸᱰ ᱠᱷᱚᱱ? ᱦᱳᱭ, ᱡᱷᱟᱲᱠᱷᱚᱸᱰ ᱠᱷᱚᱱ ᱞᱤᱧ ᱢᱮᱱᱮᱫᱼᱟ᱾ ᱟᱪᱪᱷᱟ, ᱥᱟᱹᱨᱤ ᱢᱟᱱᱚᱛ, ᱥᱟᱹᱨᱤ ᱡᱚᱦᱟᱨ᱾ ᱦᱮᱸ, ᱡᱚᱦᱟᱨ, ᱡᱚᱦᱟᱨ, ᱱᱟᱣᱟ ᱥᱮᱨᱢᱟ ᱨᱮ᱾ ᱦᱮᱸ, ᱟᱪᱪᱷᱟ᱾ ᱥᱟᱹᱜᱩᱱ ᱠᱚᱜ ᱢᱟ᱾ ᱦᱮᱸ, ᱫᱟᱫᱟ, ᱠᱟᱹᱴᱤᱡ ᱧᱩᱛᱩᱢ ᱛᱮᱫ ᱠᱟᱹᱴᱤᱡ, ᱫᱟᱫᱟ, ᱠᱟᱹᱴᱤᱡ ᱮᱢ ᱞᱟᱹᱭ ᱛᱟᱵᱚᱱᱟ᱾ ᱟᱹᱞᱤᱧᱟᱜ ᱵᱤᱨᱥᱟ ᱦᱟᱸᱥᱫᱟ ᱧᱩᱛᱩᱢ ᱟᱹᱞᱤᱧᱟᱜ᱾ ᱵᱤᱨᱥᱟ ᱦᱟᱸᱥᱫᱟ᱾ ᱟᱨ ᱟᱹᱵᱤᱱᱟᱜ ᱫᱚ? ᱦᱮᱸ, ᱤᱧᱟᱹᱜ ᱧᱩᱛᱩᱢ ᱤᱧ ᱞᱟᱹᱭᱫᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱥᱟᱱᱛᱚ ᱠᱩᱢᱟᱨ ᱥᱚᱨᱮᱱ, ᱵᱮᱝᱜᱚᱞ ᱴᱟᱭᱜᱟᱨ᱾ ᱟᱪᱪᱷᱟ, ᱟᱪᱪᱷᱟ᱾ ᱦᱮᱸ᱾ ᱟᱨ ᱤᱧᱟᱹᱜ ᱵᱩᱠᱟᱹ ᱛᱚᱯᱟ, ᱡᱟᱦᱟᱸ ᱡᱮ ᱵᱤᱨᱥᱟᱹ ᱢᱩᱱᱰᱟᱹ ᱟᱱᱫᱳᱞᱚᱱ ᱛᱮ ᱱᱚᱜᱼᱚᱭ ᱡᱟᱦᱟᱸ ᱡᱮ CNT act ᱵᱮᱱᱟᱣ ᱠᱟᱱᱟ, ᱚᱱᱠᱟ ᱜᱮ ᱟᱹᱞᱤᱧ ᱦᱚᱸ ᱵᱤᱨᱥᱟᱹ ᱢᱩᱱᱰᱟᱹ ᱠᱟᱱᱟᱞᱤᱧ᱾ ᱠᱟᱛᱷᱟᱧ ᱞᱟᱹᱭᱫᱟ, ᱟᱸᱡᱚᱢ ᱯᱩᱨᱟᱹᱣ ᱞᱮᱢ ᱫᱟᱫᱟ, ᱠᱟᱛᱷᱟ ᱟᱸᱡᱚᱢ ᱯᱩᱨᱟᱹᱣ ᱞᱮᱢ᱾ ᱵᱟᱝᱜᱮ, ᱟᱹᱞᱤᱧᱟᱜ ᱯᱟᱨᱤᱪᱚᱭ ᱢᱟᱞᱤᱧ ᱞᱟᱹᱭ ᱜᱮᱭᱟ᱾ ᱟᱪᱪᱷᱟ, ᱟᱹᱵᱤᱱᱟᱜ ᱯᱟᱨᱤᱪᱚᱭ ᱡᱟᱦᱟᱸ ᱞᱮᱠᱟ ᱵᱤᱱ ᱞᱟᱹᱭ ᱠᱮᱜᱼᱟ, ᱟᱹᱞᱤᱧ ᱵᱟᱝᱜᱟᱞ ᱴᱟᱭᱜᱟᱨ, ᱟᱹᱞᱤᱧ ᱦᱚᱸ ᱵᱤᱨ ᱵᱤᱨᱥᱟᱹ ᱵᱤᱱ ᱟᱸᱡᱚᱢ ᱞᱮᱫ ᱜᱮᱭᱟ, ᱱᱚᱣᱟ ᱪᱷᱚᱴᱱᱟᱜᱽ ᱱᱚᱰᱮ ᱡᱷᱟᱲᱠᱷᱚᱸᱰ ᱨᱮᱫᱚ CNT ᱡᱟᱦᱟᱸᱭᱟᱜ ᱵᱮᱱᱟᱣ ᱠᱟᱱᱟ, ᱚᱱᱟ ᱵᱤᱨᱥᱟᱹ ᱢᱩᱱᱰᱟᱹ ᱟᱱᱫᱳᱞᱚᱱ ᱛᱮ ᱪᱮ? ᱦᱮᱸ, ᱟᱫᱚ ᱛᱷᱤᱨ ᱞᱮᱱ ᱢᱮ, ᱟᱫᱚ ᱛᱷᱤᱨ ᱞᱮᱱ ᱢᱮ, ᱟᱫᱚ ᱤᱧᱮᱢ ᱠᱩᱞᱤᱧ ᱠᱟᱱᱟ, ᱟᱫᱚ ᱞᱟᱦᱟ ᱨᱮᱜᱮᱧ ᱠᱩᱞᱤ ᱞᱮᱢ ᱜᱮ, ᱦᱟᱯᱮ᱾ ᱵᱤᱥᱚᱭ ᱫᱚ ᱦᱩᱭᱩᱜ ᱠᱟᱱᱟ, ᱢᱤᱫᱴᱮᱱ ᱱᱚᱣᱟ ᱫᱚ ᱜᱟᱞᱚᱪ ᱟᱠᱷᱲᱟ ᱠᱟᱱᱟ, ᱦᱮᱸ ᱥᱮ? ᱜᱟᱞᱚᱪ ᱟᱠᱷᱲᱟ ᱠᱟᱱᱟ᱾ ᱦᱳᱭ, ᱦᱳᱭ, ᱱᱚᱰᱮ ᱫᱚ ᱱᱮᱭᱟᱣ ᱫᱚ ᱵᱟᱝ, ᱟᱵᱚ ᱜᱟᱞᱚᱪ ᱦᱮᱸ, ᱜᱟᱞᱚᱪ ᱟᱠᱷᱲᱟ᱾ ᱵᱮᱥ, ᱵᱮᱥ᱾ ᱢᱟᱱᱮ, ᱱᱚᱣᱟ ᱫᱚ ᱦᱩᱭᱩᱜ ᱠᱟᱱᱟ ᱱᱮᱭ ᱡᱩᱠᱛᱤ, ᱱᱮᱭ ᱛᱚᱨᱠᱚ, ᱴᱷᱤᱠ ᱜᱮᱭᱟ? ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ᱾ ᱴᱷᱤᱠ ᱜᱮᱭᱟ, ᱛᱟᱦᱞᱮ ᱮᱦᱚᱵᱮᱫ ᱛᱟᱞᱟᱝᱟ, ᱦᱮᱸ? ᱮᱦᱚᱵ ᱢᱮ᱾ ᱦᱮᱸ, ᱛᱟᱦᱞᱮ ᱠᱟᱛᱷᱟ ᱫᱚ ᱦᱩᱭᱩᱜ ᱠᱟᱱᱟ, ᱫᱟᱫᱟ, ᱦᱮᱸ᱾ ᱟᱵᱚ ᱵᱚᱱ ᱠᱷᱚᱡᱚᱜ ᱠᱟᱱᱟ ᱫᱷᱚᱨᱚᱢ ᱠᱳᱰ, ᱦᱮᱸ ᱥᱮ? ᱦᱳᱭ, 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 ᱦᱳᱭ᱾ ᱛᱚ ᱫᱷᱚᱨᱚᱢ ᱠᱳᱰ ᱫᱚ ᱵᱚᱱ ᱠᱷᱚᱡᱚᱜ ᱠᱟᱱᱟ, ᱟᱢᱮᱢ ᱢᱮᱱ ᱠᱮᱫ ᱛᱟᱵᱚᱱᱟ ᱥᱟᱹᱨᱤ ᱨᱮᱦᱚᱸ ᱟᱨ ᱥᱟᱨᱱᱟ ᱨᱮᱦᱚᱸ ᱟᱨ ᱡᱟᱦᱟᱸ, ᱢᱟᱱᱮ, ᱡᱟᱦᱟᱸ, ᱦᱳᱭ, ᱦᱳᱭ᱾ ᱚᱱᱟᱢ ᱢᱮᱱ ᱠᱟᱜ ᱛᱟᱵᱚᱱᱟ ᱛᱚ, ᱦᱮᱸ ᱥᱮ? ᱦᱳᱭ, ᱚᱱᱟᱞᱤᱧ ᱢᱮᱱ ᱠᱮᱜᱼᱟ ᱟᱹᱞᱤᱧ, ᱦᱳᱭ᱾ ᱟᱫᱚ ᱵᱤᱥᱚᱭ ᱫᱚ ᱦᱩᱭᱩᱜ ᱠᱟᱱᱟ ᱱᱚᱣᱟ ᱡᱮ ᱟᱵᱚ ᱫᱚ ᱯᱤᱞᱪᱩ ᱦᱟᱲᱟᱢ ᱵᱤᱨᱟᱹᱫᱟᱹᱞᱤ ᱵᱚᱝᱥᱚ ᱠᱟᱱᱟ ᱵᱚᱱ᱾ ᱦᱮᱸ, ᱴᱷᱤᱠ ᱜᱮᱭᱟ᱾ ᱟᱪᱪᱷᱟ, ᱟᱨ ᱠᱟᱛᱷᱟ ᱫᱚ ᱦᱩᱭᱩᱜ ᱠᱟᱱᱟ, ᱟᱵᱚᱣᱟᱜ ᱡᱟᱦᱟᱸ ᱠᱚ ᱫᱷᱚᱨᱚᱢ ᱠᱚᱨᱚᱢ, ᱞᱟᱭ ᱞᱟᱠᱪᱟᱨ, ᱡᱚᱱᱚᱢ ᱠᱷᱚᱱ ᱡᱟᱦᱟᱸ ᱜᱩᱡᱩᱜ ᱫᱷᱟᱹᱵᱤᱡ ᱛᱮ, ᱡᱟᱦᱟᱸ ᱡᱚᱱᱚᱢ ᱠᱷᱚᱱ ᱡᱟᱦᱟᱸ ᱜᱩᱡᱩᱜ ᱫᱷᱟᱹᱵᱤᱡ ᱛᱮ ᱡᱟᱦᱟᱸ ᱠᱚ ᱞᱟᱭ ᱞᱟᱠᱪᱟᱨ, ᱫᱷᱚᱨᱚᱢ ᱠᱚᱨᱚᱢ, ᱮᱱᱮᱡ ᱥᱮᱨᱮᱧ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ, ᱦᱮᱸ ᱥᱮ? ᱱᱚᱣᱟ ᱠᱚᱫᱚ ᱢᱟᱹᱱᱢᱤ ᱫᱚ ᱵᱟᱠᱚ ᱛᱮᱭᱟᱨ ᱚᱣᱟᱨ ᱟᱠᱟᱫ ᱛᱟᱵᱚᱱᱟ ᱱᱚᱣᱟ ᱠᱚᱫᱚ᱾ ᱱᱚᱣᱟ ᱫᱚᱠᱚ ᱛᱮᱭᱟᱨ ᱚᱣᱟᱨ ᱟᱠᱟᱫᱟ ᱚᱠᱚᱭ? ᱟᱵᱚ ᱡᱟᱦᱟᱸᱭᱮ ᱥᱤᱨᱡᱚᱱ ᱟᱠᱟᱫ ᱵᱚᱱ, ᱩᱱᱤᱜᱮ ᱮᱢ ᱟᱠᱟᱫ ᱵᱚᱱᱟᱭ ᱱᱚᱜᱼᱚ ᱱᱟ ᱠᱚ᱾ ᱟᱨ ᱟᱹᱱ ᱟᱹᱨᱤ, ᱟᱹᱨᱤᱪᱟᱹᱞᱤ, ᱱᱮᱭᱟᱢ ᱫᱷᱚᱨᱚᱢ ᱠᱚᱨᱚᱢ ᱡᱷᱚᱛᱚ ᱠᱤᱪᱷᱩ ᱜᱮ ᱩᱱᱤ ᱮᱢ ᱟᱠᱟᱫ ᱵᱚᱱᱟᱭ᱾ ᱴᱷᱤᱠ ᱜᱮᱭᱟ᱾ ᱦᱮᱸ ᱥᱮ? ᱟᱫᱚ ᱱᱚᱰᱮ ᱠᱟᱛᱷᱟ ᱫᱚ ᱱᱚᱣᱟ ᱠᱟᱱᱟ, ᱛᱮᱦᱮᱧ ᱡᱟᱦᱟᱸ ᱵᱚᱱ ᱢᱮᱱ ᱮᱫᱟ ᱥᱟᱨᱱᱟ ᱫᱷᱚᱨᱚᱢ ᱠᱟᱛᱷᱟ, ᱦᱮᱸ, ᱴᱷᱤᱠ ᱜᱮᱭᱟ᱾ ᱥᱟᱨᱱᱟ ᱫᱷᱚᱨᱚᱢ ᱠᱟᱛᱷᱟ ᱡᱟᱦᱟᱸ ᱵᱚᱱ ᱢᱮᱱᱮᱜᱼᱟ, ᱛᱮᱦᱮᱧ ᱚᱱᱟ ᱥᱟᱨᱱᱟ ᱫᱷᱚᱨᱚᱢ ᱠᱟᱛᱷᱟ ᱫᱚ ᱱᱚᱝᱠᱟ ᱠᱟᱱᱟ, ᱥᱟᱨᱱᱟ ᱫᱷᱚᱨᱚᱢ ᱩᱢᱩᱞ ᱨᱮ ᱟᱹᱰᱤ ᱞᱮᱠᱟᱱ ᱡᱟᱹᱛᱤ ᱠᱚ, ᱢᱟᱱᱮ, ᱚᱱᱟ ᱩᱢᱩᱞ ᱨᱮ ᱦᱮᱱᱟᱜ ᱠᱚᱣᱟ, ᱟᱹᱰᱤ ᱜᱟᱱ ᱡᱟᱹᱛᱤ ᱚᱱᱟ ᱫᱷᱚᱨᱚᱢ ᱠᱚ ᱢᱟᱱᱟᱣ ᱵᱟᱛᱟᱣ ᱮᱫᱟ᱾ ᱦᱮᱸ, ᱦᱮᱸ, ᱦᱮᱸ᱾ ᱟᱫᱚ ᱛᱟᱦᱚᱞᱮ ᱮᱸᱰᱮᱠᱷᱟᱱ ᱚᱸᱰᱮ ᱫᱚ ᱪᱮᱫ ᱞᱮᱠᱟ ᱢᱤᱫᱴᱮᱱ ᱚᱥᱩᱵᱤᱫᱷᱟ ᱧᱩᱨᱮᱱ ᱛᱟᱵᱚᱱᱟ, ᱱᱚᱣᱟᱴᱟᱜ ᱠᱟᱛᱷᱟ? ᱱᱚᱣᱟ ᱠᱟᱛᱷᱟ ᱫᱚ ᱱᱚᱰᱮ ᱧᱩᱨᱮᱱ ᱛᱟᱵᱚᱱᱟ, ᱱᱚᱣᱟ ᱢᱟ ᱡᱚᱭᱯᱟᱞ ᱥᱤᱝ ᱢᱩᱱᱰᱟ 1936 ᱥᱟᱞ ᱨᱮ ᱚᱱᱟ ᱫᱚ ᱢᱩᱱᱰᱟᱹ ᱠᱚᱣᱟᱜ ᱫᱷᱚᱨᱚᱢ ᱠᱟᱱᱟ ᱢᱮᱱᱛᱮ ᱵᱟᱰᱟᱭ ᱢᱮᱱᱟᱜᱼᱟ᱾ ᱦᱮᱸ, ᱴᱷᱤᱠ ᱜᱮᱭᱟ᱾ 1936 ᱥᱟᱞ ᱨᱮ ᱡᱚᱭᱯᱟᱞ ᱥᱤᱝ ᱢᱩᱱᱰᱟ ᱩᱱᱤ ᱚᱱᱟ ᱪᱟᱭᱵᱟᱥᱟ ᱨᱮ, ᱩᱱᱤ ᱪᱟᱭᱵᱟᱥᱟ ᱨᱮ ᱢᱚᱦᱟᱥᱚᱵᱷᱟᱭ ᱦᱚᱦᱚ ᱞᱮᱫᱟ᱾ ᱪᱟᱭᱵᱟᱥᱟ ᱨᱮ ᱢᱚᱦᱟᱥᱚᱵᱷᱟᱭ ᱦᱚᱦᱚ ᱞᱮᱫᱟ ᱡᱚᱭᱯᱟᱞ ᱥᱤᱝ ᱢᱩᱱᱰᱟ᱾ ᱩᱱ ᱥᱚᱢᱚᱭ ᱟᱵᱚᱨᱮᱱ ᱥᱟᱹᱨᱤ ᱫᱷᱚᱨᱚᱢ ᱦᱚᱲ ᱠᱚ ᱩᱱ ᱥᱚᱢᱚᱭ ᱠᱚ ᱚᱱᱟ ᱥᱟᱨᱱᱟ ᱫᱷᱚᱨᱚᱢ ᱠᱚ ᱢᱟᱱᱟᱣ ᱵᱟᱛᱟᱣ ᱮᱫᱟ, ᱩᱱ ᱠᱷᱚᱱᱟᱜ 1936 ᱥᱟᱞ ᱠᱷᱚᱱ᱾ ᱛᱚ ᱫᱟᱫᱟ, ᱚᱱᱟ ᱞᱟᱦᱟ ᱫᱚ ᱟᱵᱚ ᱡᱚᱛᱚ ᱜᱮ ᱥᱟᱹᱨᱤ ᱫᱷᱚᱨᱚᱢ ᱦᱚᱲ ᱵᱚᱱ ᱛᱟᱦᱮᱸ ᱠᱟᱱᱟ᱾ ᱟᱪᱪᱷᱟ, ᱴᱷᱤᱠ ᱜᱮᱭᱟ᱾ ᱦᱮᱸ, ᱡᱚᱛᱚ ᱜᱮ ᱥᱟᱱᱟᱢ ᱵᱚᱱ ᱛᱟᱦᱮᱸ ᱠᱟᱱᱟ᱾ ᱟᱫᱚ ᱡᱚᱭᱯᱟᱞ ᱥᱤᱝ ᱢᱩᱱᱰᱟ ᱩᱱᱤ ᱪᱮᱫ ᱮ ᱪᱤᱠᱟᱹ ᱠᱮᱫᱟᱭ? ᱩᱱᱤ ᱧᱮᱞ ᱠᱮᱫᱟᱭ ᱟᱠᱚ ᱠᱚᱫᱚ ᱠᱚ ᱠᱚᱢ ᱜᱮᱭᱟ, ᱛᱟᱦᱞᱮ ᱠᱚᱢ ᱜᱮ ᱠᱷᱟᱱ ᱠᱚ ᱩᱱᱤ ᱫᱚ ᱟᱹᱰᱤ ᱢᱤᱫᱴᱮᱱ ᱞᱟᱥᱮᱨ ᱦᱟᱛᱟᱝᱤᱭᱟᱹ ᱦᱚᱲ ᱠᱟᱱᱟ, ᱟᱹᱰᱤ ᱪᱟᱞᱟᱠ ᱪᱩᱢᱵᱩᱠ ᱦᱚᱲᱮ ᱛᱟᱦᱮᱸ ᱠᱟᱱᱟ ᱡᱚᱭᱯᱟᱞ ᱥᱤᱝ ᱢᱩᱱᱰᱟ ᱫᱚ᱾ ᱛᱟᱦᱞᱮ ᱚᱱᱠᱟ ᱠᱟᱛᱮ ᱩᱱᱤ ᱪᱤᱠᱟᱹ ᱠᱮᱫᱟᱭ, ᱟᱵᱚᱨᱮᱱ ᱥᱟᱱᱛᱟᱲ ᱵᱚᱭᱦᱟ ᱠᱚ, ᱦᱳ ᱠᱚ, ᱞᱟᱲᱠᱟ ᱠᱚ, ᱡᱚᱛᱚ ᱠᱚ ᱚᱱᱟ ᱥᱟᱨᱱᱟ ᱫᱷᱚᱨᱚᱢ ᱟᱣᱛᱟ ᱨᱮ, ᱢᱟᱱᱮ ᱞᱮᱠᱷᱟ ᱢᱮᱥᱟ ᱦᱚᱪᱚ ᱠᱮᱫ ᱠᱚᱣᱟᱭ ᱡᱮ ᱟᱯᱮ ᱫᱚ ᱱᱚᱣᱟ ᱥᱟᱨᱱᱟ ᱫᱷᱚᱨᱚᱢ ᱜᱮ ᱠᱚᱨᱟᱣ ᱛᱟᱵᱚᱱ ᱯᱮ᱾ ᱴᱷᱤᱠ᱾ ᱟᱫᱚ ᱟᱵᱚᱨᱮᱱ ᱥᱟᱱᱛᱟᱲ ᱠᱚᱦᱚᱸ ᱵᱟᱠᱚ ᱵᱩᱡᱷᱟᱹᱣ ᱛᱤᱭᱳᱜ ᱫᱟᱲᱮᱭᱟᱫᱟ, ᱦᱳ ᱞᱟᱲᱠᱟ ᱠᱚᱦᱚᱸ ᱵᱟᱠᱚ ᱵᱩᱡᱷᱟᱹᱣ ᱛᱤᱭᱳᱜ ᱫᱟᱲᱮᱭᱟᱫᱟ᱾ ᱚᱱᱠᱟ ᱞᱮᱠᱟ ᱠᱟᱛᱮ ᱩᱱᱠᱩᱣᱟᱜ ᱦᱚᱸ ᱫᱷᱚᱨᱚᱢ ᱠᱚᱫᱚ ᱛᱟᱦᱮᱸ ᱠᱟᱱ ᱜᱮᱭᱟ, ᱞᱟᱲᱠᱟ ᱠᱚᱣᱟᱜ, ᱦᱳ ᱠᱚᱣᱟᱜ, ᱮᱢᱟᱱ ᱪᱮᱛᱟᱱ ᱠᱚᱣᱟᱜ, ᱳᱨᱟᱝ ᱠᱚᱣᱟᱜ ᱦᱚᱸ᱾ ᱛᱚ ᱮᱱᱠᱷᱟᱱ ᱩᱱᱠᱩ ᱦᱚᱸ ᱡᱚᱭᱯᱟᱞ ᱥᱤᱝ ᱢᱩᱱᱰᱟᱣᱟᱜ ᱠᱟᱛᱷᱟ ᱞᱮᱠᱟ ᱠᱟᱛᱮ ᱩᱱ ᱥᱚᱢᱚᱭ ᱚᱱᱟ ᱥᱟᱨᱱᱟ ᱫᱷᱚᱨᱚᱢ 1936 ᱥᱟᱞ ᱨᱮ ᱡᱟᱦᱟᱸ ᱢᱚᱦᱟᱥᱚᱵᱷᱟᱭ ᱦᱚᱦᱚ ᱠᱮᱫᱟ, ᱩᱱ ᱥᱚᱢᱚᱭ ᱚᱱᱟ ᱫᱷᱚᱨᱚᱢ ᱟᱣᱛᱟ ᱨᱮᱜᱮ ᱠᱚ ᱪᱟᱞᱟᱣ ᱮᱱᱟ᱾ ᱟᱫᱚ ᱠᱷᱟᱱ ᱚᱱᱠᱟ ᱠᱟᱛᱮᱫ ᱜᱮ ᱛᱟᱭᱚᱢ ᱛᱟᱭᱚᱢ ᱛᱮ, ᱢᱟᱱᱮ, ᱦᱮᱸ, ᱟᱫᱚ ᱛᱟᱭᱚᱢ ᱛᱟᱭᱚᱢ ᱛᱮ ᱟᱫᱚ ᱟᱵᱚᱨᱮᱱ ᱦᱟᱸᱜ ᱩᱲᱤᱥᱥᱟ ᱯᱚᱱᱚᱛ ᱨᱮᱱ ᱥᱟᱱᱛᱟᱲ ᱠᱚᱣᱟᱜ ᱦᱤᱥᱟᱹᱵ ᱞᱮᱠᱷᱟ ᱫᱚ ᱱᱚᱣᱟ ᱠᱟᱱᱟ, 23.5% ᱟᱵᱚᱨᱮᱱ ᱥᱟᱱᱛᱟᱲ ᱠᱚᱫᱚ ᱢᱮᱱᱟᱜ ᱠᱚᱣᱟ᱾ ᱟᱨ ᱡᱷᱟᱲᱠᱷᱚᱸᱰ ᱨᱮᱱ ᱫᱚ ᱥᱟᱱᱛᱟᱲ ᱦᱮᱱᱟᱜ ᱠᱚ ᱛᱟᱵᱚᱱᱟ 9%᱾ ᱟᱨ ᱵᱮᱝᱜᱚᱞ ᱨᱮᱱ ᱥᱟᱱᱛᱟᱲ ᱫᱚᱠᱚ ᱦᱩᱭᱩᱜ ᱠᱟᱱᱟ 56%᱾ ᱟᱫᱚ ᱤᱱᱠᱟ ᱠᱟᱛᱮᱫ ᱱᱟᱦᱟᱜ ᱩᱱᱤ ᱫᱚᱭ ᱪᱤᱠᱟ ᱠᱮᱫᱟ? ᱟᱫᱚ ᱚᱱᱟ ᱯᱟᱥᱱᱟᱣ ᱚᱠᱛᱚ ᱨᱮᱜᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱦᱚᱸᱭ ᱪᱟᱞᱟᱣ ᱞᱮᱱᱟ᱾ ᱦᱮᱸ᱾ ᱩᱱᱨᱮ ᱢᱮᱛᱟᱭ ᱠᱟᱱᱟᱭ, ᱯᱚᱱᱰᱤᱛ ᱨᱚᱜᱷᱩᱱᱟᱛᱷ ᱵᱟᱵᱩᱭ ᱢᱮᱛᱟᱭ ᱠᱟᱱᱟᱭ ᱡᱮ, "ᱱᱚᱜᱼᱚᱭ ᱛᱚ ᱟᱢᱫᱟ ᱜᱮᱢ ᱚᱞ ᱥᱟᱹᱛ ᱟᱠᱟᱫᱟ, ᱛᱟᱦᱞᱮ ᱱᱚᱣᱟ ᱛᱚ ᱯᱨᱚᱪᱟᱨ ᱦᱩᱭᱩᱜ ᱛᱟᱢᱟ᱾ ᱛᱟᱦᱞᱮ ᱩᱱᱨᱮ ᱩᱱᱤ ᱢᱮᱱᱫᱟᱭ, "ᱵᱟᱝ, ᱤᱧ ᱫᱚ ᱟᱢᱟᱜ ᱫᱚ ᱵᱟᱹᱧ ᱯᱨᱚᱪᱟᱨᱟ, ᱤᱧᱟᱹᱜ ᱜᱤᱧ ᱯᱨᱚᱪᱟᱨᱟ᱾" ᱛᱟᱦᱞᱮ ᱩᱱᱨᱮ ᱢᱩᱸᱰᱟᱹ ᱠᱚ ᱦᱚᱲ ᱫᱚ ᱟᱹᱰᱤ ᱠᱚ ᱞᱟᱹᱴᱷᱤᱭᱟᱹᱞ ᱦᱚᱲ ᱠᱟᱱᱟ ᱠᱚ, ᱟᱹᱰᱤ ᱜᱩᱸᱰᱟᱹ ᱥᱟᱸᱰᱟ ᱦᱚᱲ ᱠᱟᱱᱟ ᱠᱚ, ᱟᱵᱚ ᱥᱟᱱᱛᱟᱲ ᱫᱚ ᱟᱹᱰᱤ ᱱᱤᱨᱤᱦᱚ ᱦᱚᱲ ᱠᱟᱱᱟ ᱵᱚ᱾ ᱩᱱᱨᱮ ᱩᱱᱤ ᱵᱚᱛᱚᱨ, ᱩᱱᱤ ᱜᱚᱡᱮ ᱨᱮᱱᱟᱜ ᱢᱤᱫᱴᱟᱝ ᱦᱩᱢᱠᱤ ᱠᱚ ᱩᱫᱩᱜ ᱟᱫᱮᱭᱟ ᱫᱟᱫᱟ᱾ ᱛᱟᱦᱞᱮ ᱜᱚᱡᱮ ᱨᱮᱱᱟᱜ ᱦᱩᱢᱠᱤ ᱡᱚᱠᱷᱚᱱ ᱠᱚ ᱩᱫᱩᱜ ᱟᱫᱮᱭᱟ, ᱩᱱ ᱨᱮᱜᱮ ᱚᱱᱟ ᱫᱤᱥᱚᱢ ᱠᱷᱚᱱ ᱫᱚᱭ ᱫᱟᱹᱲ ᱯᱩᱥᱤᱡ ᱦᱮᱡ ᱮᱱᱟ, ᱱᱚᱣᱟ ᱵᱮᱝᱜᱚᱞ ᱫᱤᱥᱚᱢ ᱛᱮ ᱦᱮᱡ ᱮᱱᱟᱭ, ᱦᱩᱲᱟᱹ ᱛᱷᱟᱱᱟ ᱨᱮ, ᱚᱱᱟ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱛᱟᱸᱵᱟᱯᱟᱴᱟ ᱟᱛᱳ ᱨᱮ ᱜᱤᱨᱟᱹᱵᱟᱹᱥᱤ ᱮᱱᱟᱭ᱾ ᱛᱟᱸᱵᱟᱯᱟᱴᱟ ᱟᱛᱳ ᱨᱮ ᱜᱤᱨᱟᱹᱵᱟᱹᱥᱤ ᱠᱟᱛᱮ ᱜᱮ ᱱᱚᱰᱮ ᱜᱮ ᱛᱟᱦᱮᱸᱭᱮᱱᱟᱭ᱾ ᱢᱟᱱᱮ ᱟᱹᱰᱤ ᱫᱤᱱᱮ ᱛᱟᱦᱮᱸᱭᱮᱱᱟ, ᱜᱩᱡᱩᱜ ᱞᱟᱦᱟ ᱫᱷᱟᱹᱵᱤᱡ ᱦᱚᱸ ᱱᱚᱰᱮ ᱜᱮ ᱛᱟᱦᱮᱸ ᱠᱟᱱᱟᱭ᱾ ᱛᱟᱦᱞᱮ ᱚᱱᱠᱟ ᱠᱟᱛᱮᱫ ᱜᱮ ᱡᱚᱭᱯᱟᱞ ᱥᱤᱝ ᱢᱩᱱᱰᱟ ᱫᱚ ᱩᱱᱤ, ᱢᱟᱱᱮ ᱩᱱᱠᱩ ᱠᱚᱫᱚ ᱚᱱᱟ ᱥᱟᱨᱱᱟ ᱫᱷᱚᱨᱚᱢ ᱨᱮ ᱚᱱᱠᱟ ᱠᱟᱛᱮ ᱮ ᱢᱮᱥᱟ ᱥᱟᱱᱟ ᱠᱮᱫ ᱠᱚᱣᱟ᱾ ᱦᱮᱸ, ᱴᱷᱤᱠ᱾ ᱟᱫᱚ ᱛᱮᱦᱮᱧ ᱟᱵᱚᱨᱮᱱ ᱫᱟᱫᱟ ᱛᱟᱠᱚ, ᱵᱚᱭᱦᱟ ᱛᱟᱠᱚ, ᱱᱮᱛᱟᱨ ᱫᱤᱱ ᱨᱮᱱ, 1936 ᱥᱟᱞ ᱨᱮᱱ ᱠᱷᱚᱱ ᱯᱚᱨᱮ ᱨᱮᱱ ᱠᱚ, ᱡᱟᱦᱟᱸᱭ ᱠᱚᱠᱚ ᱱᱟᱣᱟ ᱱᱟᱣᱟ ᱠᱚ ᱦᱮᱡ ᱠᱟᱱ ᱛᱟᱵᱚᱱᱟ, ᱢᱟᱹᱭ ᱵᱟᱹᱵᱩ ᱛᱟᱠᱚ, ᱫᱟᱫᱟ ᱛᱟᱠᱚ, ᱱᱩᱠᱩ ᱫᱚ ᱚᱱᱟ ᱥᱟᱨᱱᱟ ᱠᱟᱛᱷᱟ ᱜᱮᱠᱚ ᱵᱩᱡᱽ ᱮᱫᱟ᱾ ᱢᱮᱱᱠᱷᱟᱱ ᱵᱟᱝᱟ ᱫᱟᱫᱟ, ᱥᱟᱨᱱᱟ ᱠᱟᱛᱷᱟ ᱫᱚ ᱚᱱᱟ ᱫᱚ ᱢᱩᱸᱰᱟᱹ ᱠᱚᱣᱟᱜ ᱫᱷᱚᱨᱚᱢ ᱠᱟᱱᱟ᱾ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱵᱚᱣᱟᱜ ᱫᱷᱚᱨᱚᱢ ᱫᱚ ᱢᱚᱬᱮ ᱠᱚ ᱛᱩᱨᱩᱭ ᱠᱚ ᱢᱟᱨᱟᱝ ᱵᱩᱨᱩᱭ ᱵᱷᱮᱡᱟ ᱞᱮᱫ ᱠᱚᱣᱟ ᱟᱵᱚ ᱢᱟᱹᱱᱢᱤᱭᱟᱜ, ᱢᱟᱱᱮ ᱫᱷᱚᱨᱚᱢ, ᱪᱮᱫ ᱫᱷᱚᱨᱚᱢ ᱛᱮᱵᱚᱱ ᱛᱟᱦᱮᱱᱟ, ᱚᱱᱟ ᱞᱟᱹᱜᱤᱫ ᱛᱮᱜᱮ 12 ᱵᱚᱪᱷᱚᱨ ᱠᱚ ᱯᱟᱸᱡᱟ ᱞᱮᱫᱟ᱾ ᱩᱱᱠᱩ ᱢᱚᱬᱮ ᱠᱚ ᱛᱩᱨᱩᱭ ᱠᱚᱭ ᱥᱤᱨᱡᱚᱱ ᱠᱮᱫ ᱠᱚᱣᱟ ᱟᱨ ᱩᱱᱠᱩ ᱜᱮᱠᱚ ᱯᱟᱸᱡᱟ ᱟᱠᱟᱫ ᱵᱚᱱᱟ ᱟᱵᱚᱣᱟᱜ ᱫᱷᱚᱨᱚᱢ ᱫᱚ, ᱢᱟᱱᱮ ᱥᱟᱹᱨᱤ ᱫᱷᱚᱨᱚᱢ ᱠᱟᱱᱟ᱾ ᱟᱫᱚ ᱠᱟᱛᱷᱟ ᱫᱚ ᱱᱚᱣᱟ ᱠᱟᱱᱟ, ᱱᱚᱰᱮ ᱡᱮᱢᱚᱱ ᱥᱟᱱᱛᱟᱲ ᱠᱚᱫᱚ ᱮᱠᱮᱱ ᱥᱟᱱᱛᱟᱲ ᱠᱚᱜᱮ ᱠᱚ ᱢᱟᱱᱟᱣ ᱵᱟᱛᱟᱣᱟ ᱥᱟᱹᱨᱤ ᱫᱷᱚᱨᱚᱢ᱾ ᱟᱨ ᱟᱵᱚ ᱫᱚ ᱡᱟᱦᱟᱸᱢ ᱢᱮᱱᱮᱫ ᱛᱟᱵᱚᱱᱟ, ᱡᱩᱫᱤ ᱫᱷᱚᱨᱚᱢ ᱠᱳᱰ ᱮᱢ ᱡᱮᱢᱚᱱᱮᱢ ᱢᱮᱱᱮᱫ ᱛᱟᱵᱚᱱᱟ, ᱢᱟᱱᱮ ᱥᱟᱨᱱᱟ ᱫᱷᱚᱨᱚᱢ ᱦᱩᱭ ᱞᱮᱱᱠᱷᱟᱱ ᱡᱮᱢᱚᱱ ᱟᱹᱰᱤ ᱩᱛᱟᱹᱨ ᱡᱟᱹᱛᱤ ᱠᱚᱠᱚ ᱢᱟᱱᱟᱣ ᱵᱟᱛᱟᱣ ᱮᱫᱟ ᱥᱮ, ᱟᱫᱚ ᱟᱵᱚᱨᱮᱱ ᱢᱟᱹᱭ ᱵᱟᱹᱵᱩ ᱛᱟᱠᱚᱣᱟᱜ ᱢᱮᱥᱟ ᱥᱟᱱᱟᱜᱼᱟ ᱵᱤᱦᱟᱹ ᱵᱟᱯᱞᱟ ᱦᱟᱹᱵᱤ ᱡᱟᱹᱵᱤ᱾ ᱚᱱᱮ ᱫᱚ ᱡᱮᱢᱚᱱ ᱯᱚᱨᱟᱱᱤ ᱥᱚᱨᱮᱱ, ᱩᱱᱤ ᱟᱡᱨᱮᱱ ᱟᱵᱚ ᱥᱟᱱᱛᱟᱲ ᱴᱷᱮᱱ ᱡᱟᱶᱟᱭ ᱠᱟᱛᱮ ᱛᱟᱭᱚᱢ ᱟᱨᱦᱚᱸᱭ ᱡᱟᱶᱟᱭᱮᱱᱟ ᱞᱟᱲᱠᱟ ᱠᱚᱲᱟ ᱴᱷᱮᱱ᱾ ᱞᱟᱲᱠᱟ ᱠᱚᱲᱟ ᱴᱷᱮᱱᱮ ᱡᱟᱶᱟᱭᱮᱱᱟ, ᱱᱚᱣᱟ ᱦᱚᱛᱮᱡ ᱛᱮ ᱚᱸᱰᱮ ᱫᱷᱚᱨᱚᱢ ᱢᱤᱫ ᱮᱱ ᱫᱚ᱾ ᱥᱟᱱᱛᱟᱲ ᱦᱚᱸ ᱥᱟᱨᱱᱟ ᱫᱷᱚᱨᱚᱢᱮᱢ ᱢᱮᱱᱟ ᱟᱨ ᱞᱟᱲᱠᱟ ᱦᱚᱸᱭ ᱢᱮᱱᱫᱟ ᱥᱟᱨᱱᱟ ᱫᱷᱚᱨᱚᱢ᱾ ᱚᱱᱟ ᱞᱮᱠᱟ ᱦᱚᱛᱮᱡ ᱛᱮ ᱚᱸᱰᱮ ᱵᱟᱯᱞᱟᱜ ᱫᱚ, ᱩᱱᱤ ᱴᱷᱮᱱ ᱪᱟᱞᱟᱜ ᱫᱚ ᱜᱟᱱ ᱮᱱᱟ᱾ ᱢᱮᱱᱠᱷᱟᱱ ᱚᱱᱟ ᱨᱮᱱ ᱫᱟᱹᱭᱤ ᱫᱚ ᱯᱚᱨᱟᱱᱤ ᱥᱚᱨᱮᱱ ᱫᱚᱭ ᱵᱟᱝ ᱠᱟᱱᱟ᱾ ᱚᱱᱟ ᱨᱮᱱ ᱫᱚ ᱟᱵᱚ ᱥᱟᱶᱛᱟ ᱨᱮᱱ ᱞᱟᱹᱣᱲᱤᱭᱟᱹ ᱠᱚᱣᱟᱜ, ᱱᱩᱠᱩ ᱠᱚᱣᱟᱜ ᱜᱮ ᱚᱱᱟ ᱫᱚ ᱠᱟᱹᱭ ᱠᱟᱱᱟ᱾ ᱪᱮᱫᱟᱜ ᱠᱟᱹᱭ ᱠᱟᱱᱟ? ᱚᱱᱮ ᱡᱮ ᱥᱟᱨᱱᱟ ᱠᱟᱛᱷᱟ ᱨᱮ ᱟᱹᱰᱤ ᱩᱛᱟᱹᱨ ᱩᱢᱩᱞ ᱨᱮ ᱢᱮᱱᱟᱜ ᱠᱚᱫᱚ᱾ ᱟᱵᱚ ᱮᱠᱟᱭ ᱥᱟᱱᱛᱟᱲ ᱡᱩᱫᱤ ᱥᱟᱨᱱᱟ ᱜᱮᱯᱮ ᱢᱟᱱᱟᱣ ᱵᱟᱛᱟᱣ ᱠᱮᱭᱟ, ᱛᱟᱦᱚᱞᱮ ᱠᱷᱟᱱ ᱦᱚᱭᱛᱳ ᱚᱱᱠᱟᱱᱟᱜ ᱮᱴᱠᱮᱴᱚᱬᱮ ᱵᱟᱝ ᱦᱩᱭ ᱠᱚᱜᱼᱟ᱾ ᱟᱨ ᱛᱮᱦᱮᱧ ᱱᱚᱜᱼᱚ ᱱᱟ ᱢᱮᱥᱟ ᱥᱟᱱᱟ ᱠᱟᱛᱮ ᱱᱚᱝᱠᱟ ᱦᱩᱭ ᱠᱟᱱᱟ, ᱟᱨ ᱡᱟᱣᱜᱮ ᱦᱟᱸᱜ ᱢᱮᱥᱟ ᱥᱟᱱᱟ ᱪᱟᱞᱟᱣ ᱤᱫᱤᱜ ᱜᱮᱭᱟ ᱱᱚᱣᱟ ᱫᱚ ᱛᱟᱭᱚᱢ ᱫᱟᱨᱟᱢ, ᱛᱟᱭᱚᱢ ᱫᱟᱨᱟᱢ ᱛᱮ᱾ ᱛᱟᱦᱚᱞᱮ ᱡᱩᱫᱤ ᱟᱵᱚ, ᱤᱧᱤᱧ ᱞᱟᱹᱭᱫᱟ, ᱥᱟᱹᱨᱤ ᱫᱷᱚᱨᱚᱢ ᱪᱮᱛᱟᱱ ᱨᱮ ᱡᱩᱫᱤ ᱟᱯᱮᱭᱟᱜ ᱮᱴᱠᱮᱴᱚᱬᱮ ᱢᱮᱱᱟᱜᱼᱟ, ᱢᱟᱱᱮ ᱡᱩᱠᱛᱤ ᱡᱩᱫᱤ ᱵᱟᱯᱮ ᱩᱭᱦᱟᱹᱨ ᱛᱤᱭᱳᱜ ᱫᱟᱲᱮᱭᱟᱜ ᱛᱟᱵᱚᱱᱟ, ᱴᱷᱤᱠ ᱜᱮᱭᱟ, ᱮᱠᱮᱱ ᱮᱠᱮᱱ ᱥᱟᱱᱛᱟᱲ ᱨᱮᱱᱟᱜ ᱜᱮ ᱢᱤᱫᱴᱮᱡ ᱫᱷᱚᱨᱚᱢ ᱦᱩᱭᱩᱜ ᱢᱟ, ᱛᱚᱵᱮ ᱟᱹᱱᱤᱡ ᱟᱵᱚᱣᱟᱜ ᱥᱟᱱᱟᱢ ᱞᱮᱠᱟᱱᱟᱜ ᱟᱹᱨᱤᱪᱟᱹᱞᱤ, ᱟᱹᱱ ᱟᱹᱨᱤ ᱡᱚᱛᱚ ᱜᱮ ᱵᱟᱧᱪᱟᱜᱼᱟ᱾ ᱢᱟᱱᱮ ᱡᱟᱦᱮᱨ ᱵᱚᱸᱜᱟ, ᱡᱟᱱᱛᱷᱟᱲ ᱵᱚᱸᱜᱟ, ᱮᱨᱚᱜ ᱥᱤᱢ, ᱡᱚᱢ ᱥᱤᱢ, ᱵᱟᱦᱟ, ᱥᱚᱦᱨᱟᱭ, ᱢᱟᱜ ᱢᱚᱬᱮ, ᱠᱟᱨᱟᱢ, ᱟᱵᱚᱣᱟᱜ ᱟᱹᱰᱤ ᱜᱟᱱ ᱞᱮᱠᱟᱱᱟᱜ ᱜᱮ ᱟᱹᱨᱤᱪᱟᱹᱞᱤ ᱢᱮᱱᱟᱜᱼᱟ᱾ ᱚᱱᱟ ᱟᱹᱨᱤᱪᱟᱹᱞᱤ ᱫᱚ ᱟᱵᱚ ᱫᱚ ᱵᱟᱵᱚᱱ ᱵᱮᱱᱟᱣ ᱠᱟᱫᱟ᱾ ᱛᱤᱨᱭᱳ, ᱵᱟᱱᱟᱢ, ᱛᱩᱢᱫᱟᱜ, ᱴᱟᱢᱟᱠ, ᱚᱱᱟ ᱠᱚᱫᱚ ᱡᱷᱚᱛᱚ ᱜᱮ ᱵᱚᱸᱜᱟ ᱵᱩᱨᱩᱣᱟᱜ ᱮᱢ ᱪᱟᱞ ᱡᱤᱱᱤᱥ ᱠᱟᱱᱟ᱾ ᱛᱚ ᱡᱟᱭᱦᱳᱠ ᱫᱟᱫᱟ, ᱤᱧᱟᱹᱜ ᱠᱟᱛᱷᱟ ᱢᱮᱱ ᱫᱚ ᱱᱚᱣᱟ ᱠᱟᱱᱟ, ᱟᱵᱚ ᱵᱷᱟᱹᱜᱤ ᱞᱮᱠᱟ ᱩᱭᱦᱟᱹᱨ ᱵᱷᱟᱵᱽᱱᱟᱭ ᱛᱟᱵᱚᱱ ᱯᱮ, ᱪᱮᱫ ᱞᱮᱠᱟ ᱠᱟᱛᱮ ᱟᱵᱚᱣᱟᱜ ᱵᱟᱧᱪᱟᱣ ᱛᱟᱦᱮᱱᱟ, ᱚᱱᱟᱴᱟᱜ ᱫᱷᱚᱨᱚᱢ ᱛᱮᱵᱚᱱ ᱛᱟᱲᱟᱢᱟ᱾ ᱥᱟᱹᱨᱤ ᱫᱷᱚᱨᱚᱢ ᱨᱮᱫᱚ ᱮᱠᱮᱱ ᱥᱟᱱᱛᱟᱲ ᱜᱮᱞᱮ ᱢᱟᱱᱟᱣ ᱵᱟᱛᱟᱣᱟ ᱟᱨ ᱥᱟᱱᱛᱟᱲ ᱠᱚᱜᱮ ᱚᱱᱟ ᱟᱹᱨᱤ ᱛᱮᱜᱮ ᱵᱚ ᱠᱟᱹᱢᱤᱭᱟ᱾ ᱤᱱᱟᱹ ᱢᱤᱫᱴᱮᱱ ᱠᱟᱛᱷᱟ ᱦᱩᱭᱩᱜ ᱠᱟᱱᱟ᱾ ᱟᱨ ᱫᱩᱭ ᱠᱟᱛᱷᱟ ᱫᱚ ᱦᱩᱭᱩᱜ ᱠᱟᱱᱟ, ᱱᱚᱰᱮ ᱱᱚᱜᱼᱚᱭ ᱵᱤᱱ ᱵᱟᱱ ᱠᱟᱛᱷᱟ ᱵᱚᱱ ᱨᱚᱲ ᱠᱟᱫᱟ, ᱵᱤᱱ ᱵᱟᱱ ᱠᱟᱛᱷᱟ ᱫᱚ ᱯᱚᱱᱰᱤᱛ ᱨᱚᱜᱷᱩᱱᱟᱛᱷ ᱢᱩᱨᱢᱩ ᱦᱚᱸ ᱵᱟᱭ ᱞᱟᱹᱭ ᱠᱟᱫᱟ᱾ ᱱᱚᱣᱟ ᱠᱟᱛᱷᱟ ᱫᱚ, ᱱᱚᱣᱟ ᱨᱮᱱᱟᱜ ᱨᱮᱠᱚᱨᱰᱤᱝ ᱠᱟᱛᱮ ᱟᱞᱮ ᱞᱮ ᱫᱚᱦᱚ ᱠᱟᱫᱟ᱾ ᱢᱟᱱᱮ ᱦᱩᱜᱽᱞᱤ ᱡᱮᱞᱟ ᱨᱮ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱱᱚᱣᱟᱭ ᱨᱚᱲ ᱠᱟᱫᱟ, ᱤᱧ ᱟᱢ ᱠᱟᱛᱷᱟ ᱜᱮ ᱨᱚᱲ ᱠᱟᱫᱟᱭ, ᱵᱤᱱ ᱵᱟᱱ ᱠᱟᱛᱷᱟ ᱫᱚ ᱵᱟᱭ ᱨᱚᱲ ᱠᱟᱫᱟ᱾ ᱵᱤᱱ ᱵᱟᱱ ᱠᱟᱛᱷᱟ ᱫᱚ ᱥᱟᱱᱛᱟᱲ ᱠᱚ ᱟᱹᱰᱤ ᱢᱟᱨᱟᱝ ᱢᱟᱹᱱ ᱢᱚᱦᱚᱛᱟᱱ ᱠᱟᱛᱷᱟ ᱨᱚᱲ ᱠᱟᱱᱟ᱾ ᱦᱚᱧᱦᱟᱨ ᱠᱚ, ᱵᱟᱦᱚᱧᱦᱟᱨ ᱠᱚ, ᱦᱟᱱᱦᱟᱨ ᱠᱚ, ᱱᱩᱜᱼᱩ ᱱᱩᱠᱩ ᱴᱷᱮᱱ ᱱᱚᱣᱟ ᱫᱚ ᱵᱮᱵᱚᱦᱟᱨᱚᱜᱼᱟ᱾ ᱦᱮᱸ, ᱟᱨ ᱢᱟᱱᱮ ᱱᱚᱣᱟ ᱩᱱᱠᱩ ᱴᱷᱮᱱ ᱜᱮ ᱱᱚᱣᱟ ᱵᱮᱵᱚᱦᱟᱨᱚᱜᱼᱟ᱾ ᱵᱤᱱ ᱵᱟᱱ ᱠᱟᱛᱷᱟ ᱫᱚ ᱡᱟᱦᱟᱸ ᱛᱟᱦᱟᱸ ᱨᱮᱫᱚ ᱵᱟᱝ ᱵᱤᱱ ᱵᱟᱱᱚᱜᱼᱟ᱾ ᱵᱤᱱ ᱵᱟᱱ ᱫᱚ ᱡᱩᱫᱤ ᱵᱮᱵᱚᱦᱟᱨᱚᱜ ᱜᱮᱭᱟ, ᱚᱱᱠᱟ ᱫᱚ ᱢᱟᱱᱮ ᱚᱱᱠᱟᱱ ᱚᱠᱛᱚ ᱢᱩᱦᱤᱢ ᱨᱮ ᱢᱤᱫ ᱵᱮᱲᱟ ᱜᱮ, ᱛᱟᱨᱟ ᱵᱮᱲᱟ ᱜᱮ ᱚᱱᱟ ᱠᱚᱫᱚ ᱢᱚᱡᱟ, ᱢᱮᱱᱠᱷᱟᱱ ᱡᱟᱣ ᱨᱮᱫᱚ ᱚᱱᱟ ᱵᱟᱭ ᱢᱚᱡᱟ᱾ ᱤᱱᱟᱹ ᱮᱠ ᱜᱮᱞᱚ᱾ ᱫᱩᱭ ᱜᱮᱞᱚ ᱦᱩᱭᱩᱜ ᱠᱟᱱᱟ ᱟᱯᱮ ᱩᱲᱤᱥᱥᱟ ᱟᱨ ᱡᱷᱟᱲᱠᱷᱚᱸᱰ ᱨᱮᱱ ᱦᱚᱲ ᱡᱟᱦᱟᱸ ᱯᱮ ᱢᱮᱱᱮᱫᱟ, ᱦᱟᱲᱦᱟᱫ ᱠᱟᱛᱷᱟ ᱡᱟᱦᱟᱸ ᱯᱮ ᱢᱮᱱᱮᱫᱼᱟ, ᱦᱟᱲᱦᱟᱫ ᱡᱤᱱᱤᱥ ᱟᱨ ᱡᱷᱟᱞ ᱡᱤᱱᱤᱥ ᱛᱟᱞᱟᱨᱮ ᱵᱟᱨ ᱨᱚᱠᱚᱢ ᱵᱷᱮᱜᱟᱨ ᱵᱷᱮᱜᱟᱨ ᱨᱚᱲᱚᱜᱚᱜ ᱠᱟᱱᱟ᱾ ᱡᱟᱦᱟᱸ ᱫᱚ ᱡᱷᱟᱞ ᱡᱤᱱᱤᱥ ᱫᱚᱯᱮ ᱢᱮᱱᱮᱫ ᱛᱟᱵᱚᱱᱟ, ᱪᱮᱫ ᱯᱮ ᱨᱚᱲ ᱮᱫᱟ, ᱚᱱᱟ ᱫᱚᱯᱮ ᱢᱮᱛᱟᱜ ᱠᱟᱱᱟ ᱦᱟᱲᱦᱟᱫ, ᱟᱨ ᱦᱟᱲᱦᱟᱫ ᱫᱚᱯᱮ ᱢᱮᱛᱟᱜ ᱠᱟᱱᱟ ᱦᱮᱨ᱾ ᱵᱟᱝᱟ ᱫᱟᱫᱟ, ᱦᱮᱨ ᱠᱟᱛᱷᱟ ᱫᱚ ᱟᱞᱟᱫᱟᱣᱟ, ᱟᱨ ᱦᱟᱲᱦᱟᱫ ᱠᱟᱛᱷᱟ ᱟᱞᱟᱫᱟᱣᱟ᱾ ᱱᱤᱢ ᱦᱟᱲᱦᱟᱫ ᱫᱚᱠᱚ ᱢᱮᱛᱟᱜᱼᱟ ᱦᱟᱲᱦᱟᱫ ᱜᱮ, ᱠᱟᱨᱞᱟ ᱦᱟᱲᱦᱟᱫ ᱦᱚᱸ ᱦᱟᱲᱦᱟᱫ ᱜᱮ᱾ ᱦᱟᱲᱦᱟᱫ ᱥᱚᱵᱫᱮᱨ ᱚᱨᱛᱷᱚ ᱫᱚ ᱢᱤᱫ ᱜᱮᱭᱟ, ᱟᱨ ᱦᱮᱣᱮᱨ ᱦᱮᱣᱮᱨ ᱫᱚ ᱡᱟᱦᱟᱸ ᱵᱩᱡᱷᱟᱹᱜᱼᱟ, ᱚᱱᱟ ᱫᱚ ᱦᱮᱞᱣᱮᱫ ᱦᱮᱞᱣᱮᱫ ᱠᱟᱛᱷᱟ ᱠᱚ ᱢᱮᱛᱟᱜ ᱠᱟᱱᱟ ᱦᱮᱣᱮᱨ ᱠᱟᱛᱷᱟ᱾ ᱱᱚᱜᱼᱚ ᱱᱟ ᱠᱟᱱᱟ ᱠᱟᱛᱷᱟ ᱫᱚ᱾ ᱟᱯᱮᱭᱟᱜ ᱨᱚᱲ ᱠᱚᱜᱮ ᱦᱟᱸᱜ ᱵᱟᱯᱮ ᱴᱷᱤᱠ ᱫᱟᱲᱮ ᱟᱠᱟᱫ ᱛᱟᱵᱚᱱᱟ, ᱨᱚᱲ ᱠᱚᱜᱮ ᱯᱮ ᱵᱷᱩᱞ ᱵᱷᱟᱞ ᱯᱮ ᱨᱚᱲ ᱠᱟᱱ ᱛᱟᱵᱚᱱᱟ, ᱱᱚᱜᱼᱚᱭ ᱡᱮᱢᱚᱱ ᱵᱤᱱ ᱵᱟᱱ ᱠᱟᱛᱷᱟ ᱯᱮ ᱨᱚᱲᱟ, ᱡᱟᱦᱟᱸᱭ ᱛᱟᱭ ᱜᱮ, ᱛᱟᱦᱞᱮ ᱵᱟᱵᱟ ᱜᱚᱜᱚ ᱦᱚᱸᱯᱮ ᱵᱤᱱ ᱵᱟᱱ ᱟᱠᱚᱣᱟ ᱥᱮ ᱪᱮᱛᱟ? ᱱᱚᱜᱼᱚ ᱱᱟ ᱠᱟᱛᱷᱟ ᱜᱮ ᱟᱞᱮ ᱵᱟᱞᱮ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱟᱯᱮ ᱚᱱᱟ ᱠᱚ ᱨᱚᱲ ᱠᱚ ᱵᱮᱥ ᱞᱮᱠᱟ ᱩᱭᱦᱟᱹᱨ ᱵᱷᱟᱵᱽᱱᱟᱭ ᱯᱮ, ᱪᱮᱫ ᱯᱮ ᱨᱚᱲᱚᱜ ᱠᱟᱱᱟ, ᱪᱮᱫ ᱵᱟᱯᱮ ᱨᱚᱲᱚᱜ ᱠᱟᱱᱟ, ᱦᱚᱸᱜᱼᱚ ᱱᱟ ᱤᱫᱤ ᱠᱟᱛᱮ ᱟᱞᱮᱭᱟᱜ ᱦᱚᱸ ᱡᱤᱣᱤ ᱨᱮ ᱟᱹᱰᱤ ᱫᱩᱠ ᱢᱮᱱᱟᱜᱼᱟ᱾ ᱟᱯᱮ ᱦᱚᱸ ᱵᱚᱭᱦᱟ ᱟᱞᱮ ᱨᱮᱱ ᱠᱟᱱ ᱜᱮᱭᱟ ᱯᱮ, ᱟᱵᱚ ᱠᱟᱱ ᱜᱮᱭᱟ ᱵᱚᱱ, ᱯᱤᱞᱪᱩ ᱦᱟᱲᱟᱢ ᱵᱤᱨᱟᱹᱫᱟᱹᱞᱤ ᱵᱚᱝᱥᱚ ᱠᱟᱱ ᱜᱮᱭᱟ ᱵᱚᱱ᱾ ᱟᱵᱚ ᱫᱚ ᱢᱤᱫ ᱜᱮᱵᱚᱱ ᱨᱚᱲᱟ, ᱢᱤᱫ ᱜᱮᱵᱚᱱ ᱞᱟᱸᱫᱟᱭ ᱢᱟ, ᱢᱤᱫ ᱜᱮ ᱟᱹᱨᱤᱪᱟᱹᱞᱤ ᱦᱩᱭᱩᱜ ᱢᱟ᱾ ᱟᱨ ᱡᱟᱦᱟᱸ ᱯᱮ ᱨᱚᱲᱮᱫ ᱛᱟᱵᱚᱱᱟ ᱡᱟᱦᱮᱨ ᱜᱟᱲ, ᱡᱟᱦᱮᱨ ᱜᱟᱲ ᱫᱚᱠᱚ ᱢᱮᱛᱟᱜᱼᱟ, ᱡᱟᱦᱮᱨ ᱜᱟᱲ ᱨᱚᱲ ᱫᱚ ᱠᱤᱱᱛᱩ ᱫᱟᱫᱟ, ᱚᱱᱟ ᱫᱚ ᱵᱟᱝ ᱴᱷᱤᱠ ᱡᱤᱱᱤᱥ ᱠᱟᱱᱟ᱾ ᱢᱟᱹᱱᱢᱤ ᱡᱟᱦᱟᱸ ᱨᱮᱠᱚ ᱛᱟᱦᱮᱱᱟ, ᱚᱱᱟ ᱜᱮᱠᱚ ᱢᱮᱛᱟᱜᱼᱟ ᱜᱟᱲ ᱫᱚ᱾ ᱡᱟᱦᱮᱨ ᱵᱚᱸᱜᱟ ᱵᱩᱨᱩ ᱡᱟᱦᱟᱸ ᱨᱮᱠᱚ ᱛᱟᱦᱮᱱ ᱛᱟᱵᱚᱱᱟ, ᱚᱱᱟ ᱫᱚᱵᱚᱱ ᱢᱮᱛᱟᱜ ᱢᱟ, ᱚᱱᱟ ᱫᱚ ᱵᱚᱸᱜᱟ ᱛᱷᱟᱱ ᱠᱟᱱᱟ ᱥᱮ ᱡᱟᱦᱮᱨ ᱛᱷᱟᱱ ᱠᱟᱱᱟ, ᱱᱚᱣᱟ ᱵᱚᱱ ᱢᱮᱛᱟᱜ ᱢᱟ᱾ ᱜᱟᱲ ᱠᱟᱛᱷᱟ ᱫᱚ ᱟᱞᱚᱵᱚᱱ ᱢᱮᱛᱟᱜ ᱢᱟ᱾ ᱜᱟᱲ ᱫᱚ ᱚᱠᱟ ᱨᱮ ᱛᱟᱵᱚᱱ? ᱜᱟᱲ ᱫᱚ ᱦᱟᱱᱮ ᱡᱟᱦᱟᱸ ᱵᱚᱱ ᱢᱮᱱ ᱠᱟᱜ, ᱪᱟᱹᱭ ᱜᱟᱲ, ᱪᱟᱢᱯᱟ ᱜᱟᱲ, ᱵᱟᱫᱚᱞᱤ, ᱠᱚᱭᱰᱟ ᱜᱟᱲ, ᱚᱱᱮ ᱚᱱᱟ ᱫᱚ ᱢᱟᱹᱱᱢᱤᱭᱟᱜ ᱜᱟᱲ ᱠᱟᱱᱟ ᱫᱟᱫᱟ᱾ ᱚᱱᱟ ᱫᱚ ᱵᱚᱸᱜᱟ ᱵᱩᱨᱩᱣᱟᱜ ᱜᱟᱲ ᱫᱚ ᱵᱟᱝ ᱠᱟᱱᱟ᱾ ᱵᱚᱸᱜᱟ ᱵᱩᱨᱩ ᱡᱟᱦᱟᱸ ᱨᱮᱠᱚ ᱵᱚᱱ ᱫᱚᱦᱚ ᱟᱠᱟᱫ ᱠᱚᱣᱟ, ᱫᱚᱦᱚ ᱟᱠᱟᱫ ᱢᱮᱱᱟᱜ ᱠᱚᱣᱟ, ᱚᱱᱟ ᱫᱚᱵᱚᱱ ᱢᱮᱛᱟᱜ ᱢᱟ, ᱚᱱᱟ ᱫᱚ ᱢᱟᱱᱮ ᱡᱟᱦᱮᱨ ᱛᱷᱟᱱ᱾ ᱟᱫᱚ ᱟᱹᱵᱤᱱ ᱜᱮᱵᱤᱱ ᱜᱟᱞᱢᱟᱨᱟᱣᱟ᱾ ᱟᱫᱚ ᱢᱩᱪᱟᱹᱫ ᱟᱹᱜᱩ ᱠᱮᱫᱟᱞᱤᱧ᱾ ᱟᱫᱚᱞᱤᱧ ᱢᱩᱪᱟᱹᱫ ᱟᱹᱜᱩ ᱠᱮᱫᱟ, ᱢᱩᱪᱟᱹᱫ ᱟᱹᱜᱩ ᱠᱮᱫᱟᱹᱧ᱾ ᱟᱹᱞᱤᱧ ᱫᱚ ᱟᱸᱡᱚᱢ ᱨᱮᱜᱮ ᱞᱤᱧ ᱛᱟᱦᱮᱱᱟ, ᱤᱧᱟᱹᱜ ᱨᱚᱲ ᱫᱚ ᱱᱚᱰᱮ ᱜᱮ ᱢᱩᱪᱟᱹᱫ᱾ ᱢᱟ ᱟᱫᱚ ᱞᱟᱹᱭ ᱢᱮ᱾ ᱦᱳᱭ᱾ ᱟᱹᱞᱤᱧᱟᱜ ᱢᱮᱱ ᱠᱟᱱᱟ, ᱟᱹᱵᱤᱱ ᱫᱚ ᱥᱟᱱᱛᱟᱲᱟᱜ ᱜᱮᱵᱤᱱ ᱞᱟᱹᱭ ᱠᱮᱜᱼᱟ, ᱟᱵᱚᱣᱟᱜ ᱚᱱᱠᱟ, ᱚᱱᱟ ᱫᱚ ᱱᱚᱜᱼᱚ ᱱᱚᱣᱟ ᱢᱟᱲᱟᱝ ᱛᱚᱵᱮ ᱴᱷᱤᱠ ᱫᱷᱟᱨᱟ ᱵᱚᱫᱚᱞ ᱞᱮᱯᱮ᱾ ᱟᱵᱚ ᱟᱞᱮ ᱦᱤᱡᱩᱜ ᱯᱮ ᱵᱟᱝᱜᱟᱞ, ᱩᱲᱤᱥᱥᱟ ᱥᱮ ᱡᱷᱟᱲᱠᱷᱚᱸᱰ ᱠᱚ, ᱱᱚᱣᱟ ᱨᱚᱲ ᱠᱚ ᱵᱚᱫᱚᱞ ᱞᱮᱯᱮ, ᱚᱱᱟ ᱵᱟᱫ ᱥᱟᱹᱨᱤ ᱫᱷᱚᱨᱚᱢ ᱫᱚ ᱵᱟᱠᱚ ᱦᱚᱭᱟ ᱛᱚᱵᱮ᱾ ᱟᱫᱚ ᱨᱚᱲ ᱨᱮᱭᱟᱜ ᱢᱤᱫᱴᱤᱡ ᱱᱮᱭᱟᱣ ᱦᱩᱭᱩᱜ ᱠᱟᱱᱟ, ᱦᱟᱱᱠᱟ ᱵᱚ ᱨᱚᱲ, ᱨᱚᱲ ᱫᱚ ᱵᱟᱭ, ᱫᱮᱥ ᱡᱟᱹᱱᱤᱡ ᱵᱷᱮᱥ ᱠᱚ ᱢᱮᱱᱟ, ᱚᱠᱟ ᱫᱤᱥᱚᱢ ᱨᱮ ᱚᱠᱟ ᱞᱮᱠᱟ ᱠᱚ ᱨᱚᱲ ᱠᱟᱱᱟ, ᱮᱱᱠᱷᱟᱱ ᱵᱩᱡᱷᱟᱹᱣ ᱫᱟᱲᱮᱭᱟᱜ ᱢᱮ᱾ ᱮᱱᱠᱷᱟᱱ ᱟᱹᱞᱤᱧ ᱫᱚᱞᱤᱧ ᱢᱮᱱᱮᱜᱼᱟ, ᱟᱯᱮ ᱫᱚ ᱪᱮᱫ ᱛᱮᱯᱮ ᱚᱞᱚᱜ ᱯᱟᱲᱦᱟᱜ ᱠᱟᱱᱟ? ᱥᱟᱱᱛᱟᱲ ᱛᱮ ᱪᱮ ᱵᱟᱝᱞᱟ ᱛᱮᱯᱮ ᱪᱮᱫ ᱟᱠᱟᱜᱼᱟ? ᱵᱟᱱᱟᱨ ᱛᱮᱜᱮ, ᱵᱟᱱᱟᱨ ᱛᱮᱜᱮ, ᱵᱟᱝᱞᱟ ᱛᱮᱦᱚᱸ᱾ ᱪᱮᱫ ᱞᱟᱹᱜᱤᱫ ᱵᱟᱝᱞᱟ? ᱵᱟᱝᱞᱟ ᱫᱚ ᱟᱞᱚ ᱯᱮ ᱪᱮᱫᱟ, ᱟᱯᱮ ᱫᱚ ᱵᱟᱝᱞᱟ ᱛᱮᱭᱟᱜ ᱫᱚ, ᱟᱯᱮ ᱫᱚ ᱥᱟᱱᱛᱟᱲ ᱛᱮᱜᱮ ᱯᱟᱲᱦᱟᱜ ᱯᱮ, ᱵᱟᱝᱞᱟ ᱫᱚ ᱵᱟᱹᱜᱤ ᱯᱮ᱾ ᱪᱮᱫᱟᱜ ᱥᱮ ᱥᱟᱱᱛᱟᱲ ᱠᱟᱱᱟ ᱵᱚ, ᱟᱵᱚᱣᱟᱜ ᱥᱟᱱᱛᱟᱲᱟᱜ ᱯᱟᱹᱨᱥᱤ ᱢᱮᱱᱟᱜᱼᱟ, ᱥᱟᱱᱛᱟᱲᱟᱜ ᱪᱤᱠᱤ ᱢᱮᱱᱟᱜᱼᱟ, ᱥᱟᱱᱛᱟᱲᱟᱜ ᱞᱤᱯᱤ ᱢᱮᱱᱟᱜᱼᱟ᱾ ᱮᱱᱠᱷᱟᱱ ᱪᱮᱫ ᱞᱟᱹᱜᱤᱫ ᱟᱵᱚ ᱵᱟᱝᱞᱟ ᱛᱮᱵᱚ ᱯᱟᱲᱦᱟᱜᱼᱟ? আমি বলি, আর একটু দেরিতে আসবেন, এখনো পাঠায় না, ওই যে ইয়া গেছে। তো ᱵᱟᱝᱟ, ᱟᱵᱚ ᱢᱟ ᱮᱴᱟᱜ এটা ভাগ করুন সবাই। ᱟᱵᱚ ᱢᱟ ᱥᱟᱱᱛᱟᱲᱟᱜ ᱜᱮᱯᱮ ᱠᱟᱛᱷᱟᱭᱮᱫ ᱠᱟᱱ, আর একটু পর হলে এখানে পাঠান। তো ওই যে এখন ওরা যাচ্ছে এখন ওই পাঠাতে। ᱦᱳᱭ, ᱥᱟᱱᱛᱟᱲᱟᱜ ᱛᱮᱜᱮ ᱡᱚᱛᱚᱣᱟᱜ ᱪᱟᱞᱟᱜ ᱯᱮ, ᱟᱯᱮ ᱢᱟ ᱥᱟᱱᱛᱟᱲ ᱨᱮᱢᱟ ᱪᱮᱫ ᱦᱚᱸ ᱵᱟᱯᱮ ᱠᱩᱥᱤᱭᱟᱜ ᱠᱟᱱᱟ, ᱦᱟᱱᱛᱮ ᱦᱟᱱᱠᱟᱜ ᱠᱟᱱᱟ, ᱱᱷᱟᱝᱠᱟᱜ ᱠᱟᱱᱟ ᱯᱮ ᱢᱮᱱᱮᱜᱼᱟ᱾ ᱟᱯᱮ ᱵᱟᱹᱜᱤ ᱯᱮ ᱛᱮᱦᱮᱧ ᱠᱷᱚᱱ ᱫᱚ ᱵᱟᱝᱞᱟ ᱛᱮ ᱚᱞ ᱯᱟᱲᱦᱟᱣ ᱜᱮ, ᱥᱟᱱᱛᱟᱲ ᱛᱮᱜᱮ ᱚᱞ ᱯᱟᱲᱦᱟᱜ ᱯᱮ᱾ ᱟᱵᱚᱣᱟᱜ ᱢᱮᱱᱟᱜ ᱛᱟᱵᱚ, ᱟᱵᱚᱣᱟᱜ ᱯᱟᱹᱨᱥᱤ ᱦᱚᱸ ᱢᱟᱱᱮ ᱥᱚᱝᱵᱤᱫᱷᱟᱱ ᱨᱮ 8ᱣᱤ ᱚᱱᱩᱥᱩᱪᱤ ᱨᱮ ᱥᱟᱢᱤᱞ ᱮᱱᱟ᱾ ᱮᱱᱠᱷᱟᱱ ᱪᱮᱫ ᱞᱟᱹᱜᱤᱫ ᱵᱟᱝᱞᱟ ᱛᱮᱯᱮ ᱯᱟᱲᱦᱟᱜᱼᱟ ᱱᱤᱛᱚᱜ? ᱵᱟᱹᱜᱤ ᱯᱮ᱾ ᱟᱪᱪᱷᱟ, ᱟᱪᱪᱷᱟ ᱜᱚᱢᱠᱮ, ᱤᱧ ᱠᱟᱹᱴᱤᱡ ᱤᱧ ᱞᱟᱹᱭᱫᱟ, ᱦᱮᱸ ᱥᱮ? ᱦᱮᱸ, ᱞᱟᱹᱭ ᱢᱮ ᱢᱟ᱾ ᱦᱮᱸ, ᱤᱧᱟᱹᱜ ᱧᱩᱛᱩᱢ ᱫᱚ ᱦᱟᱸᱜ ᱴᱤᱠᱟᱹᱨᱟᱢ ᱦᱮᱢᱵᱨᱚᱢ, ᱥᱟᱹᱨᱤ ᱫᱷᱚᱨᱚᱢ ᱥᱟᱶᱛᱟ ᱜᱩᱨᱩ ᱨᱮᱱ ᱥᱚᱢᱯᱟᱫᱚᱠ᱾ ᱟᱨ ᱥᱟᱹᱨᱤ ᱫᱷᱚᱨᱚᱢ ᱜᱤᱧ ᱜᱚᱵᱮᱥᱚᱱᱟᱭᱮᱫ ᱛᱟᱵᱚᱱᱟ ᱥᱟᱹᱨᱤ ᱥᱟᱹᱨᱤ᱾ ᱟᱫᱚ ᱱᱤᱛᱚᱜ ᱡᱟᱦᱟᱸ ᱵᱚᱱ ᱜᱟᱞᱢᱟᱨᱟᱣ ᱠᱟᱱᱟ, ᱤᱧ ᱫᱚ ᱥᱮᱫᱟᱭ ᱥᱮᱫ ᱫᱚ ᱵᱟᱹᱧ ᱪᱟᱞᱟᱜᱼᱟ᱾ ᱤᱧ ᱫᱚ ᱱᱤᱛᱚᱜ ᱦᱟᱸᱜ ᱚᱱᱟ 27 ᱛᱟᱹᱨᱤᱠᱷ ᱨᱮ ᱫᱤᱞᱞᱤ ᱨᱮ ᱥᱟᱱᱟᱢ ᱟᱹᱫᱤᱵᱟᱹᱥᱤ ᱥᱚᱢᱚᱱᱱᱚᱭ ᱢᱚᱧᱪᱚ ᱟᱜ ᱫᱷᱚᱨᱢᱚ ᱥᱚᱢᱢᱮᱞᱚᱱ ᱪᱚ ᱚᱸᱰᱮ ᱵᱚᱱ ᱧᱟᱯᱟᱢᱟ, ᱦᱮᱸ ᱥᱮ? ᱦᱮᱸ, ᱟᱫᱚ ᱟᱯᱮ ᱦᱚᱸ ᱚᱸᱰᱮ ᱥᱟᱨᱱᱟ ᱨᱮᱱᱟᱜ ᱡᱩᱠᱛᱤ ᱮᱢ ᱯᱮ, ᱟᱨ ᱟᱞᱮ ᱦᱚᱸ ᱥᱟᱹᱨᱤ ᱨᱮᱱᱟᱜ ᱡᱩᱠᱛᱤ ᱞᱮ ᱮᱢᱟ᱾ ᱟᱹᱞᱤᱧ ᱫᱚ ᱥᱟᱹᱨᱤ ᱥᱟᱨᱱᱟ ᱡᱩᱠᱛᱤ ᱨᱮᱭᱟᱜ ᱫᱚ ᱩᱱᱟᱹᱜ ᱦᱮᱸ, ᱵᱟᱝ, ᱟᱫᱚ ᱟᱸᱡᱚᱢ ᱢᱮ, ᱟᱸᱡᱚᱢ ᱢᱮ, ᱤᱧ ᱢᱮᱱ ᱦᱚᱪᱚᱧ ᱢᱮ, ᱟᱨ ᱢᱮᱱ ᱦᱚᱪᱚᱧ ᱢᱮ, ᱟᱢᱟᱜ ᱦᱚᱸᱧ ᱟᱸᱡᱚᱢᱟ᱾ ᱵᱟᱝ, ᱵᱟᱝ, ᱟᱢ ᱫᱚ ᱟᱸᱡᱚᱢ ᱢᱮ, ᱟᱢ ᱫᱚ ᱢᱮᱱ ᱦᱚᱪᱚᱧᱟᱢ ᱛᱚ, ᱟᱫᱚ ᱟᱢ ᱫᱚ ᱮᱠᱫᱚᱢ ᱥᱮᱛᱟ ᱦᱚᱲ ᱞᱮᱠᱟᱢ ᱵᱚᱠᱟᱜ ᱠᱟᱱ ᱫᱚ᱾ ᱟᱫᱚ ᱟᱢ ᱢᱮᱱ ᱦᱚᱪᱚᱧ ᱢᱮ, ᱤᱧᱟᱹᱜ ᱫᱚ ᱪᱮᱫ ᱦᱚᱸ ᱵᱟᱢ ᱟᱸᱡᱚᱢ ᱞᱮᱫᱟ᱾ ᱟᱢ ᱫᱚ ᱡᱩᱠᱛᱤ ᱫᱚ, ᱵᱟᱝ, ᱵᱟᱝ, ᱟᱢ ᱫᱚ ᱡᱩᱠᱛᱤ ᱫᱚ ᱟᱸᱡᱚᱢ ᱢᱮ᱾ 10 ᱦᱚᱲ ᱜᱟᱱ ᱠᱚᱱᱯᱷᱟᱨᱮᱱᱥ ᱨᱮᱯᱮ ᱦᱤᱡᱩᱜ ᱠᱟᱱᱟ᱾ ᱵᱟᱝ, ᱵᱟᱝ, ᱟᱫᱚ ᱟᱢ ᱫᱚ ᱰᱟᱝᱨᱤ ᱞᱮᱠᱟᱢ ᱦᱚᱸᱠᱟᱭᱮᱫ ᱫᱚ᱾ ᱵᱟᱝ, ᱵᱟᱝ, ᱟᱢ ᱫᱚ ᱰᱟᱝᱨᱤ ᱞᱮᱠᱟᱢ ᱦᱚᱸᱠᱟᱭᱮᱫ ᱫᱚ, ᱟᱢ ᱫᱚ ᱰᱟᱝᱨᱤ ᱠᱟᱱᱟᱢ ᱥᱮ ᱠᱟᱲᱟ ᱠᱟᱱᱟᱢ, ᱞᱟᱹᱭ ᱢᱮ? ᱵᱟᱝ, ᱵᱟᱝ, ᱥᱟᱹᱨᱤ ᱥᱮ ᱰᱟᱝᱨᱤ ᱠᱟᱱᱟᱢ ᱥᱮ ᱠᱟᱲᱟ ᱠᱟᱱᱟᱢ? ᱟᱢ ᱫᱚ ᱮᱠᱫᱚᱢ ᱰᱟᱝᱨᱤ ᱠᱟᱱᱟᱢ ᱟᱢ ᱫᱚ᱾ ᱟᱢ ᱫᱚ ᱰᱟᱝᱨᱤ ᱠᱟᱱᱟᱢ᱾ ᱟᱢ ᱰᱟᱝᱨᱤ ᱠᱟᱱᱟᱢ, ᱟᱢ ᱫᱚ ᱰᱟᱝᱨᱤ ᱠᱟᱱᱟᱢ ᱛᱚ, ᱠᱟᱛᱷᱟ ᱜᱮ ᱵᱟᱢ ᱵᱩᱡᱽ ᱮᱫᱟ᱾ ᱦᱚᱲ ᱫᱚ ᱠᱟᱛᱷᱟ ᱠᱚ ᱵᱩᱡᱟ᱾ ᱦᱮᱸ᱾ ᱟᱢ ᱰᱟᱝᱨᱤ ᱠᱟᱱᱟᱢ ᱟᱢ ᱫᱚ᱾ ᱮᱠᱫᱚᱢ ᱰᱟᱝᱨᱤ ᱠᱟᱱᱟᱢ᱾ ᱦᱮᱸ, ᱥᱟᱨᱱᱟ ᱫᱷᱚᱨᱚᱢ ᱨᱮ ᱦᱚᱲ ᱜᱮᱯᱮ ᱟᱱᱰᱨᱟ ᱠᱟᱱᱟ᱾ ᱟᱯᱮ ᱫᱚ ᱥᱟᱨᱱᱟ ᱫᱷᱚᱨᱚᱢ ᱨᱮ ᱦᱚᱲ ᱜᱮ ᱢᱟᱱᱮ ᱯᱮ ᱟᱱᱰᱨᱟ ᱠᱟᱱᱟ᱾ ᱦᱮᱸ, ᱥᱟᱨᱱᱟ ᱫᱷᱚᱨᱚᱢ ᱨᱮ ᱦᱚᱲ ᱜᱮ ᱡᱩᱫᱤ ᱥᱩᱨ ᱨᱮᱞᱮ ᱧᱟᱢ ᱠᱮᱭᱟ ᱥᱮ, ᱧᱟᱢ ᱠᱮᱢᱟ ᱥᱮ, ᱱᱤᱛᱚᱜ ᱰᱟᱝᱨᱤ ᱠᱟᱰᱟ ᱞᱮᱠᱟᱞᱮ ᱡᱟᱹᱛ ᱠᱮᱢ ᱠᱮᱭᱟ ᱦᱟᱹᱛᱤ᱾ ᱦᱮᱸ, ᱚᱱᱟ ᱥᱟᱱᱛᱟᱲ ᱡᱮᱞᱮᱠᱟ ᱡᱟᱹᱛ ᱠᱚ ᱦᱩᱭᱩᱜᱼᱟ ᱥᱮ? ᱦᱮᱸ, ᱮᱠᱫᱚᱢ ᱥᱟᱹᱨᱤ ᱠᱟᱱᱟ᱾ ᱟᱢ ᱫᱚ ᱡᱩᱠᱛᱤ ᱠᱟᱛᱮ ᱵᱟᱢ ᱵᱟᱛᱟᱣ ᱮᱫᱟ᱾ ᱱᱚᱜᱼᱚᱭ ᱡᱮ ᱵᱷᱮᱲ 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 ᱵᱚᱠᱟᱜ ᱠᱟᱱᱟ, ᱮᱠᱫᱚᱢ ᱩᱱᱤ ᱤᱭᱟᱹ ᱡᱮᱢᱚᱱ ᱠᱩᱲᱤ ᱠᱚ ᱢᱟᱥᱤᱠ ᱵᱟᱝ ᱧᱟᱢ ᱠᱚᱣᱟ ᱥᱮ, ᱚᱱᱮ ᱚᱱᱠᱟ ᱢᱟᱥᱤᱠ ᱡᱮᱢᱚᱱ ᱜᱚᱝᱜᱟ ᱜᱟᱰᱟ ᱞᱮᱠᱟ ᱫᱟᱜ ᱚᱱᱟ ᱵᱚᱦᱟᱜ ᱠᱟᱱ ᱛᱟᱢ ᱞᱮᱠᱟ ᱠᱟᱛᱷᱟᱢ ᱞᱟᱹᱭᱮᱫᱟ᱾ ᱠᱟᱛᱷᱟ ᱫᱚ ᱟᱸᱡᱚᱢ ᱢᱮ, ᱠᱟᱛᱷᱟ ᱫᱚ ᱟᱸᱡᱚᱢ ᱢᱮ, ᱱᱚᱣᱟ ᱫᱤᱥᱚᱢ ᱦᱚᱲ ᱠᱚ ᱟᱸᱡᱚᱢᱟ᱾ ᱫᱤᱥᱚᱢ ᱦᱚᱲ ᱠᱚ, ᱟᱢ ᱫᱚ ᱢᱟᱥᱤᱠ ᱚᱰᱚᱠᱚᱜ ᱞᱮᱠᱟ ᱟᱢ ᱫᱚ ᱠᱟᱛᱷᱟᱢ ᱨᱚᱲ ᱠᱟᱱᱟ᱾ ᱵᱩᱡᱽ ᱫᱟᱢ? ᱦᱮᱸ, ᱠᱟᱛᱷᱟ ᱫᱚ ᱟᱢ ᱫᱚ ᱠᱟᱛᱷᱟ ᱜᱮ ᱵᱟᱢ ᱟᱸᱡᱚᱢ ᱞᱮᱫ ᱛᱤᱧᱟ᱾ ᱟᱢ ᱫᱚ ᱠᱟᱛᱷᱟ ᱜᱮ ᱵᱟᱢ ᱟᱸᱡᱚᱢ ᱞᱮᱫ ᱛᱤᱧᱟ᱾ ᱠᱟᱛᱷᱟ ᱜᱮ ᱵᱟᱢ ᱟᱸᱡᱚᱢ ᱞᱮᱫᱟ᱾ ᱟᱢ ᱫᱚ ᱟᱹᱫᱤᱵᱟᱹᱥᱤ ᱢᱮ, ᱟᱢ ᱫᱚ ᱩᱱᱠᱩ ᱢᱩᱸᱰᱟᱹ ᱛᱩᱞᱩᱡ ᱠᱷᱟᱲᱭᱟ ᱛᱩᱞᱩᱡ ᱡᱟᱶᱟᱭᱚᱜ ᱢᱮ, ᱵᱟᱹᱦᱩᱜ ᱢᱮ, ᱟᱢᱨᱮᱱ ᱵᱟᱹᱦᱩ ᱠᱚ ᱟᱹᱠᱷᱨᱤᱧ ᱠᱚᱢ, ᱚᱱᱟ ᱜᱮ ᱥᱟᱨᱱᱟ ᱫᱷᱚᱨᱚᱢ ᱫᱚ᱾ ᱟᱹᱠᱷᱨᱤᱧ ᱠᱚᱢ, ᱮᱱᱠᱷᱟᱱ ᱟᱢ ᱫᱚ ᱵᱟᱝᱞᱟ ᱛᱮ ᱪᱮᱫᱟᱜ ᱮᱢ ᱚᱞᱚᱜ ᱠᱟᱱᱟ? ᱮᱱᱠᱷᱟᱱ ᱫᱚ ᱵᱟᱝᱞᱟ ᱛᱮᱢ ᱟᱢ ᱰᱟᱝᱨᱤ ᱫᱚ ᱚᱠᱚᱭ ᱵᱩᱡᱷᱟᱹᱣ ᱢᱮᱭᱟ? ᱟᱢ ᱰᱟᱝᱨᱤ ᱫᱚ ᱚᱠᱚᱭ ᱵᱩᱡᱷᱟᱹᱣ ᱢᱮᱭᱟ? ᱟᱢ ᱥᱮᱛᱟ ᱚᱠᱚᱭ ᱵᱩᱡᱷᱟᱹᱣ ᱢᱮᱭᱟ? ᱟᱢ ᱮᱠ ᱱᱚᱢᱵᱚᱨ ᱰᱟᱝᱨᱤ ᱠᱟᱱᱟᱢ, ᱦᱟᱨᱟᱢᱡᱟᱫᱟ ᱰᱟᱝᱨᱤ ᱠᱟᱱᱟᱢ᱾ ᱡᱩᱫᱤ ᱥᱩᱨ ᱨᱮᱞᱮ ᱧᱟᱢ ᱠᱮᱫ ᱢᱮᱭᱟ ᱥᱮ, ᱡᱩᱫᱤ ᱥᱩᱨ ᱨᱮᱞᱮ ᱧᱟᱢ ᱠᱮᱫ ᱢᱮᱭᱟ ᱥᱮ, ᱰᱟᱝᱨᱤ ᱠᱟᱲᱟ ᱞᱮᱠᱟᱞᱮ ᱡᱟᱹᱛ ᱠᱮᱢ ᱠᱮᱭᱟ, ᱚᱱᱟ ᱴᱟᱬᱟ ᱛᱮ ᱚᱛᱟ ᱠᱟᱛᱮ᱾ ᱟᱯᱮ ᱦᱚᱸ ᱥᱩᱠᱨᱤ ᱞᱮᱠᱟᱞᱮ ᱮᱢᱟ ᱯᱮᱭᱟ ᱦᱩᱱᱟᱹᱝ᱾ ᱱᱚᱛᱮ ᱵᱚᱞᱚ ᱞᱮᱜᱟᱜ ᱢᱮᱥᱮ, ᱡᱩᱫᱤ ᱵᱟᱞᱮ ᱠᱷᱟᱹᱥᱤ ᱟᱠᱟᱫ ᱢᱮ᱾ ᱟᱯᱮ ᱦᱚᱸ ᱵᱚᱞᱚᱜ ᱯᱮᱥᱮ ᱱᱚᱛᱮ᱾ ᱟᱪᱪᱷᱟ᱾ ᱩᱱᱟᱹᱜ ᱵᱚᱞᱚ ᱨᱮᱭᱟᱜ ᱠᱟᱛᱷᱟᱢ ᱢᱮᱱ ᱠᱷᱟᱡ᱾ ᱵᱚᱠᱟ ᱪᱳᱫᱟ ᱜᱮ, ᱢᱮᱛᱟᱢ ᱠᱟᱹᱱᱟᱹᱧ, ᱦᱚᱲ ᱫᱚᱠᱚ ᱨᱚᱲ ᱠᱚ ᱵᱩᱡᱟ᱾ ᱦᱮᱸ᱾ ᱟᱢ ᱢᱟ ᱰᱷᱮᱨ ᱵᱚᱠᱟ ᱪᱳᱫᱟ ᱠᱟᱱᱟᱢ᱾ ᱟᱢ ᱵᱚᱠᱟ ᱪᱳᱫᱟ ᱨᱮᱱ ᱮᱠᱥᱮᱥ ᱠᱟᱱᱟᱢ᱾ ᱱᱚᱣᱟ ᱱᱩᱱᱟᱹᱜ ᱠᱟᱛᱷᱟᱧ ᱢᱮᱱ ᱠᱮᱫᱟ ᱥᱮ, ᱫᱤᱥᱚᱢ ᱦᱚᱲ ᱠᱚ ᱟᱸᱡᱚᱢ ᱪᱮ᱾ ᱱᱚᱜᱼᱚ ᱱᱚᱝᱠᱟᱱ ᱟᱱᱰᱨᱟ ᱠᱟᱱᱟ ᱯᱮ᱾ ᱪᱚᱞᱚ ᱫᱤᱞᱞᱤ ᱪᱚᱞᱚ᱾ ᱟᱢ 27 ᱛᱟᱹᱨᱤᱠᱷ ᱨᱮ, 27 ᱛᱟᱹᱨᱤᱠᱷ ᱨᱮ ᱤᱧᱟᱹᱜ ᱠᱟᱛᱷᱟ ᱜᱮ ᱵᱟᱢ ᱟᱸᱡᱚᱢ ᱞᱮᱫᱟ᱾ ᱮᱲᱮ ᱨᱳᱜᱟ ᱜᱮ᱾ ᱡᱟᱦᱟᱸᱭ ᱢᱤᱫ ᱦᱚᱲ ᱫᱚ ᱛᱷᱤᱨᱚᱜ ᱵᱮᱱ, ᱡᱟᱦᱟᱸᱭ ᱢᱤᱫ ᱦᱚᱲ ᱵᱟᱝ, ᱵᱟᱝ, ᱛᱷᱤᱨᱚᱜ ᱫᱚ ᱵᱟᱝ, ᱱᱩᱭ ᱰᱟᱝᱨᱟ ᱫᱚ ᱠᱷᱟᱹᱥᱤ ᱦᱩᱭᱩᱜᱼᱟ᱾ ᱟᱨ ᱱᱚᱣᱟ ᱫᱤᱥᱚᱢ ᱦᱚᱲ ᱠᱚ ᱟᱸᱡᱚᱢ ᱦᱚᱪᱚ᱾ ᱮᱲᱮ ᱡᱩᱠᱛᱤ ᱨᱮ ᱵᱟᱢ ᱦᱤᱡᱩᱜᱼᱟ, ᱮᱲᱮ ᱥᱟᱨᱱᱟ ᱫᱷᱚᱨᱚᱢ ᱮᱢ ᱫᱮᱠᱷᱟᱜ ᱠᱟᱱᱟ᱾ ᱫᱟᱫᱟ, ᱟᱢ ᱠᱟᱹᱴᱤᱡ ᱛᱷᱤᱨ ᱞᱮᱱ ᱛᱟᱵᱚᱱ ᱢᱮ, ᱡᱷᱟᱲᱠᱷᱚᱸᱰ ᱫᱟᱫᱟ, ᱠᱟᱹᱴᱤᱡ ᱛᱷᱤᱨ ᱞᱮᱱ ᱛᱟᱵᱚᱱ ᱢᱮ, ᱠᱟᱹᱴᱤᱡ ᱮ ᱞᱟᱹᱭᱫᱟ, ᱞᱟᱹᱭ ᱡᱷᱟᱲᱠᱷᱚᱸᱰ ᱫᱚ ᱵᱟᱝᱟ, ᱠᱮᱞᱟ ᱫᱟᱫᱟ, ᱱᱩᱭ ᱥᱟᱵᱮ ᱢᱮ ᱥᱮ ᱟᱨ ᱡᱮᱛᱮ ᱢᱮ ᱰᱟᱝᱨᱤ ᱠᱟᱲᱟ ᱞᱮᱠᱟ ᱥᱟᱬᱮᱥ ᱞᱟᱜᱟᱣᱟᱭ ᱢᱮ᱾ ᱟᱢ ᱦᱚᱸᱢ ᱞᱟᱹᱭᱟ ᱦᱟᱸᱜ, ᱦᱮᱸ, ᱩᱱᱤᱭᱟᱜ ᱞᱟᱹᱭ ᱢᱩᱪᱟᱹᱫ ᱨᱮ ᱟᱢᱮᱢ ᱞᱟᱹᱭ ᱛᱟᱵᱚᱱᱟ, ᱟᱢ ᱦᱚᱸ ᱡᱩᱠᱛᱤᱢ ᱮᱢ ᱛᱟᱵᱚᱱᱟ᱾ ᱟᱫᱚ ᱚᱱᱟ ᱠᱟᱛᱷᱟ ᱫᱚ ᱵᱚᱱᱫᱚᱭ ᱱᱩᱭ ᱛᱚ ᱠᱟᱛᱷᱟ ᱜᱮ ᱵᱟᱭ ᱢᱮᱱ ᱦᱚᱪᱚ ᱟᱹᱫᱤᱧᱟ᱾ ᱟᱫᱚ ᱱᱩᱭ ᱫᱚ ᱪᱮᱫ ᱰᱟᱝᱨᱤ ᱜᱮ ᱵᱟᱠᱷᱟᱱ ᱫᱚ ᱪᱮᱫ ᱮᱢ ᱢᱮᱛᱟᱭᱟ? ᱡᱷᱟᱲᱠᱷᱚᱸᱰ ᱫᱟᱫᱟ, ᱛᱷᱤᱨ ᱞᱮᱱ ᱢᱮ, ᱞᱟᱹᱭ ᱦᱚᱪᱚᱣᱟᱭ ᱢᱮ᱾ ᱟᱢ ᱜᱮᱢ ᱢᱮᱱ ᱠᱮᱜᱼᱟ ᱡᱮ ᱚᱱᱟ ᱢᱤᱴᱤᱝ ᱨᱮ 27 ᱛᱟᱹᱨᱤᱠᱷ ᱵᱚᱱ ᱧᱟᱯᱟᱢᱟ, ᱚᱸᱰᱮ ᱟᱯᱮ ᱥᱟᱨᱱᱟ ᱨᱮᱭᱟᱜ ᱡᱩᱠᱛᱤ ᱮᱨᱮ ᱵᱚᱠᱟ ᱪᱳᱫᱟ, ᱟᱫᱚ ᱢᱮᱱ ᱦᱚᱪᱚᱭᱮᱫ ᱛᱤᱧᱟᱹᱭ ᱥᱮ᱾ ᱟᱨᱮ ᱵᱚᱠᱟ ᱪᱳᱫᱟ, ᱢᱮᱱ ᱦᱚᱪᱚᱧᱟ ᱛᱚ ᱪᱮᱫ ᱛᱚ? ᱫᱟᱫᱟ, ᱡᱷᱟᱲᱠᱷᱚᱸᱰ ᱫᱟᱫᱟ, ᱠᱟᱹᱴᱤᱡ ᱪᱟᱞᱟᱝ ᱢᱮᱱ ᱦᱚᱪᱚᱣᱟᱭ ᱢᱮ, ᱟᱸᱡᱚᱢ ᱞᱮᱛᱟᱭ ᱢᱮ, ᱛᱟᱨᱯᱚᱨᱮ ᱟᱢ ᱩᱛᱛᱚᱨᱮᱢ ᱮᱢ ᱛᱟᱵᱚᱱᱟ᱾ ᱟᱢᱟᱜ ᱦᱚᱸ ᱱᱟᱦᱟᱜ ᱟᱸᱡᱚᱢᱚᱜ ᱜᱮᱭᱟ, ᱟᱸᱡᱚᱢ ᱛᱟᱢᱟᱞᱮ᱾ ᱟᱪᱪᱷᱟ, ᱢᱟ ᱢᱮᱱ ᱯᱮ, ᱢᱮᱱ ᱯᱮ᱾ ᱦᱮᱸ, ᱦᱮᱸ᱾ ᱢᱟ ᱟᱫᱚ ᱟᱸᱡᱚᱢ ᱛᱮ ᱞᱮᱛᱟᱭ ᱢᱮ, ᱟᱨ ᱛᱟᱞᱟ ᱛᱟᱞᱟ ᱨᱮᱫᱚ ᱠᱟᱛᱷᱟ ᱟᱞᱚᱢ ᱠᱟᱴᱟᱱᱟ, ᱦᱮᱸ? ᱛᱟᱞᱟ ᱛᱟᱞᱟ ᱟᱞᱚᱢ ᱠᱟᱴᱟᱱᱟ, ᱩᱱᱤᱭᱟᱜ ᱞᱟᱹᱭ ᱢᱩᱪᱟᱹᱫ ᱨᱮ ᱚᱱᱟ ᱡᱩᱠᱛᱤ ᱮᱢᱚᱜ ᱢᱮ᱾ ᱟᱸᱡᱚᱢᱮᱜᱼᱟ ᱪᱮ ᱟᱯᱮ ᱩᱱᱟᱹᱜ ᱥᱟᱸᱜᱮ ᱠᱚᱱᱯᱷᱟᱨᱮᱱᱥ ᱨᱮᱯᱮ ᱦᱮᱡ ᱟᱠᱟᱱᱟ? ᱵᱟᱝ ᱫᱟᱫᱟ, ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱵᱟᱝ, ᱚᱱᱟ ᱠᱟᱛᱷᱟ ᱫᱚ ᱵᱟᱝ᱾ ᱛᱷᱤᱨ ᱞᱮᱱ ᱢᱮᱥᱮ, ᱟᱢ ᱢᱚᱪᱟ ᱵᱚᱱᱫᱚᱭ ᱛᱟᱵᱚᱱ ᱢᱮ᱾ ᱟᱢ ᱢᱚᱪᱟ ᱵᱚᱱᱫᱚᱭ ᱢᱮ᱾ ᱟᱢ ᱱᱩᱭ ᱫᱟᱫᱟᱭ ᱞᱟᱹᱭᱫᱟ, ᱱᱩᱭᱟᱜ ᱠᱟᱛᱷᱟ ᱵᱟᱨ ᱠᱟᱛᱷᱟ ᱟᱸᱡᱚᱢ ᱞᱮᱛᱟᱭ ᱢᱮ᱾ ᱛᱟᱨᱯᱚᱨᱮ ᱟᱫᱚ ᱟᱢ ᱫᱟᱣ ᱞᱮ ᱮᱢᱟᱢ ᱠᱟᱱᱟ, ᱫᱟᱣ ᱞᱮ ᱮᱢᱟᱢᱟ, ᱫᱟᱣ ᱞᱮ ᱮᱢᱟᱢᱟ, ᱫᱟᱣ ᱞᱮ ᱮᱢᱟᱢᱟ, ᱦᱟᱛᱟᱣᱟᱢ᱾ ᱱᱩᱭ ᱫᱚ ᱫᱟᱣ ᱦᱚᱸ ᱵᱟᱭ ᱦᱟᱛᱟᱣᱟ ᱟᱨ ᱫᱟᱣ ᱦᱚᱸ ᱵᱟᱭ ᱮᱢᱟᱢᱟ, ᱵᱩᱡᱽ ᱫᱟᱢ? ᱟᱪᱪᱷᱟ, ᱨᱚᱲ ᱯᱮ᱾ ᱟᱫᱚ ᱟᱢ ᱫᱚᱢ ᱮᱦᱚᱵ ᱞᱮᱠᱷᱟᱡ ᱛᱚ ᱵᱟᱢ ᱟᱸᱡᱚᱢᱟ ᱛᱚ᱾ ᱦᱮᱸ, ᱴᱤᱠᱟᱹᱨᱟᱢ ᱵᱟᱹᱵᱩ, ᱢᱟ ᱞᱟᱹᱭ ᱢᱮ, ᱫᱟᱫᱟᱭ ᱛᱷᱤᱨᱚᱜᱼᱟ᱾ ᱴᱤᱠᱟᱹᱨᱟᱢ ᱵᱟᱹᱵᱩ, ᱞᱟᱹᱭ ᱢᱮ, ᱫᱟᱫᱟ ᱛᱷᱤᱨᱚᱜ ᱛᱟᱵᱚᱱ ᱢᱮ᱾ ᱦᱮᱸ, ᱟᱨ ᱴᱤᱠᱟᱹᱨᱟᱢ ᱵᱟᱹᱵᱩᱭ ᱞᱟᱹᱭ ᱢᱩᱪᱟᱹᱫᱟ ᱟᱨ ᱩᱛᱛᱚᱨ ᱮᱢᱟᱜ ᱢᱮ, ᱦᱮᱸ? ᱦᱮᱸ, ᱟᱫᱚ ᱟᱸᱡᱚᱢ ᱢᱮ᱾ 5 ᱢᱤᱱᱤᱴ᱾ ᱦᱮᱸ, ᱟᱫᱚ ᱟᱸᱡᱚᱢ ᱢᱮ, ᱱᱚᱣᱟ ᱫᱚ ᱨᱮᱠᱚᱨᱰ ᱤᱫᱤᱭᱮᱫ ᱟᱵᱚᱱ, ᱚᱱᱟ ᱢᱟᱥᱤᱠ ᱛᱟᱥᱤᱠ ᱡᱚᱛᱚᱧ ᱟᱲᱟᱜ ᱮᱫᱟ ᱠᱤᱱᱛᱩ᱾ ᱦᱮᱸ, ᱟᱫᱚ ᱤᱧ ᱡᱟᱦᱟᱸᱧ ᱨᱚᱲ ᱮᱫᱟ, ᱡᱩᱫᱤ ᱱᱚᱣᱟ ᱱᱟ ᱠᱚ ᱵᱟᱢ, ᱤᱧ ᱡᱩᱫᱤ ᱤᱧᱟᱹᱜ ᱡᱩᱠᱛᱤ ᱨᱮᱱᱟᱜ ᱠᱟᱛᱷᱟ ᱟᱸᱡᱚᱢ ᱠᱟᱛᱮ ᱯᱚᱨᱮ ᱟᱢ ᱡᱩᱫᱤ ᱤᱧᱮᱢ ᱫᱟᱵᱲᱟᱣ ᱠᱤᱧᱟ, ᱚᱱᱟᱧ ᱵᱟᱛᱟᱣ ᱠᱮᱭᱟ᱾ ᱠᱤᱱᱛᱩ ᱱᱚᱣᱟ ᱱᱟ ᱢᱟᱥᱤᱠ ᱛᱟᱥᱤᱠ ᱤᱧ ᱨᱚᱲ ᱠᱟᱫᱟ, ᱡᱚᱛᱚ ᱚᱱᱟ ᱫᱚ ᱟᱲᱟᱜᱚᱜᱼᱟ᱾ ᱛᱚᱵᱮ ᱤᱧ ᱦᱚᱸ ᱛᱚ ᱨᱚᱲ ᱨᱮᱱᱟᱜ ᱚᱫᱷᱤᱠᱟᱨ ᱛᱚ ᱮᱢᱟᱹᱧ ᱦᱩᱭᱩᱜ ᱜᱮᱭᱟ᱾ ᱟᱢ ᱫᱚ ᱨᱚᱲ ᱜᱮ ᱵᱟᱢ ᱨᱚᱲ ᱦᱚᱪᱚᱣᱟᱹᱧ ᱠᱟᱱᱟ᱾ ᱟᱫᱚ ᱛᱷᱤᱨᱚᱜ ᱢᱮ, ᱟᱢ ᱟᱫᱚ ᱞᱟᱹᱭ ᱛᱟᱢ, ᱟᱢ ᱫᱚ ᱟᱫᱚ ᱵᱟᱹᱲᱛᱤ ᱠᱟᱛᱷᱟ ᱵᱟᱝ ᱪᱟᱝᱲᱟ ᱠᱟᱛᱮ ᱚᱸᱰᱮ ᱠᱷᱚᱱ ᱜᱮ ᱮᱛᱚᱦᱚᱵ ᱢᱮ᱾ ᱟᱫᱚ ᱞᱟᱹᱭ ᱛᱟᱵᱚᱱ ᱢᱮ, ᱫᱟᱫᱟᱭ ᱛᱷᱤᱨ ᱠᱟᱱᱟ, ᱛᱷᱤᱨᱚᱜ ᱟᱭ᱾ ᱦᱮᱸ, ᱦᱮᱸ, ᱟᱫᱚ ᱟᱞᱚ, ᱤᱧ ᱫᱚ ᱛᱟᱞᱟ ᱨᱮᱫᱚ ᱟᱞᱚᱭ ᱠᱟᱴᱟᱱᱤᱧ ᱢᱟ, ᱵᱟᱠᱷᱟᱱ ᱮᱢᱚᱱ ᱵᱷᱟᱥᱟᱧ ᱚᱰᱚᱠᱟ᱾ ᱫᱟᱫᱟ ᱵᱟᱭ ᱠᱟᱴᱟᱱ ᱢᱮᱭᱟ, ᱦᱮᱸ? ᱦᱮᱸ᱾ ᱛᱟᱦᱞᱮ ᱟᱵᱚ ᱫᱚ ᱡᱚᱱᱢᱚ ᱯᱚᱨᱤᱪᱚᱭ ᱞᱮᱠᱟ ᱫᱚ ᱧᱮᱞ ᱢᱮ, ᱰᱟᱝᱨᱤ, ᱢᱮᱨᱚᱢ, ᱵᱷᱤᱲᱤ, ᱥᱮᱛᱟ, ᱥᱩᱠᱨᱤ, ᱦᱟᱹᱛᱤ, ᱠᱩᱞ, ᱵᱟᱱᱟ, ᱛᱟᱹᱨᱩᱵ, ᱛᱩᱭᱩ, ᱦᱟᱰᱜᱟᱨ, ᱱᱩᱠᱩ ᱫᱚ ᱯᱚᱥᱩ ᱠᱚ ᱢᱮᱛᱟ ᱠᱚᱣᱟ᱾ ᱟᱨ ᱡᱚᱛᱚ ᱯᱚᱥᱩ ᱜᱮ ᱯᱩᱱ ᱠᱟᱴᱟ ᱠᱟᱱᱟ ᱠᱚ᱾ ᱟᱨ ᱡᱚᱛᱚ ᱯᱩᱱ ᱠᱟᱴᱟ ᱫᱚ ᱦᱟᱹᱛᱤ ᱫᱚ ᱵᱟᱝ ᱠᱟᱱᱟ ᱠᱚ᱾ ᱛᱮᱦᱮᱧ ᱟᱹᱫᱤᱵᱟᱹᱥᱤ ᱢᱮᱱᱛᱮ ᱫᱚ ᱵᱷᱟᱨᱚᱛᱵᱚᱨᱥᱚ ᱨᱮ ᱱᱚᱣᱟ 27 ᱛᱟᱹᱨᱤᱠᱷ ᱨᱮᱱᱟᱜ ᱫᱤᱞᱞᱤ ᱫᱚᱨᱵᱟᱨ ᱨᱮ 781 ᱜᱳᱥᱴᱤ ᱠᱚ ᱩᱞᱞᱮᱠᱷᱚ ᱟᱠᱟᱫ ᱠᱚᱣᱟ᱾ ᱛᱚ ᱟᱵᱚ ᱱᱚᱜᱼᱚᱭ ᱯᱮ ᱢᱮᱱ ᱮᱫᱟ ᱡᱮ ᱦᱳᱭ ᱥᱟᱨᱱᱟ ᱫᱷᱚᱨᱚᱢ ᱯᱮ ᱢᱮᱱ ᱮᱫᱟ, ᱟᱞᱮ ᱫᱚ ᱥᱟᱨᱱᱟ ᱫᱷᱚᱨᱚᱢ ᱫᱚ ᱵᱟᱞᱮ ᱵᱤᱨᱳᱫᱷᱤᱛᱟᱭᱮᱫᱟ, ᱡᱩᱠᱛᱤ ᱞᱮ ᱵᱤᱨᱳᱫᱷᱤᱛᱟᱭᱮᱫᱟ᱾ ᱦᱮᱸ, ᱥᱟᱨᱱᱟ ᱫᱷᱚᱨᱚᱢ ᱡᱚᱛᱚ ᱩᱱᱠᱩ 781 ᱜᱳᱥᱴᱤ ᱟᱛᱮ ᱡᱩᱫᱤ ᱥᱟᱨᱱᱟ ᱵᱚᱱ ᱦᱟᱛᱟᱣᱟ, ᱟᱞᱮ ᱵᱟᱛᱟᱣ ᱢᱮᱱᱟᱜ ᱞᱮᱭᱟ, ᱤᱧ ᱦᱚᱸ ᱥᱤᱠᱟᱹᱨ ᱢᱤᱱᱟᱹᱧᱟ᱾ ᱢᱮᱱᱠᱷᱟᱱ 781 ᱜᱳᱥᱴᱤᱭᱟᱜ ᱩᱱᱠᱩ ᱟᱹᱫᱤᱵᱟᱹᱥᱤ ᱡᱮ ᱚᱠᱚᱭ ᱠᱟᱱᱟ ᱠᱚ, ᱩᱱᱠᱩᱣᱟᱜ ᱛᱟᱹᱞᱤᱠᱟ ᱮᱢ ᱛᱟᱵᱚᱱ ᱯᱮ᱾ ᱛᱟᱹᱞᱤᱠᱟ ᱮᱢ ᱛᱟᱵᱚᱱ ᱯᱮ ᱡᱮ ᱱᱩᱜᱼᱩ ᱱᱩᱠᱩ ᱱᱩᱠᱩ ᱟᱛᱮ, ᱡᱮᱢᱚᱱ ᱟᱞᱮ ᱯᱚᱥᱪᱤᱢ ᱵᱟᱝᱞᱟ ᱨᱮᱫᱚ ᱚᱥᱩᱨ, ᱵᱳᱭᱜᱟ, ᱵᱤᱫᱤᱭᱟ, ᱵᱤᱨᱦᱮ, ᱪᱟᱠᱢᱟ, ᱪᱮᱨᱮ, ᱪᱤᱠ ᱵᱟᱲᱮ, ᱜᱟᱨᱮ, ᱜᱚᱱᱰᱚ, ᱜᱩᱣᱟᱭᱴ, ᱦᱟᱡᱚᱝ, ᱦᱳ, ᱠᱚᱨᱢᱟᱞᱤ, ᱠᱤᱥᱟᱱ, ᱠᱚᱨᱩᱣᱟ, ᱞᱮᱯᱪᱟ, ᱵᱷᱩᱴᱤᱭᱟ, ᱢᱟᱞᱯᱟᱦᱟᱲᱤᱭᱟ, ᱢᱮᱪᱷᱚ, ᱥᱚᱨᱚ, ᱢᱩᱱᱰᱟ, ᱱᱟᱜᱮᱥᱤᱭᱟ, ᱨᱟᱵᱷᱟ, ᱥᱟᱱᱛᱟᱲ, ᱳᱨᱟᱝ, ᱱᱚᱝᱠᱟ 40-42ᱴᱤ ᱢᱮᱱᱟᱜ ᱠᱚᱣᱟ ᱞᱤᱢᱵᱩ ᱛᱟᱯᱟᱢ᱾ ᱢᱮᱱᱠᱷᱟᱱ ᱱᱚᱣᱟ ᱫᱚ ᱛᱟᱹᱞᱤᱠᱟ ᱠᱟᱱᱟ᱾ ᱱᱚᱣᱟ ᱫᱚ ᱛᱟᱹᱞᱤᱠᱟ ᱠᱟᱱᱟ᱾ ST ᱠᱟᱛᱷᱟ ᱨᱮᱱᱟᱜ ᱚᱨᱛᱷᱚ ᱦᱩᱭᱩᱜ ᱠᱟᱱᱟ, S ᱢᱟᱱᱮ ᱦᱩᱭᱩᱜ ᱠᱟᱱᱟ ᱥᱤᱰᱩᱞ, ᱟᱨ T ᱨᱮᱱᱟᱜ ᱚᱨᱛᱷᱚ ᱦᱩᱭᱩᱜ ᱠᱟᱱᱟ ᱴᱨᱟᱭᱤᱵᱽ᱾ ᱢᱟᱱᱮ ᱥᱤᱰᱩᱞ ᱢᱟᱱᱮ ᱦᱩᱭᱩᱜ ᱠᱟᱱᱟ ᱛᱟᱹᱞᱤᱠᱟ, ᱴᱨᱟᱭᱤᱵᱽ ᱢᱟᱱᱮ ᱦᱩᱭᱩᱜ ᱠᱟᱱᱟ ᱩᱯᱚᱡᱟᱹᱛᱤ᱾ ᱩᱯᱚᱡᱟᱹᱛᱤᱨ ᱛᱟᱹᱞᱤᱠᱟ᱾ ᱱᱚᱰᱮ ᱫᱚ ᱟᱹᱫᱤᱵᱟᱹᱥᱤ ᱦᱚᱸ ᱵᱟᱠᱚ ᱚᱞ ᱟᱠᱟᱫ ᱵᱚᱱᱟ᱾ ᱛᱟᱦᱞᱮ ᱡᱚᱛᱚ ᱟᱹᱫᱤᱵᱟᱹᱥᱤ ᱟᱢ ᱱᱟᱯᱟᱭᱮᱢ ᱫᱚᱦᱚ ᱠᱚᱣᱟ, ᱱᱚᱣᱟ ᱫᱚ ᱚᱠᱚᱭ ᱴᱷᱤᱠᱟᱹ ᱦᱟᱛᱟᱣ ᱢᱮᱱ ᱠᱟᱜ ᱢᱮᱭᱟᱭ? ᱥᱟᱱᱛᱟᱲ ᱜᱮ ᱟᱵᱚ ᱵᱚᱱ ᱴᱷᱤᱠᱟᱹ ᱦᱟᱛᱟᱣᱟ ᱢᱟᱥᱮ᱾ ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱩᱱᱠᱩ 12 ᱠᱷᱚᱸᱰ ᱨᱮᱱ᱾ ᱮᱠᱷᱚᱱ 781 ᱜᱳᱥᱴᱤ ᱟᱛᱮ ᱵᱚᱱ ᱢᱮᱱᱫᱟ ᱟᱹᱫᱤᱵᱟᱹᱥᱤ ᱫᱷᱚᱨᱚᱢ, ᱟᱹᱫᱤᱵᱟᱹᱥᱤ ᱫᱷᱚᱨᱚᱢ ᱠᱚ ᱦᱩᱭᱩᱜ ᱠᱟᱱᱟ ᱥᱟᱨᱱᱟ ᱫᱷᱚᱨᱚᱢ᱾ ᱟᱞᱮ ᱥᱟᱱᱛᱟᱲ ᱞᱮᱠᱟ ᱠᱟᱛᱮ ᱫᱚ ᱟᱞᱮ ᱵᱮᱝᱜᱚᱞ ᱫᱚ ᱵᱟᱞᱮ ᱢᱟᱱᱟᱣ ᱦᱟᱛᱟᱣ ᱮᱫᱟ᱾ ᱛᱟᱦᱚᱞᱮ ᱱᱚᱣᱟ 781 ᱟᱹᱫᱤᱵᱟᱹᱥᱤ ᱫᱚ ᱟᱞᱮ ᱫᱚ ᱴᱷᱤᱠᱟᱹ ᱫᱚ ᱵᱟᱞᱮ ᱦᱟᱛᱟᱣᱮᱫ ᱠᱚᱣᱟ, ᱟᱹᱫᱤᱵᱟᱹᱥᱤ ᱦᱚᱸ ᱵᱟᱝ, ᱱᱚᱣᱟ ᱛᱚᱯᱚᱥᱤᱞᱤ ᱩᱯᱚᱡᱟᱹᱛᱤ᱾ ᱛᱟᱦᱚᱞᱮ ᱱᱚᱜᱼᱚᱭ ᱡᱮ ᱥᱟᱨᱱᱟ ᱫᱷᱚᱨᱚᱢ ᱧᱩᱛᱩᱢ ᱠᱟᱛᱮ ᱟᱵᱚ 781 ᱜᱳᱥᱴᱤ ᱵᱚᱱ ᱢᱤᱫ ᱠᱚ ᱞᱟᱹᱜᱤᱫᱚᱜ ᱠᱟᱱᱟ, ᱛᱚ ᱚᱱᱟ 27 ᱛᱟᱹᱨᱤᱠᱷ ᱨᱮ ᱮᱱ ᱦᱤᱞᱳᱜ ᱵᱚᱱ ᱧᱟᱯᱟᱢ ᱠᱟᱱᱟ ᱟᱹᱫᱤᱵᱟᱹᱥᱤ ᱥᱚᱢᱚᱱᱱᱚᱭ ᱢᱚᱧᱪᱚ ᱠᱷᱚᱱ, ᱟᱯᱮ ᱦᱚᱸ ᱪᱟᱞᱟᱜ ᱯᱮ᱾ ᱦᱮᱸ, ᱱᱚᱜᱼᱚᱭ ᱱᱤᱛᱚᱜ ᱮᱢ ᱟᱸᱡᱚᱢ ᱮᱫᱟ, ᱩᱠᱩᱨ ᱤᱧ ᱫᱚ ᱵᱟᱹᱲᱤᱡ ᱠᱟᱛᱷᱟ ᱵᱟᱹᱧ ᱢᱮᱱ ᱮᱫᱟ᱾ ᱛᱟᱦᱚᱞᱮ ᱟᱸᱡᱚᱢ ᱯᱩᱨᱟᱹᱣ ᱛᱤᱧ ᱢᱮ ᱟᱨ ᱟᱢ ᱚᱱᱟ ᱨᱮᱱᱟᱜ ᱛᱮᱞᱟᱢ ᱤᱢᱟᱹᱧᱟ᱾ ᱱᱚᱜᱼᱚ ᱱᱟ ᱜᱮ ᱦᱩᱭᱩᱜ ᱠᱟᱱᱟ᱾ ᱟᱯᱮ ᱜᱮᱯᱮ ᱨᱚᱲᱮᱫᱼᱟ᱾ ᱦᱮᱸ, ᱟᱫᱚ ᱚᱱᱟ ᱫᱚ ᱤᱧ ᱫᱚ ᱫᱟᱜ ᱮᱢ ᱠᱟᱱᱟ᱾ ᱚᱱᱟ ᱢᱩᱪᱟᱹᱫ ᱦᱚᱪᱚᱣᱟᱭ ᱢᱮ, ᱢᱩᱪᱟᱹᱫ ᱦᱚᱪᱚ ᱠᱟᱛᱮ ᱦᱟᱸᱜ ᱟᱢ ᱞᱟᱹᱭᱟ᱾ ᱢᱩᱪᱟᱹᱫ ᱦᱮᱸ, ᱟᱫᱚ ᱵᱟᱹᱧ ᱮᱢ ᱫᱟᱲᱮᱭᱟᱜᱼᱟ, ᱟᱢᱟᱜ ᱠᱤᱪᱷᱤ ᱨᱚᱲ ᱢᱮ, ᱤᱧ ᱚᱱᱟ ᱨᱮᱭᱟᱜ ᱛᱮᱞᱟᱧ ᱮᱢ ᱤᱫᱤᱭᱟ, ᱟᱨᱦᱚᱸ ᱟᱢ ᱨᱚᱲ ᱢᱮ᱾ ᱟᱢ ᱡᱚᱛᱚᱢ ᱨᱚᱲ ᱯᱩᱨᱟᱹᱣ ᱞᱮᱠᱷᱟᱱ ᱫᱚ ᱤᱧ ᱫᱚ ᱚᱠᱟ ᱪᱮᱫ ᱠᱚᱪᱚᱢ ᱨᱚᱲ ᱞᱮᱭᱟ, ᱚᱱᱟ ᱢᱟ ᱤᱧᱟᱹᱜ ᱫᱤᱢᱟᱜᱽ ᱨᱮ ᱵᱟᱭ ᱦᱤᱡᱩᱜᱼᱟ᱾ ᱪᱮ ᱟᱢᱟᱜ ᱨᱚᱲ ᱥᱟᱶᱛᱮ ᱤᱧᱟᱹᱜ ᱛᱮᱞᱟ ᱦᱮᱸ, ᱟᱫᱚ ᱛᱟᱦᱚᱞᱮ ᱟᱢ ᱫᱚ ᱛᱟᱦᱚᱞᱮ ᱱᱤᱛᱚᱜ ᱠᱩᱞᱤᱧ ᱢᱮ, ᱚᱠᱟ ᱴᱷᱮᱡ ᱵᱟᱢ ᱵᱩᱡᱽ ᱞᱮᱫᱟ? ᱥᱟᱹᱨᱤ ᱮᱲᱮ, ᱢᱟ ᱱᱤᱛᱚᱜ ᱤᱧ ᱜᱮ ᱢᱮᱱ ᱠᱮᱜᱼᱟ, ᱚᱠᱚᱭ ᱦᱟᱛᱟᱣ ᱟᱠᱟᱫ 781 ᱴᱤ ᱟᱹᱫᱤᱵᱟᱹᱥᱤ ᱠᱚᱣᱟᱜ ᱴᱷᱤᱠᱟᱹ ᱫᱚᱢ ᱢᱮᱱ ᱠᱮᱜᱼᱟ ᱪᱮ? ᱦᱮᱸ, ᱫᱷᱚᱨᱚᱢ ᱨᱮᱱᱟᱜ ᱴᱷᱤᱠᱟᱹ ᱚᱠᱚᱭ ᱦᱟᱛᱟᱣ ᱢᱮᱛᱟ ᱟᱠᱟᱫ ᱢᱮᱭᱟᱭ? ᱟᱪᱪᱷᱟ, ᱛᱮᱦᱮᱧ ᱥᱚᱨᱠᱟᱨ ᱛᱟᱯᱮ ᱵᱟᱭ ᱦᱟᱛᱟᱣ ᱠᱟᱜ, ᱴᱷᱤᱠ ᱜᱮᱭᱟ᱾ ᱵᱟᱝᱜᱟᱞ ᱥᱚᱨᱠᱟᱨ ᱡᱚ ᱟᱡᱟᱜ ᱚᱱᱟ ᱵᱤᱫᱷᱟᱱ ᱢᱚᱱᱰᱚᱞ ᱵᱤᱫᱷᱟᱱ ᱥᱚᱵᱷᱟ ᱨᱮ ᱥᱟᱹᱨᱤ ᱟᱨ ᱥᱟᱨᱱᱟᱭ ᱯᱟᱥ ᱠᱮᱜᱼᱟ ᱪᱮ ᱵᱟᱝ ᱜᱮ? ᱦᱮᱸ, ᱟᱫᱚ ᱛᱟᱦᱚᱞᱮ ᱥᱟᱹᱨᱤ ᱦᱚᱸᱭ ᱯᱟᱥ ᱠᱮᱫᱟ, ᱥᱟᱨᱱᱟ ᱦᱚᱸᱭ ᱯᱟᱥ ᱠᱮᱫᱟ, ᱟᱫᱚ ᱚᱠᱟᱴᱟᱜ ᱠᱷᱚᱛᱤᱭᱮᱱᱟ? ᱪᱮᱫᱟᱜ ᱜᱚᱨᱢᱮᱱᱴ ᱵᱟᱯᱮ ᱢᱮᱛᱟᱫ ᱫᱮᱭᱟ ᱥᱟᱨᱱᱟ ᱫᱚ ᱪᱮᱫᱟᱜ ᱮᱢ ᱯᱟᱥᱮᱜᱼᱟ? ᱟᱫᱚ ᱟᱞᱮ ᱪᱮᱫᱟᱜ ᱞᱮ ᱢᱮᱛᱟᱭᱟ? ᱟᱞᱮ ᱪᱮᱫᱟᱜ ᱞᱮ ᱢᱮᱛᱟᱭᱟ? ᱟᱞᱮ ᱪᱮᱫᱟᱜ ᱞᱮ ᱢᱮᱛᱟᱭᱟ? ᱚᱠᱚᱭ ᱦᱚᱲ ᱥᱟᱨᱱᱟᱭ ᱦᱟᱛᱟᱣᱟ, ᱩᱱᱤ ᱦᱟᱛᱟᱣ ᱫᱟᱲᱮᱭᱟᱜᱼᱟᱭ᱾ ᱚᱠᱚᱭ ᱦᱚᱲ ᱥᱟᱨᱱᱟᱭ ᱦᱟᱛᱟᱣᱟ, ᱚᱱᱟ ᱦᱟᱛᱟᱣ ᱫᱟᱲᱮᱭᱟᱜᱼᱟ, ᱟᱞᱮ ᱫᱚ ᱟᱯᱚᱛᱛᱤ ᱵᱟᱹᱱᱩᱜᱼᱟ᱾ ᱮᱱᱠᱷᱟᱱ ᱫᱚ ᱥᱟᱹᱨᱤ ᱨᱮᱭᱟᱜ ᱜᱮ ᱟᱯᱮ ᱜᱚᱨᱢᱮᱱᱴ ᱴᱷᱮᱱ ᱫᱟᱵᱟᱣ ᱯᱮ, ᱟᱞᱮ ᱫᱚ ᱵᱮᱝᱜᱟᱞ ᱨᱮᱫᱚ ᱟᱯᱮ ᱫᱚ ᱥᱟᱨᱱᱟ ᱫᱚ ᱟᱞᱚᱢ ᱯᱟᱥᱟ, ᱵᱟᱝᱠᱷᱟᱱ ᱫᱚ ᱟᱢ ᱱᱮᱠᱥᱴ ᱪᱩᱱᱟᱹᱣ ᱨᱮ ᱵᱷᱳᱴ ᱵᱟᱞᱮ ᱮᱢᱟᱢᱟ ᱪᱮ ᱪᱮᱫ ᱫᱟᱵᱟᱣ ᱯᱮ ᱰᱟᱞᱟ, ᱚᱱᱟ ᱢᱮᱛᱟᱭ ᱯᱮ᱾ ᱦᱮᱸ, ᱟᱫᱚ ᱟᱞᱮ ᱛᱚ ᱵᱟᱞᱮ ᱵᱤᱨᱳᱫᱷᱤᱛᱟ ᱟᱠᱟᱫᱟ ᱡᱮ, ᱚᱱᱮ ᱛᱚ ᱥᱟᱨᱱᱟᱭ ᱯᱟᱥ ᱠᱮᱫᱟ, ᱟᱯᱮ ᱦᱟᱛᱟᱣ ᱯᱮ᱾ ᱚᱱᱟ ᱫᱚ ᱚᱠᱚᱭ ᱟᱯᱚᱛᱛᱤ ᱟᱠᱟᱫ ᱯᱮᱭᱟ? ᱟᱯᱮ ᱥᱟᱨᱱᱟ ᱨᱮ ᱠᱳᱰ ᱠᱟᱛᱮ ᱚᱱᱟ ᱢᱟᱱᱟᱣ ᱵᱟᱛᱟᱣ ᱯᱮ᱾ ᱥᱟᱱᱛᱟᱲ ᱠᱚ ᱞᱟᱹᱜᱤᱫ ᱜᱮ ᱢᱮᱱᱟᱜᱼᱟ ᱪᱮ ᱯᱩᱨᱟᱹ ᱢᱟᱱᱮ ᱚᱱᱩᱥᱩᱪᱤᱛ ᱡᱚᱱᱡᱟᱛᱤᱭᱟᱜ ᱨᱤᱡᱟᱨᱵᱷᱮᱥᱚᱱ ᱢᱮᱱᱟᱜᱼᱟ? ᱟᱞᱮ ᱫᱚ ᱚᱱᱩᱥᱩᱪᱤᱛ ᱡᱚᱱᱡᱟᱛᱤ ᱫᱚ ᱵᱟᱞᱮ ᱵᱩᱡᱟ, ᱟᱞᱮ ᱫᱚ ᱥᱟᱱᱛᱟᱲ ᱠᱟᱱᱟᱞᱮ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱞᱮ ᱦᱟᱛᱟᱣᱟ᱾ ᱥᱟᱱᱛᱟᱲᱟᱜ ᱜᱮ ᱨᱤᱡᱟᱨᱵᱷᱮᱥᱚᱱ ᱢᱮᱱᱟᱜ ᱛᱟᱯᱮᱭᱟ, ᱟᱯᱮ ᱫᱚ ᱥᱟᱱᱛᱟᱲᱟᱜ ᱵᱷᱤᱱᱟᱹ ᱛᱮ ᱨᱤᱡᱟᱨᱵᱷᱮᱥᱚᱱ ᱯᱮ ᱠᱚᱭ ᱟᱠᱟᱫ ᱜᱮᱭᱟ ᱥᱚᱨᱠᱟᱨ? ᱟᱞᱮ ᱛᱚ ᱢᱮᱱᱟᱜᱼᱟ ᱛᱚ SPT, ᱚᱱᱟ SPT tenancy act, Santali Pargana tenancy act. Tribe, ᱮᱱᱠᱷᱟᱱ ᱫᱚ ᱟᱯᱮ ᱫᱚ ᱚᱱᱟ ᱥᱟᱱᱛᱟᱲ ST ᱟᱜ ᱫᱚ ᱵᱟᱝ ᱜᱮ, ᱟᱞᱮ ᱫᱚ ᱥᱟᱱᱛᱟᱲ ᱞᱟᱹᱜᱤᱫ ᱨᱤᱡᱟᱨᱵᱷᱮᱥᱚᱱ ᱮᱢᱟᱞᱮᱢ ᱵᱷᱤᱱᱟᱹ ᱛᱮ, ᱟᱞᱮ ᱱᱩᱱᱟᱹᱜ ᱯᱟᱨᱥᱮᱱᱴ ᱢᱮᱱᱟᱜ ᱞᱮᱭᱟ, ᱚᱱᱠᱟ ᱪᱮᱫᱟᱜ ᱵᱟᱯᱮ ᱠᱚᱭ ᱠᱟᱱᱟ? ᱚᱱᱟ ᱠᱚᱭ ᱯᱮ᱾ ᱟᱞᱮ ᱫᱚ ᱨᱤᱡᱟᱨᱵᱷᱮᱥᱚᱱ ᱨᱮᱱᱟᱜ ᱠᱳᱱᱳ ᱫᱚᱨᱠᱟᱨ ᱵᱟᱹᱱᱩᱜ ᱛᱟᱞᱮᱭᱟ᱾ ᱨᱤᱡᱟᱨᱵᱷᱮᱥᱚᱱ ᱡᱩᱫᱤ ᱵᱟᱝ ᱛᱟᱦᱮᱱᱟ, ᱟᱞᱮ ᱥᱟᱱᱛᱟᱲ ᱞᱮᱠᱟ ᱠᱟᱛᱮ ᱞᱮ ᱦᱟᱛᱟᱣᱟ᱾ ᱦᱮᱸ, ᱟᱢᱟᱜ ᱚᱥᱩᱵᱤᱫᱷᱟᱜ ᱠᱟᱱᱟ ᱠᱤᱪᱷᱩ? ᱟᱢᱟᱜ ᱡᱷᱟᱲᱠᱷᱚᱸᱰ ᱨᱮᱱ ᱥᱟᱱᱛᱟᱲᱟᱜ ᱜᱮ ᱚᱥᱩᱵᱤᱫᱷᱟᱜ ᱠᱟᱱ ᱛᱟᱢᱟ ᱠᱤᱪᱷᱩ? ᱥᱚᱨᱠᱟᱨ ᱪᱮᱫᱟᱜ ᱵᱟᱯᱮ ᱢᱮᱛᱟᱭ ᱠᱟᱱᱟ, ᱱᱤᱛᱚᱜ ᱫᱚ ᱟᱞᱮ ᱫᱚ ᱵᱟᱝᱞᱟ ᱛᱮ ᱯᱟᱲᱦᱟᱜ ᱫᱚᱞᱮ ᱵᱟᱹᱜᱤᱭᱟ? ᱛᱮᱦᱮᱧ ᱫᱚ ᱟᱞᱮ ᱫᱚ ᱟᱞᱮᱭᱟᱜ ᱯᱟᱹᱨᱥᱤ ᱛᱮᱜᱮ ᱞᱮ ᱚᱞᱚᱜᱼᱟ, ᱟᱞᱮᱭᱟᱜ ᱪᱤᱠᱤ ᱢᱮᱱᱟᱜᱼᱟ, ᱯᱟᱹᱨᱥᱤ ᱢᱮᱱᱟᱜᱼᱟ, ᱟᱞᱮᱭᱟᱜ ᱥᱚᱨᱠᱟᱨᱤ ᱢᱟᱱᱭᱟᱛᱟ ᱯᱚᱨᱚᱵᱽ ᱵᱷᱟᱥᱟ ᱠᱟᱱᱟ ᱛᱟᱞᱮ, ᱚᱱᱟ ᱢᱮᱛᱟᱭ ᱯᱮ᱾ ᱟᱨ ᱵᱟᱹᱜᱤ ᱯᱮ ᱟᱯᱮ ᱫᱚ ᱵᱟᱝᱜᱟᱞ ᱫᱚ, ᱵᱟᱝᱞᱟ ᱦᱮᱸ, ᱟᱫᱚ ᱟᱞᱮ ᱞᱮ ᱢᱮᱛᱟᱭᱟ ᱥᱮ ᱵᱟᱝ ᱢᱮᱛᱟᱭᱟ, ᱟᱢᱟᱜ ᱫᱚ ᱪᱮᱫ ᱪᱟᱞᱟᱜ ᱠᱟᱱ ᱛᱟᱢᱟ? ᱟᱞᱮ ᱞᱮ ᱢᱮᱛᱟᱭ ᱠᱟᱱᱟ ᱥᱮ ᱵᱟᱝ, ᱟᱢ ᱫᱚ ᱡᱷᱟᱲᱠᱷᱚᱸᱰ ᱨᱮᱱ ᱥᱟᱱᱛᱟᱲ ᱠᱟᱱᱟᱢ, ᱟᱢ ᱫᱚ ᱡᱷᱟᱲᱠᱷᱚᱸᱰ ᱨᱮᱱ ᱥᱟᱨᱱᱟ ᱥᱟᱱᱛᱟᱲ ᱠᱟᱱᱟᱢ᱾ ᱱᱚᱣᱟ ᱫᱚ ᱚᱠᱟ ᱞᱮᱠᱟᱱ ᱜᱟᱞᱢᱟᱨᱟᱣ ᱛᱟᱯᱮ? ᱦᱮᱸ, ᱟᱫᱚ ᱟᱢ ᱫᱚ, ᱟᱞᱮ ᱞᱮ ᱢᱮᱛᱟᱭᱟ ᱥᱮ ᱵᱟᱞᱮ ᱢᱮᱛᱟᱭᱟ, ᱚᱱᱟ ᱫᱚ ᱟᱞᱮ ᱞᱮ ᱵᱩᱡᱟ᱾ ᱟᱫᱚ ᱟᱢ ᱫᱚ ᱟᱞᱮ ᱵᱟᱝᱞᱟ ᱨᱮᱱᱟᱜ ᱫᱚ ᱪᱮᱫ ᱮᱢ ᱵᱩᱡᱟ? ᱚᱱᱟ ᱜᱮᱯᱮ ᱢᱮᱱᱮᱫ ᱫᱚ, ᱢᱟᱱᱮ ᱟᱯᱮ ᱡᱷᱟᱲᱠᱷᱚᱸᱰ ᱨᱮ ᱩᱲᱤᱥᱥᱟ ᱫᱚ ᱦᱟᱱᱠᱟ ᱯᱮ ᱨᱚᱲᱟ, ᱱᱚᱝᱠᱟ ᱯᱮ ᱨᱚᱲᱟ, ᱚᱱᱠᱟ ᱫᱚ ᱵᱟᱝᱟ᱾ ᱟᱞᱮ ᱡᱟᱦᱟᱸ ᱞᱮᱠᱟ ᱞᱮ ᱨᱚᱲᱟ, ᱮᱱᱠᱷᱟᱱ ᱟᱯᱮ ᱫᱚ ᱪᱮᱫ ᱞᱟᱹᱜᱤᱫ ᱨᱚᱲ ᱨᱮ ᱟᱯᱮ ᱦᱟᱹᱥᱩᱭᱮᱫ ᱯᱮᱭᱟ? ᱦᱮᱸ, ᱟᱫᱚ ᱛᱟᱦᱞᱮ ᱟᱢ ᱫᱚ, ᱟᱞᱮ ᱡᱩᱫᱤ ᱥᱟᱹᱨᱤ ᱫᱷᱚᱨᱚᱢ ᱞᱮ ᱵᱟᱛᱟᱣ ᱮᱫᱟ, ᱛᱟᱦᱞᱮ ᱟᱢᱟᱜ ᱠᱤ ᱚᱠᱟᱴᱟᱜ ᱚᱥᱩᱵᱤᱫᱷᱟᱜ ᱠᱟᱱᱟ ᱠᱤᱪᱷᱩ? ᱥᱟᱹᱨᱤ ᱫᱷᱚᱨᱚᱢ ᱯᱮ ᱧᱟᱢ ᱨᱮᱦᱚᱸ ᱟᱞᱮ ᱫᱚ ᱠᱩᱥᱤ ᱜᱮ, ᱟᱞᱮ ᱫᱚ ᱠᱩᱥᱤ ᱜᱮᱭᱟ᱾ ᱟᱞᱮ ᱦᱚᱸ ᱛᱚᱞᱮ ᱢᱮᱱᱫᱟ, ᱟᱯᱮ ᱡᱩᱫᱤ ᱥᱟᱨᱱᱟ ᱫᱷᱚᱨᱚᱢ ᱯᱮ ᱧᱟᱢ ᱨᱮᱦᱚᱸ ᱟᱞᱮ ᱜᱮ ᱠᱩᱥᱤ ᱜᱮ, ᱠᱤᱱᱛᱩ ᱟᱯᱮ ᱞᱮᱠᱟ ᱢᱟᱱᱮ ᱟᱸᱫᱷᱨᱟ ᱴᱟᱭᱤᱯ ᱫᱚ ᱵᱟᱞᱮ ᱠᱟᱛᱷᱟᱭᱟ᱾ ᱵᱟᱞᱮ ᱵᱩᱡᱽ ᱡᱮ ᱥᱟᱨᱱᱟ ᱜᱮᱞᱮ ᱧᱟᱢ ᱢᱟ, ᱟᱯᱮ ᱫᱚ ᱯᱮ ᱢᱮᱱᱟ ᱥᱟᱹᱨᱤ ᱜᱮᱞᱮ ᱧᱟᱢ ᱢᱟ᱾ ᱟᱞᱮ ᱫᱚ ᱥᱟᱨᱱᱟ ᱞᱮ ᱧᱟᱢ, ᱥᱟᱹᱨᱤ ᱜᱮ ᱫᱷᱤᱨᱤ ᱫᱷᱚᱨᱚᱢ ᱞᱮ ᱧᱟᱢ ᱨᱮ ᱟᱞᱮ ᱫᱚ ᱠᱩᱥᱤ ᱜᱮ᱾ ᱡᱮᱢᱚᱱ ᱛᱮ ᱟᱵᱚᱨᱮᱱ ᱟᱹᱫᱤᱵᱟᱹᱥᱤ ᱢᱟᱱᱮ ᱮᱴᱟᱜ ᱫᱷᱚᱨᱚᱢ ᱥᱮᱫ ᱟᱞᱚ ᱠᱚ ᱪᱟᱞᱟᱜ ᱢᱟ, ᱡᱟᱦᱟᱸ ᱞᱮᱠᱟ ᱱᱚᱰᱮ ᱪᱷᱚᱴᱤ ᱥᱚᱨᱠᱟᱨᱤ ᱢᱟᱱᱭᱚᱛᱟ ᱯᱨᱟᱯᱛ ᱫᱷᱚᱨᱚᱢ ᱢᱮᱱᱟᱜᱼᱟ, ᱥᱤᱠᱷ, ᱤᱥᱟᱹᱭ, ᱦᱤᱱᱫᱩ, ᱢᱩᱥᱞᱤᱢ, ᱥᱤᱠᱷ, ᱤᱥᱟᱹᱭ, ᱵᱩᱫᱷ, ᱡᱮᱱ, ᱚᱱᱟ ᱫᱷᱚᱨᱚᱢ ᱫᱚ ᱵᱟᱝ ᱪᱟᱞᱟᱜ ᱛᱮ ᱟᱹᱫᱤᱵᱟᱹᱥᱤ ᱠᱚᱫᱚ ᱟᱵᱚ ᱢᱤᱫᱴᱤᱡ ᱫᱷᱚᱨᱚᱢ ᱨᱮᱵᱚ ᱪᱟᱞᱟᱜᱼᱟ᱾ ᱟᱵᱚᱣᱟᱜ ᱞᱟᱭᱼᱞᱟᱠᱪᱟᱨ, ᱦᱮᱸ, ᱟᱫᱚ ᱟᱹᱫᱤᱵᱟᱹᱥᱤ ᱫᱚ, ᱟᱞᱮ ᱫᱚ ᱟᱹᱫᱤᱵᱟᱹᱥᱤ ᱫᱚ ᱵᱟᱝ ᱠᱟᱱᱟᱞᱮ, ᱟᱞᱮ ᱫᱚ ᱛᱚᱯᱚᱥᱤᱞᱤ ᱩᱯᱚᱡᱟᱹᱛᱤ ᱠᱟᱱᱟᱞᱮ᱾ ST ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱛᱚᱯᱚᱥᱤᱞᱤ ᱩᱯᱚᱡᱟᱹᱛᱤ᱾ ᱟᱞᱮ ᱫᱚ ᱟᱹᱫᱤᱵᱟᱹᱥᱤ ᱫᱚ ᱵᱟᱝ ᱠᱟᱱᱟᱞᱮ᱾ ᱦᱮᱸ, ᱟᱞᱮ ᱫᱚ ᱟᱹᱫᱤᱵᱟᱹᱥᱤ ᱫᱚ ᱵᱟᱝ ᱠᱟᱱᱟᱞᱮ, ᱟᱞᱮ ᱫᱚ ST ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱛᱚᱯᱚᱥᱤᱞᱤ ᱩᱯᱚᱡᱟᱹᱛᱤ ᱠᱟᱱᱟᱞᱮ᱾ ᱱᱚᱰᱮ ᱫᱚ ᱩᱯᱚᱡᱟᱹᱛᱤ ᱛᱟᱹᱞᱤᱠᱟ ᱨᱮᱠᱚ ᱜᱤᱰᱤ ᱟᱠᱟᱫ ᱞᱮᱭᱟ᱾ ᱦᱮᱸ, ᱟᱨ ᱥᱟᱱᱛᱟᱲ ᱠᱟᱱᱟᱞᱮ, ᱟᱞᱮ ᱫᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱛᱚ ᱟᱞᱮ ᱡᱩᱫᱤ ᱥᱟᱹᱨᱤ ᱫᱷᱚᱨᱚᱢ ᱞᱮ ᱧᱟᱢᱮᱫ ᱠᱷᱟᱱ ᱫᱚ ᱟᱢᱟᱜ ᱠᱤ ᱚᱥᱩᱵᱤᱫᱷᱟᱜ ᱠᱟᱱᱟ? ᱢᱟᱱᱮ ᱥᱟᱹᱨᱤ ᱫᱷᱚᱨᱚᱢ ᱞᱮ ᱧᱟᱢᱮᱫ ᱠᱷᱟᱡ ᱠᱤ ᱟᱢᱟᱜ ᱚᱥᱩᱵᱤᱫᱷᱟᱜ ᱠᱟᱱᱟ? ᱟᱯᱮ ᱫᱚ ᱚᱥᱩᱵᱤᱫᱷᱟᱜ ᱠᱟᱱᱟ, ᱟᱯᱮ ᱥᱟᱨᱱᱟ ᱢᱮᱱ ᱠᱷᱟᱡ ᱜᱮ ᱟᱯᱮ ᱦᱟᱹᱥᱩᱭᱮᱫ ᱯᱮᱭᱟ᱾ ᱦᱮᱸ, ᱛᱚ ᱟᱯᱮ ᱦᱚᱸᱛᱚ ᱦᱟᱹᱥᱩᱭᱮᱫ ᱯᱮᱭᱟ᱾ ᱟᱯᱮ ᱦᱚᱸᱛᱚ ᱦᱟᱹᱥᱩᱭᱮᱫ ᱯᱮᱭᱟ᱾ ᱟᱞᱮ ᱡᱩᱫᱤ ᱥᱟᱹᱨᱤ ᱫᱷᱚᱨᱚᱢ ᱞᱮ ᱢᱮᱱᱮᱫ ᱠᱷᱟᱱ, ᱥᱟᱹᱨᱤ ᱫᱷᱚᱨᱚᱢ ᱟᱞᱮ ᱞᱮ ᱢᱮᱱᱮᱫ ᱠᱷᱟᱱ ᱩᱱ ᱦᱟᱹᱥᱩᱭᱮᱫ ᱯᱮᱭᱟ᱾ ᱱᱚᱜᱼᱚᱭ ᱛᱚ ᱟᱢ ᱛᱚ ᱡᱩᱠᱛᱤ ᱜᱮᱛᱚ ᱵᱟᱢ ᱵᱩᱡᱽ ᱮᱫᱟ ᱮᱦᱚᱵ ᱠᱷᱚᱡ ᱜᱮ᱾ ᱦᱮᱸ᱾ ᱟᱨ ᱟᱞᱮ ᱞᱮ ᱧᱟᱢᱮᱫ ᱜᱮᱭᱟ᱾ ᱟᱨ ᱟᱞᱮ ᱞᱮ ᱧᱟᱢᱮᱫ ᱜᱮᱭᱟ, ᱥᱟᱹᱨᱤ ᱫᱷᱚᱨᱚᱢ ᱞᱮ ᱧᱟᱢᱮᱫ ᱜᱮᱭᱟ ᱠᱳᱰ᱾ ᱪᱚᱞᱚ, ᱮᱱ ᱫᱚ 27 ᱛᱟᱹᱨᱤᱠᱷ ᱪᱚᱞᱚ᱾ ᱦᱮᱸ, ᱟᱨ ᱟᱯᱮ ᱦᱚᱸ ᱚᱱᱟ ᱢᱩᱱᱰᱟᱹ ᱥᱚᱲᱮ ᱫᱷᱚᱨᱚᱢ ᱨᱮ ᱵᱚᱞᱚᱜ ᱯᱮ, ᱟᱞᱮᱭᱟᱜ ᱠᱳᱱᱳ ᱟᱯᱚᱛᱛᱤ ᱵᱟᱹᱱᱩᱜᱼᱟ᱾ ᱟᱪᱪᱷᱟ, ᱡᱷᱟᱲᱠᱷᱚᱸᱰ ᱫᱟᱫᱟ, ᱴᱤᱠᱟᱨᱟᱢ ᱵᱟᱹᱵᱩ, ᱟᱵᱮᱱ ᱠᱟᱹᱴᱤᱡ ᱛᱷᱤᱨ ᱞᱮᱱ ᱵᱮᱱ᱾ ᱡᱷᱟᱲᱠᱷᱚᱸᱰ ᱫᱟᱫᱟ, ᱛᱷᱤᱨ ᱞᱮᱱ ᱢᱮ᱾ ᱦᱮᱞᱳ, ᱡᱷᱟᱲᱠᱷᱚᱸᱰ ᱫᱟᱫᱟ ᱠᱟᱹᱴᱤᱡ ᱛᱷᱤᱨ ᱞᱮᱱ ᱢᱮ᱾ ᱡᱷᱟᱲᱠᱷᱚᱸᱰ ᱫᱟᱫᱟ ᱠᱟᱹᱴᱤᱡ ᱛᱷᱤᱨ ᱞᱮᱱ, ᱵᱟᱱᱟ ᱦᱚᱲ ᱜᱮ ᱛᱷᱤᱨ ᱞᱮᱱ ᱵᱤᱱ᱾ ᱵᱟᱱᱟ ᱦᱚᱲ ᱛᱷᱤᱨ ᱞᱮᱱ ᱵᱤᱱ, ᱵᱟᱱᱟ ᱦᱚᱲ ᱛᱷᱤᱨ ᱞᱮᱱ ᱵᱤᱱ᱾ ᱛᱤᱱᱟᱹᱜ ᱢᱮᱡᱚᱨᱤᱴᱤ? ᱦᱮᱞᱳ, ᱵᱟᱱᱟ ᱦᱚᱲ ᱛᱷᱤᱨ ᱞᱮᱱ ᱵᱤᱱ᱾ ᱟᱨ ᱟᱯᱮ ᱨᱮᱱ ᱛᱤᱱᱟᱹᱜ ᱛᱟᱯᱮ, ᱚᱠᱚᱭ ᱟᱹᱫᱤᱵᱟᱹᱥᱤ ᱥᱟᱱᱛᱟᱲ ᱵᱤᱫᱷᱟᱭᱚᱠ ᱪᱮ ᱥᱟᱝᱥᱚᱫ ᱛᱤᱱᱟᱹᱜ ᱠᱚ ᱨᱚᱲᱮᱫᱼᱟ ᱱᱚᱣᱟ ᱠᱷᱟᱹᱛᱤᱨ ᱛᱮ, ᱚᱱᱟ ᱞᱟᱹᱭ ᱯᱮᱥᱮ᱾ ᱢᱮᱱᱮᱫ ᱧᱟᱢᱮᱫ ᱜᱮᱭᱟᱞᱮ ᱢᱮᱱᱮᱫ ᱫᱚ᱾ ᱟᱪᱪᱷᱟ, ᱱᱩᱭ ᱫᱚ ᱢᱟᱥᱤᱠ ᱧᱟᱢ ᱟᱠᱟᱫᱮᱭᱟ᱾ ᱱᱩᱭ ᱫᱚ ᱢᱟᱥᱤᱠ ᱧᱟᱢ ᱟᱠᱟᱫᱮᱭᱟ᱾ ᱱᱩᱭ ᱡᱷᱟᱲᱠᱷᱚᱸᱰ ᱥᱟᱱᱛᱟᱲᱟᱜ ᱫᱚ ᱢᱟᱥᱤᱠ ᱧᱟᱢ ᱟᱠᱟᱫᱮᱭᱟ᱾ ᱱᱤᱛᱚᱜ ᱚᱱᱟ ᱠᱮᱱᱥᱟᱨ ᱨᱳᱜᱽ ᱧᱟᱢ ᱟᱠᱟᱫᱮᱭᱟ᱾ ᱤᱧ ᱚᱠᱟᱨᱮᱧ ᱛᱷᱤᱨᱚᱜᱼᱟ? ᱱᱩᱭ ᱢᱟᱥᱤᱠ ᱵᱚᱱᱫᱚ ᱛᱟᱭ ᱢᱮᱥᱮ᱾ ᱟᱨᱮ ᱛᱷᱤᱨᱚᱜ ᱵᱮᱱ, ᱛᱷᱤᱨᱚᱜ ᱵᱮᱱ, ᱵᱟᱱᱟ ᱦᱚᱲ ᱛᱷᱤᱨ ᱞᱮᱱ ᱵᱤᱱ, ᱵᱟᱱᱟ ᱦᱚᱲ ᱛᱷᱤᱨ ᱞᱮᱱ ᱵᱤᱱ᱾ ᱤᱧ ᱫᱚ ᱛᱷᱤᱨᱚᱜ ᱢᱮᱛᱟᱹᱧ ᱠᱟᱱᱟ, ᱩᱱᱤ ᱡᱷᱟᱲᱠᱷᱚᱸᱰ ᱨᱮᱱ ᱫᱚ ᱵᱟᱢ ᱢᱮᱛᱟᱭ ᱠᱟᱱ ᱫᱚ᱾ ᱚᱠᱚᱭ ᱵᱟᱝ, ᱩᱱᱤ ᱦᱚᱧ ᱢᱮᱱ ᱠᱟᱫᱮ, ᱩᱱᱤ ᱞᱟᱦᱟᱛᱤᱧ ᱢᱮᱱ ᱠᱟᱫᱮ, ᱡᱷᱟᱲᱠᱷᱚᱸᱰ ᱫᱟᱫᱟ ᱛᱷᱤᱨᱚᱜ ᱢᱮ, ᱡᱷᱟᱲᱠᱷᱚᱸᱰ ᱫᱟᱫᱟ ᱛᱷᱤᱨᱚᱜ ᱢᱮ, ᱟᱹᱰᱤ ᱫᱷᱟᱣ ᱤᱧ ᱢᱮᱱ ᱠᱟᱫᱮ᱾ ᱦᱮᱸ᱾ ᱤᱧ ᱫᱚᱧ ᱛᱷᱤᱨ ᱟᱠᱟᱱᱟ, ᱟᱯᱮ ᱯᱮ ᱨᱚᱲᱟ, ᱟᱯᱮᱭᱟᱜ ᱡᱚᱵᱟᱵ ᱤᱧ ᱮᱢ ᱤᱫᱤᱭᱟ᱾ ᱦᱮᱸ, ᱟᱫᱚ ᱚᱱᱮ ᱚᱱᱠᱟ ᱡᱚᱵᱟᱵ᱾ ᱛᱷᱤᱨ ᱞᱮᱱ ᱢᱮ, ᱦᱟᱯᱮ ᱵᱮ, ᱛᱷᱤᱨ ᱞᱮᱱ ᱢᱮ, ᱛᱷᱤᱨ ᱞᱮᱱ ᱢᱮ, ᱫᱟᱫᱟ, ᱡᱷᱟᱲᱠᱷᱚᱸᱰ ᱫᱟᱫᱟ, ᱛᱷᱤᱨ ᱞᱮᱱ ᱢᱮ, ᱠᱟᱛᱷᱟ ᱟᱸᱡᱚᱢ ᱢᱮ᱾ ᱤᱧ ᱵᱟᱨ ᱠᱟᱛᱷᱟ ᱨᱚᱲ ᱦᱚᱪᱚᱧ ᱵᱮᱱ, ᱵᱟᱨ ᱠᱟᱛᱷᱟ ᱨᱚᱲ ᱦᱚᱪᱚᱧ ᱵᱤᱱ᱾ ᱦᱮᱸ᱾ ᱨᱚᱲ ᱢᱮ, ᱨᱚᱲ ᱟᱸᱡᱚᱢ ᱮᱫᱟ, ᱨᱚᱲ ᱢᱮ᱾ ᱜᱚᱨ ᱜᱮᱞᱮ ᱨᱚᱲ ᱦᱚᱪᱚ ᱟᱢᱟ᱾ ᱦᱮᱸ, ᱟᱫᱚ ᱵᱤᱥᱚᱭ ᱫᱚ ᱦᱩᱭᱩᱜ ᱠᱟᱱᱟ ᱱᱚᱰᱮ, ᱚᱱᱟ ᱨᱚᱲ ᱤᱫᱤ ᱠᱟᱛᱮ ᱠᱟᱛᱷᱟ ᱠᱚ ᱢᱮᱱ ᱠᱮᱫ ᱛᱟᱵᱚᱱᱟ, ᱡᱩᱫᱤ ᱱᱤᱱᱟᱹᱜ ᱜᱟᱱ ᱜᱮᱯᱮ ᱵᱩᱡᱽ ᱟᱠᱟᱫ ᱛᱟᱵᱚᱱᱟ, ᱦᱮᱸ ᱥᱮ, ᱟᱯᱮ ᱮᱱᱠᱷᱟᱱ ᱡᱟᱦᱮᱨ ᱨᱮᱫᱚ ᱪᱮᱫ ᱞᱮᱠᱟ ᱠᱟᱛᱮ ᱥᱟᱞᱠᱷᱟᱱ ᱢᱩᱨᱢᱩ ᱫᱚ ᱩᱱᱤ ᱚᱸᱰᱮ ᱯᱮ ᱵᱚᱸᱜᱟᱣᱟᱭ ᱠᱟᱱ ᱛᱟᱵᱚᱱᱟ ᱵᱷᱟᱹᱭ? ᱦᱮᱸ? ᱩᱱᱤ ᱫᱚ ᱵᱟᱠᱚ, ᱚᱠᱚᱭ ᱵᱟᱭ ᱵᱚᱸᱜᱟᱭ ᱠᱟᱱᱟ, ᱚᱠᱟ ᱢᱤᱫ ᱡᱟᱭᱜᱟ ᱨᱮ ᱦᱩᱭ ᱫᱟᱲᱮᱭᱟᱜ ᱠᱚ ᱵᱚᱸᱜᱟ ᱟᱠᱟᱣᱫᱮᱭᱟ ᱠᱚ, ᱟᱨ ᱵᱚᱸᱜᱟ ᱦᱮᱸ, ᱵᱚᱸᱜᱟ ᱟᱠᱟᱫᱮᱭᱟ ᱠᱚ, ᱢᱮᱱᱟᱜᱼᱟ ᱫᱟᱫᱟ᱾ ᱟᱸᱡᱚᱢ ᱞᱮᱢ ᱥᱮ, ᱵᱚᱸᱜᱟ ᱟᱠᱟᱫᱮᱭᱟ ᱠᱚ ᱢᱮᱱᱛᱮ ᱯᱩᱨᱩᱵ ᱢᱮᱱᱟᱜᱼᱟ᱾ ᱦᱟᱯᱮ, ᱟᱸᱡᱚᱢ ᱢᱮ᱾ ᱟᱨ ᱱᱚᱰᱮ ᱟᱸᱡᱚᱢ ᱢᱮ, ᱟᱸᱡᱚᱢ ᱢᱮ, ᱟᱸᱡᱚᱢ ᱢᱮ, ᱱᱚᱰᱮ ᱥᱟᱞᱠᱷᱟᱱ ᱢᱩᱨᱢᱩ ᱡᱮᱢᱚᱱᱮ ᱞᱟᱹᱭᱫᱟᱭ, ᱟᱵᱚ ᱢᱮᱱᱫᱟᱭ ᱥᱟᱱᱛᱟᱲ ᱠᱚᱨᱮᱱ ᱵᱚᱸᱜᱟ ᱵᱩᱨᱩ ᱫᱚ ᱡᱚᱛᱚ ᱠᱚ ᱜᱚᱡ ᱪᱟᱵᱟ ᱟᱠᱟᱱᱟ, ᱦᱟᱺᱰᱤ ᱯᱟᱹᱣᱨᱟᱹ ᱧᱩ ᱛᱮᱠᱚ ᱵᱩᱞ ᱪᱟᱵᱟ ᱟᱠᱟᱱᱟ ᱠᱚ᱾ ᱟᱫᱚ ᱚᱱᱟ ᱞᱮᱠᱟ ᱠᱟᱛᱮ ᱠᱤᱪᱷᱩ ᱠᱤᱪᱷᱩ ᱡᱟᱦᱟᱸ ᱩᱲᱤᱥᱥᱟ ᱯᱚᱱᱚᱛ, ᱡᱷᱟᱲᱠᱷᱚᱸᱰ ᱯᱚᱱᱚᱛ ᱱᱚᱣᱟ ᱦᱚᱲ ᱱᱚᱣᱟ ᱦᱚᱸᱯᱮ ᱨᱚᱲᱮᱫ ᱛᱟᱵᱚᱱᱟ ᱡᱮ ᱥᱟᱞᱠᱷᱟᱱ ᱢᱩᱨᱢᱩ ᱫᱚᱭ ᱨᱚᱲᱟ, ᱚᱱᱟ ᱦᱚᱛᱮᱡ ᱛᱮ ᱩᱱᱤ ᱫᱚᱞᱮ ᱵᱚᱸᱜᱟ ᱦᱟᱭ ᱠᱟᱱᱟ᱾ ᱦᱮᱸ ᱥᱮ? ᱟᱫᱚ ᱱᱚᱰᱮ ᱢᱤᱫᱴᱮᱱ ᱠᱟᱛᱷᱟ ᱩᱭᱦᱟᱹᱨ ᱵᱷᱟᱵᱽᱱᱟ ᱞᱟᱹᱠᱛᱤ ᱠᱟᱱᱟ, ᱢᱟᱹᱱᱢᱤ ᱡᱟᱦᱟᱸ ᱛᱤᱥ ᱠᱚ ᱵᱚᱸᱜᱟ ᱵᱩᱨᱩ ᱟᱠᱚᱣᱟ, ᱟᱨ ᱚᱱᱟᱴᱟᱜ ᱠᱟᱛᱷᱟ ᱵᱷᱟᱞᱮ ᱞᱮᱠᱟ ᱩᱭᱦᱟᱹᱨ ᱵᱷᱟᱵᱽᱱᱟᱭ ᱛᱟᱵᱚᱱ ᱯᱮᱥᱮ᱾ ᱢᱟᱹᱱᱢᱤ ᱫᱚ ᱛᱤᱨᱮᱵᱚᱱ ᱵᱚᱸᱜᱟ ᱵᱩᱨᱩ ᱟᱠᱚᱣᱟ? ᱢᱟᱹᱱᱢᱤ ᱫᱚ ᱛᱤᱨᱮᱠᱚ ᱜᱩᱡᱩᱜᱼᱟ? ᱱᱚᱣᱟ ᱫᱚ ᱵᱟᱵᱚ ᱜᱟᱞᱢᱟᱨᱟᱜᱼᱟ, ᱟᱵᱚ ᱵᱟᱧᱪᱟᱜ ᱨᱮᱭᱟᱜ ᱵᱚ ᱜᱟᱞᱢᱟᱨᱟᱜᱼᱟ᱾ ᱟᱵᱚ ᱫᱷᱚᱨᱚᱢ ᱛᱮ, ᱫᱷᱚᱨᱚᱢ ᱵᱚ ᱧᱟᱢ ᱞᱮᱠᱷᱟᱱ ᱟᱵᱚ ᱢᱟᱹᱱᱢᱤ, ᱟᱵᱚ ᱟᱹᱫᱤᱵᱟᱹᱥᱤ ᱦᱚᱲ ᱵᱚ ᱵᱟᱧᱪᱟᱜᱼᱟ᱾ ᱦᱟᱱᱮ ᱦᱮᱸ ᱛᱚ, ᱟᱫᱚ ᱛᱟᱦᱞᱮ ᱵᱚᱸᱜᱟᱭ ᱢᱮ, ᱵᱩᱨᱩᱭ ᱢᱮ, ᱟᱨᱮ ᱵᱚᱸᱜᱟ ᱵᱩᱨᱩ᱾ ᱮᱲᱮ ᱨᱳᱜᱟ ᱜᱮ ᱱᱩᱭ ᱫᱚ ᱥᱟᱵᱮ ᱢᱮ ᱥᱮ, ᱯᱚᱠᱲᱟᱣ ᱢᱮ ᱥᱮ᱾ ᱦᱮᱸ, ᱟᱸᱡᱚᱢ ᱞᱮᱢ ᱡᱷᱟᱲᱠᱷᱚᱸᱰ ᱫᱟᱫᱟ, ᱟᱸᱡᱚᱢ ᱞᱮᱢ ᱡᱷᱟᱲᱠᱷᱚᱸᱰ ᱫᱟᱫᱟ, ᱟᱸᱡᱚᱢ ᱟᱨ ᱜᱷᱚᱨ ᱜᱮ ᱫᱚ ᱛᱟᱦᱮᱸ ᱠᱟᱱᱟᱭ᱾ ᱱᱩᱭ ᱫᱚ ᱫᱟᱫᱟ ᱢᱟᱫᱟ ᱟᱞᱚᱢ ᱢᱮᱛᱟᱭᱟ, ᱨᱳᱜᱟ ᱢᱚᱜᱟ ᱢᱮᱛᱟᱭ ᱢᱮ ᱱᱩᱭ ᱫᱚ᱾ ᱩᱱᱠᱩ ᱫᱚ ᱵᱚᱸᱜᱟ ᱵᱩᱨᱩ ᱛᱮᱜᱮ ᱟᱵᱚᱣᱟᱜ ᱫᱷᱚᱨᱚᱢ ᱠᱚ ᱟᱯᱮᱭᱟᱜ ᱩᱭᱦᱟᱹᱨ ᱵᱷᱟᱵᱽᱱᱟ ᱟᱹᱰᱤ ᱠᱚᱢᱛᱟ ᱜᱮᱭᱟ᱾ ᱠᱤᱪᱷᱩ ᱠᱷᱚᱱ ᱞᱟᱦᱟ ᱨᱮ ᱮ ᱵᱟᱵᱟ, ᱫᱟᱫᱟ, ᱱᱩᱭ ᱫᱚ ᱨᱳᱜᱟ ᱢᱮᱛᱟᱭ ᱢᱮ, ᱨᱳᱜᱟ᱾ ᱦᱮᱸ? ᱱᱩᱭ ᱫᱚ ᱨᱳᱜᱟ ᱠᱟᱱᱟᱭ, ᱢᱚᱪᱟ᱾ ᱠᱟᱛᱷᱟᱧ ᱟᱹᱲᱛᱤ ᱠᱟᱫᱟ᱾ ᱠᱟᱛᱷᱟ ᱠᱤᱪᱷᱩ ᱠᱷᱚᱱ ᱞᱟᱦᱟ ᱨᱤᱧ ᱟᱹᱲᱛᱤ ᱠᱟᱫᱟ, ᱞᱟᱹᱭ ᱠᱟᱫ ᱢᱤᱭᱟᱹᱧ, ᱥᱟᱨᱱᱟ ᱫᱷᱚᱨᱚᱢ ᱠᱳᱰ ᱧᱟᱢ ᱞᱮᱱᱠᱷᱟᱱ ᱟᱵᱚ ᱡᱚᱛᱚ ᱵᱚᱱ ᱥᱚᱲᱮ ᱪᱟᱵᱟᱜᱼᱟ᱾ ᱱᱚᱣᱟ ᱠᱟᱛᱷᱟ ᱩᱭᱦᱟᱹᱨ ᱵᱷᱟᱵᱽᱱᱟᱭ ᱢᱮ, ᱥᱟᱱᱛᱟᱲ ᱞᱮᱠᱟ ᱠᱟᱛᱮ ᱡᱟᱦᱟᱸ ᱟᱵᱚᱣᱟᱜ ᱟᱨ ᱩᱱᱤ ᱫᱚ ᱫᱟᱫᱟ ᱟᱞᱚᱢ ᱢᱮᱛᱟᱭᱟ ᱥᱮ? ᱦᱮᱸ, ᱱᱚᱣᱟᱴᱟᱜ ᱠᱟᱛᱷᱟ ᱫᱚ ᱵᱟᱢ ᱩᱭᱦᱟᱹᱨᱮᱫ ᱫᱚ, ᱠᱷᱟᱹᱞᱤ ᱩᱱᱤ ᱨᱳᱜᱟ ᱢᱮᱛᱟᱭ ᱢᱮ, ᱨᱳᱜᱟ ᱢᱚᱪᱟ᱾ ᱦᱮᱸ? ᱮ ᱨᱳᱜᱟ ᱢᱚᱪᱟ᱾ ᱮ ᱡᱷᱟᱲᱠᱷᱚᱸᱰ ᱮ ᱨᱳᱜᱟ ᱢᱚᱪᱟ᱾ ᱡᱷᱟᱲᱠᱷᱚᱸᱰ ᱵᱚᱭᱦᱟ᱾ ᱮ ᱨᱳᱜᱟ ᱢᱚᱪᱟ᱾ ᱯᱚᱱᱰᱤᱛ ᱠᱟᱱᱟᱢ ᱭᱟ, ᱟᱹᱫᱤᱵᱟᱹᱥᱤ ᱠᱚᱣᱟᱜ ᱠᱟᱛᱷᱟᱢ ᱩᱭᱦᱟᱹᱨ ᱫᱟ, ᱞᱟᱝᱴᱟ, ᱟᱢᱟᱜ ᱚᱲᱟᱜ ᱨᱮ ᱫᱟᱜ ᱡᱚᱨᱚᱜ ᱠᱟᱱᱟ, ᱟᱢᱟᱜ ᱚᱲᱟᱜ ᱫᱚ ᱫᱟᱜ ᱵᱟᱹᱜᱤᱭᱟᱛᱮ ᱦᱚᱲ ᱚᱲᱟᱜ ᱫᱟᱫᱟᱵ ᱮᱢ ᱪᱟᱞᱟᱜ ᱠᱟᱱᱟ᱾ ᱦᱳᱭ, ᱚᱱᱠᱟ ᱨᱚᱜᱽᱲᱟᱣ ᱢᱮ, ᱦᱳᱭ, ᱚᱱᱠᱟ ᱨᱚᱜᱽᱲᱟᱣ ᱢᱮ᱾ ᱵᱟᱹᱱᱩᱜ ᱠᱚᱣᱟ, ᱦᱮᱸ? ᱮᱲᱟ ᱨᱳᱜᱟ ᱜᱮ, ᱴᱷᱚᱠᱟᱣ ᱢᱮ ᱥᱮ᱾ ᱰᱟᱝᱨᱟ ᱠᱟᱹᱭᱠᱟᱹᱨ ᱜᱮ ᱟᱹᱰᱤ ᱢᱟᱨᱟᱝ ᱯᱚᱱᱰᱤᱛ ᱮᱢ ᱩᱫᱩᱜ ᱜᱚᱫ ᱟᱠᱟᱱᱟ, ᱦᱮᱸ? ᱟᱢᱟᱜ ᱚᱲᱟᱜ ᱨᱮ ᱫᱟᱜ ᱡᱚᱨᱚᱜ ᱠᱟᱱᱟ, ᱦᱚᱲ ᱚᱲᱟᱜ ᱫᱟᱫᱟᱵ ᱮᱢ ᱪᱟᱞᱟᱜ ᱠᱟᱱᱟ᱾ ᱩᱱᱠᱩ ᱨᱮᱱ ᱫᱚ ᱯᱚᱱᱰᱤᱛ ᱵᱟᱹᱱᱩᱜ ᱠᱚᱣᱟ, ᱩᱱᱠᱩ ᱟᱹᱫᱤᱵᱟᱹᱥᱤ ᱨᱮᱱ ᱫᱚ ᱵᱟᱹᱱᱩᱜ ᱠᱚ ᱛᱟᱠᱚᱣᱟ᱾ ᱦᱳᱭ, ᱚᱱᱠᱟ ᱨᱚᱲ ᱢᱮ, ᱦᱳᱭ, ᱚᱱᱠᱟ, ᱩᱱᱤ ᱟᱸᱡᱚᱢ ᱠᱟᱜ ᱢᱮ᱾ ᱟᱢ ᱫᱚ ᱟᱢᱟᱜ ᱯᱟᱸᱡᱟᱭ ᱢᱮ, ᱟᱢᱟᱜ ᱯᱟᱸᱡᱟᱭ ᱢᱮ ᱭᱟ, ᱵᱚᱠᱟ ᱪᱚᱫᱟ᱾ ᱮᱲᱮ ᱨᱳᱜᱟ ᱜᱮ ᱴᱷᱚᱠᱟᱣ᱾ ᱮᱡᱮᱱᱰᱟ ᱵᱮᱱᱟᱣ ᱜᱚᱫ ᱟᱠᱟᱱᱟ, ᱦᱮᱸ? ᱚᱱᱟ ᱮᱠᱫᱚᱢ ᱟᱞᱚᱢ ᱛᱷᱤᱨᱚᱜᱼᱟ᱾ ᱵᱚᱞᱤᱨᱟᱢ ᱫᱩᱲᱩᱵ ᱞᱟᱹᱜᱤᱫ ᱛᱷᱤᱭᱟᱹ ᱞᱟᱜᱟ ᱢᱮᱭᱟ ᱠᱚ, ᱥᱟᱹᱨᱤ ᱫᱷᱚᱨᱚᱢ ᱛᱮᱜᱮᱢ ᱨᱩᱣᱟᱹᱲ ᱦᱤᱡᱩᱜᱼᱟ᱾ ᱢᱤᱫ ᱫᱤᱱᱮᱢ ᱫᱤᱥᱟᱹ ᱫᱚᱦᱚ ᱠᱟᱜᱼᱟ᱾ ᱟᱨ ᱮᱱ ᱡᱮ ᱦᱤᱞᱳᱜ ᱥᱟᱹᱨᱤ ᱫᱷᱚᱨᱚᱢ ᱛᱮᱯᱮ ᱨᱩᱣᱟᱹᱲ ᱦᱤᱡᱩᱜᱼᱟ, ᱢᱤᱫᱴᱟᱝ ᱵᱟᱞᱮ ᱦᱟᱛᱟᱣ ᱯᱮᱭᱟ, ᱡᱚᱛᱚ ᱞᱮ ᱵᱷᱟᱸᱰᱟᱱ ᱯᱮᱭᱟ, ᱛᱟᱨᱯᱚᱨᱮ ᱞᱮ ᱟᱹᱜᱩ ᱨᱩᱣᱟᱹᱲ ᱯᱮᱭᱟ᱾ ᱠᱟᱛᱷᱟ ᱧᱮᱞ ᱢᱮ, ᱞᱤᱥᱴ ᱧᱮᱞ ᱢᱮ, ᱞᱤᱥᱴᱤᱝ, ᱦᱮᱸ? ᱫᱤᱞᱞᱤ ᱫᱚᱨᱵᱟᱨ ᱨᱮ ᱟᱞᱚᱢ ᱛᱷᱤᱨᱚᱜᱼᱟ᱾ ᱞᱤᱥᱴᱤᱝ ᱨᱮ ᱞᱟᱦᱟ ᱨᱮ ᱩᱱᱤ ᱟᱸᱡᱚᱢ ᱜᱮ ᱟᱞᱚᱢ ᱟᱸᱡᱚᱢᱟ᱾ ᱚᱠᱟ ᱥᱮᱫ ᱵᱮᱥᱤ ᱠᱟᱛᱷᱟᱭ ᱨᱚᱲ ᱜᱚᱫ ᱠᱮᱫᱟᱭ᱾ ᱟᱹᱰᱤ ᱢᱟᱨᱟᱝ ᱯᱚᱱᱰᱤᱛ ᱜᱚᱢᱠᱮ᱾ ᱟᱞᱚᱢ ᱛᱷᱤᱨᱚᱜᱼᱟ, ᱩᱱᱤ ᱢᱮᱱ ᱤᱫᱤ ᱢᱮ᱾ ᱟᱢ ᱥᱟᱱᱛᱟᱲ ᱞᱮᱠᱟ ᱠᱟᱛᱮ ᱟᱢᱟᱜ ᱞᱟᱦᱟ ᱧᱮᱞ ᱛᱟᱢ, ᱟᱢᱟᱜ ᱡᱟᱹᱛᱤ ᱧᱮᱞ ᱛᱟᱢ, ᱟᱢᱟᱜ ᱯᱟᱹᱨᱥᱤ ᱧᱮᱞ ᱛᱟᱢ, ᱦᱮᱸ, ᱟᱢᱟᱜ ᱫᱷᱚᱨᱚᱢ ᱧᱮᱞ ᱛᱟᱢ, ᱟᱢᱟᱜ ᱠᱚᱨᱚᱢ ᱧᱮᱞ ᱛᱟᱢ, ᱟᱢᱟᱜ ᱞᱟᱭᱼᱞᱟᱠᱪᱟᱨ ᱧᱮᱞ ᱛᱟᱢ, ᱚᱱᱟ ᱪᱮᱛᱟᱱ ᱨᱮ ᱠᱟᱛᱷᱟᱢ ᱨᱚᱲᱟ᱾ ᱟᱞᱚᱢ ᱛᱷᱤᱨᱚᱜᱼᱟ, ᱟᱞᱚᱢ ᱛᱷᱤᱨᱚᱜᱼᱟ, ᱮᱠᱫᱚᱢ ᱢᱮᱱ ᱤᱫᱤ ᱢᱮ, ᱥᱚᱲ ᱥᱚᱲ ᱢᱮᱱ ᱤᱫᱤ ᱢᱮ᱾ ᱮᱴᱟᱜ ᱮᱴᱟᱜ ᱡᱟᱹᱛᱤ ᱠᱚᱣᱟᱜ ᱞᱟᱹᱜᱤᱫ ᱮ, ᱢᱟᱱᱮ, ᱚᱱᱟ ᱩᱭᱦᱟᱹᱨ ᱵᱷᱟᱵᱽᱱᱟᱭᱮᱫᱟ, ᱮᱴᱟᱜ ᱡᱟᱹᱛᱤ ᱞᱟᱹᱜᱤᱫ ᱮ ᱩᱭᱦᱟᱹᱨ ᱵᱷᱟᱵᱽᱱᱟᱭᱮᱫᱟᱭᱟ᱾ ᱮᱲᱮ ᱨᱳᱜᱟ ᱢᱚᱪᱟ ᱜᱮ᱾ ᱟᱢ ᱩᱭᱦᱟᱹᱨ ᱢᱮ᱾ ᱦᱮᱸ, ᱩᱱᱠᱩ ᱟᱹᱫᱤᱵᱟᱹᱥᱤ ᱠᱚᱣᱟᱜ ᱨᱚᱲ ᱢᱮᱱᱟᱜ ᱛᱟᱠᱚᱣᱟ, ᱩᱱᱠᱩ ᱟᱹᱫᱤᱵᱟᱹᱥᱤ ᱠᱚᱣᱟᱜ ᱨᱚᱲ ᱢᱮᱱᱟᱜᱼᱟ᱾ ᱦᱮᱸ, ᱛᱮᱦᱮᱧ ᱵᱷᱟᱜᱮ ᱵᱚᱠᱟ ᱪᱚᱫᱟ, ᱛᱮᱦᱮᱧ ᱵᱷᱟᱜᱮ ᱚᱱᱠᱟ ᱢᱮᱛᱟᱭ ᱢᱮ᱾ ᱮ ᱯᱨᱚᱥᱟᱫᱽ ᱫᱟᱫᱟ, ᱨᱳᱜᱟ ᱢᱮᱛᱟᱭ ᱢᱮ, ᱨᱳᱜᱟ᱾ ᱛᱮᱦᱮᱧ ᱟᱞᱮ ᱱᱚᱣᱟ ᱨᱚᱲ ᱞᱮ, ᱢᱟᱱᱮ, ᱥᱚᱨᱠᱟᱨ ᱞᱮ ᱢᱟᱱᱟᱣ ᱦᱚᱪᱚ ᱠᱟᱫᱮᱭᱟ 2003 ᱮᱲᱮ ᱨᱳᱜᱟ ᱜᱮ᱾ ᱰᱤᱥᱮᱢᱵᱚᱨ ᱨᱮ᱾ ᱟᱯᱮ ᱪᱮᱫ ᱯᱮ ᱪᱷᱤᱲᱟᱹᱣ ᱮᱲᱮ ᱨᱳᱜᱟ ᱜᱮ᱾ ᱛᱮᱦᱮᱧ ᱦᱮᱢᱚᱱᱛᱚ ᱥᱚᱨᱮᱱ ᱟᱯᱮ ᱮᱲᱮ ᱨᱳᱜᱟ ᱜᱮ᱾ ᱛᱟᱦᱮᱸ ᱠᱟᱛᱮ ᱨᱮᱦᱚᱸ ᱵᱟᱯᱮ ᱪᱤᱠᱟᱹ ᱮᱲᱮ ᱨᱳᱜᱟ ᱜᱮ᱾ ᱩᱲᱤᱥᱥᱟ ᱯᱚᱱᱚᱛ ᱨᱮ ᱟᱨ ᱡᱷᱟᱲᱠᱷᱚᱸᱰ ᱯᱚᱱᱚᱛ ᱨᱮ ᱵᱟᱯᱮ ᱪᱤᱠᱟᱹ ᱦᱚᱪᱚ ᱫᱟᱲᱮ ᱠᱟᱣᱫᱟ᱾ ᱦᱳᱭ, ᱢᱮᱱ ᱤᱫᱤ ᱢᱮ, ᱢᱮᱱ ᱤᱫᱤ ᱢᱮ᱾ ᱚᱱᱟ ᱜᱚᱨᱢᱮᱱᱴ ᱵᱟᱛᱟᱣ ᱦᱚᱪᱚᱭ ᱯᱮ ᱚᱸᱰᱮ᱾ ᱦᱮᱸ, ᱟᱯᱮ ᱩᱲᱤᱥᱥᱟ ᱯᱚᱱᱚᱛ ᱨᱮ ᱪᱤᱠᱤ, ᱯᱟᱹᱨᱥᱤ ᱡᱤᱛᱠᱟᱹᱨ ᱦᱚᱪᱚᱭ ᱯᱮ ᱚᱸᱰᱮ᱾ ᱟᱞᱮ ᱵᱮᱝᱜᱚᱞ ᱞᱮ ᱡᱤᱛᱠᱟᱹᱨ ᱦᱚᱪᱚ ᱠᱟᱫᱟᱭᱟ᱾ ᱦᱮᱸ, ᱟᱯᱮ ᱯᱮ ᱡᱤᱛᱠᱟᱹᱨ ᱦᱚᱪᱚ ᱠᱟᱫᱟ᱾ ᱰᱟᱣᱩᱱ ᱠᱟᱫᱮᱭᱟᱢ, ᱦᱟᱸᱜ, ᱰᱟᱣᱩᱱ ᱠᱟᱫᱮᱭᱟᱢ ᱞᱟᱹᱜᱤᱫ, ᱟᱢ ᱫᱚ ᱢᱮᱱ ᱤᱫᱤᱭ ᱢᱮ, ᱟᱞᱚᱢ ᱟᱸᱡᱚᱢ ᱛᱟᱭᱟ᱾ ᱥᱟᱞᱠᱷᱟᱱ ᱢᱩᱨᱢᱩ ᱡᱟᱦᱟᱸ ᱛᱤᱥ ᱥᱟᱱᱛᱟᱲᱮ ᱛᱟᱦᱮᱸ ᱠᱟᱱᱟ, ᱩᱱᱫᱤᱱ ᱥᱟᱱᱛᱟᱲ ᱠᱟᱛᱷᱟᱭ ᱨᱚᱲ ᱠᱟᱫᱟ, ᱥᱟᱱᱛᱟᱲ ᱠᱟᱛᱷᱟᱭ ᱞᱟᱹᱭ ᱠᱟᱫᱟ᱾ ᱛᱮᱦᱮᱧ ᱩᱱᱤ ᱯᱮ ᱞᱟᱹᱭᱫᱟ ᱯᱟᱹᱨᱥᱤ ᱡᱤᱛᱠᱟᱹᱨᱤᱭᱟᱹ, ᱱᱳ ᱯᱟᱹᱨᱥᱤ ᱡᱤᱛᱠᱟᱹᱨᱤᱭᱟᱹ᱾ ᱚᱱᱟ ᱞᱟᱹᱜᱤᱫ ᱢᱮᱱ ᱤᱫᱤ ᱢᱮ, ᱩᱱᱤ ᱨᱳᱜᱟ ᱫᱚ ᱮᱠᱫᱚᱢ ᱟᱞᱚᱢ ᱟᱸᱡᱚᱢ ᱛᱟᱭᱟ᱾ ᱢᱩᱫᱟᱹᱭ ᱵᱟᱹᱦᱩ ᱠᱟᱹᱢᱤ ᱠᱷᱚᱱ ᱫᱚ ᱥᱟᱱᱛᱟᱲᱟᱜ ᱠᱟᱛᱷᱟ ᱫᱚᱭ ᱦᱤᱲᱤᱧ ᱠᱮᱫᱟ᱾ ᱥᱟᱱᱛᱟᱲᱟᱜ ᱠᱟᱛᱷᱟ ᱫᱚ ᱩᱱ ᱠᱷᱚᱱ ᱜᱮ ᱦᱤᱲᱤᱧ ᱠᱟᱛᱮ ᱛᱮᱦᱮᱧ ᱚᱱᱟ ᱥᱟᱨᱱᱟ ᱫᱷᱚᱨᱚᱢᱟᱜ ᱠᱟᱛᱷᱟᱭ ᱡᱟᱹᱦᱤᱨ ᱮᱫᱟ, ᱢᱩᱸᱰᱟᱹ ᱠᱚᱣᱟᱜ ᱫᱷᱚᱨᱚᱢᱮ ᱡᱟᱹᱦᱤᱨ ᱞᱟᱹᱜᱤᱫ᱾ ᱩᱱᱤ ᱟᱱᱰᱨᱟ ᱟᱸᱡᱚᱢ ᱫᱚ ᱟᱞᱚᱢ ᱟᱸᱡᱚᱢ ᱛᱟᱭᱟ᱾ ᱟᱢ ᱚᱱᱟᱢ ᱵᱟᱲᱟᱭᱟ? ᱟᱞᱮ ᱞᱮ ᱵᱟᱲᱟᱭᱟ᱾ ᱮᱲᱮ ᱨᱳᱜᱟ ᱜᱮ, ᱢᱮᱱ ᱤᱫᱤ ᱢᱮ, ᱢᱮᱱ ᱤᱫᱤ ᱢᱮ᱾ ᱦᱮᱸ? ᱮᱲᱮ ᱨᱳᱜᱟ ᱜᱮ ᱱᱤᱛᱚᱜ᱾ ᱪᱮᱫ ᱦᱚᱸ ᱵᱟᱢ ᱵᱟᱲᱟᱭᱟ, ᱪᱮᱫ ᱦᱚᱸ ᱵᱟᱢ ᱵᱟᱲᱟᱭᱟ᱾ ᱱᱩᱭ ᱥᱟᱵᱮ ᱜᱚᱢᱠᱮ, ᱥᱟᱹᱨᱤ ᱫᱷᱚᱨᱚᱢ ᱥᱟᱵᱮ ᱟᱨ ᱯᱷᱟᱸᱥᱤ ᱦᱩᱭᱩᱜᱼᱟ᱾ ᱟᱞᱮ ᱵᱟᱞᱮ ᱚᱥᱤᱠᱟᱹᱨᱟ᱾ ᱥᱟᱞᱠᱷᱟᱱ ᱢᱩᱨᱢᱩ ᱟᱹᱭᱩᱨᱤᱭᱟᱹ ᱠᱟᱛᱮ ᱛᱮᱦᱮᱧ ᱚᱱᱟ ᱟᱹᱭᱩᱨ ᱫᱷᱟᱹᱵᱤᱡ ᱫᱚᱭ ᱛᱟᱦᱮᱸ ᱠᱟᱱᱟ᱾ ᱢᱟᱹᱱᱢᱤ ᱟᱹᱭᱩᱨ ᱰᱟᱦᱟᱨ ᱞᱮᱫ ᱠᱚᱣᱟᱭ ᱚᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱠᱤ ᱠᱟᱛᱮ᱾ ᱰᱟᱣᱩᱱ ᱦᱮᱡ ᱠᱟᱱᱟ, ᱰᱟᱣᱩᱱ ᱦᱮᱡ ᱠᱟᱱᱟ, ᱞᱮᱜᱮᱰ ᱢᱮᱱ ᱤᱫᱤ ᱢᱮ᱾ ᱩᱱ ᱠᱷᱚᱱ ᱜᱮ ᱢᱩᱸᱰᱟᱹ ᱠᱟᱛᱷᱟ ᱫᱚ ᱨᱚᱲᱮ ᱵᱟᱹᱜᱤ ᱠᱟᱫᱟᱭ᱾ ᱩᱱ ᱫᱚ ᱪᱮᱫ ᱮ ᱪᱤᱠᱟᱹ ᱠᱮᱫᱟ? ᱥᱟᱨᱱᱟ ᱫᱷᱚᱨᱚᱢᱮ ᱜᱚᱜ ᱠᱮᱫᱟ ᱟᱨ ᱚᱱᱟ ᱫᱤᱥᱚᱢ ᱫᱤᱥᱚᱢᱮ ᱯᱨᱚᱪᱟᱨ ᱵᱟᱲᱟᱭᱮᱫᱟ᱾ ᱛᱮᱦᱮᱧ ᱫᱚ ᱢᱩᱸᱰᱟᱹ ᱠᱚᱨᱮᱱ ᱡᱟᱶᱟᱭ ᱜᱚᱢᱠᱮ ᱠᱟᱱᱟᱭ ᱥᱟᱞᱠᱷᱟᱱ ᱢᱩᱨᱢᱩ᱾ ᱛᱮᱦᱮᱧ ᱫᱚ ᱥᱟᱱᱛᱟᱲ ᱠᱟᱛᱷᱟ ᱵᱟᱭ ᱨᱚᱲ ᱠᱟᱱᱟ᱾ ᱟᱨ ᱚᱱᱟ ᱜᱚᱫᱤ ᱨᱮ ᱫᱩᱲᱩᱵ ᱞᱟᱹᱜᱤᱫ ᱩᱭᱦᱟᱹᱨ ᱠᱟᱫᱮᱭᱟ ᱰᱷᱚᱸᱲ᱾ ᱵᱟᱯᱮ ᱵᱩᱡᱽ ᱛᱤᱭᱳᱜ ᱫᱟᱲᱮ ᱠᱟᱣᱫᱟ? ᱰᱟᱣᱩᱱ ᱦᱮᱡ ᱠᱟᱱᱟ, ᱰᱟᱣᱩᱱ ᱦᱮᱡ ᱠᱟᱱᱟ, ᱟᱞᱚᱢ ᱵᱚᱱᱫᱚᱭᱟ᱾ ᱵᱟᱝ ᱠᱟᱱᱟ᱾ ᱥᱟᱞᱠᱷᱟᱱ ᱢᱩᱨᱢᱩ ᱫᱚ ᱯᱟᱹᱨᱥᱤ ᱡᱤᱛᱠᱟᱹᱨᱤᱭᱟᱹ ᱫᱚ ᱵᱟᱝ ᱠᱟᱱᱟ᱾ ᱥᱟᱞᱠᱷᱟᱱ ᱢᱩᱨᱢᱩ ᱫᱚ ᱢᱟᱱᱮ ᱯᱟᱹᱨᱥᱤ ᱟᱹᱭᱩᱨᱤᱭᱟᱹᱭ ᱛᱟᱦᱮᱸ ᱠᱟᱱᱟ᱾ ᱠᱤᱱᱛᱩ ᱯᱟᱹᱨᱥᱤ ᱡᱤᱛᱠᱟᱹᱨ ᱵᱮᱲᱟ ᱨᱮᱫᱚ ᱵᱟᱹᱱᱩᱜ ᱜᱮᱭᱟ᱾ ᱯᱟᱹᱨᱥᱤ ᱡᱤᱛᱠᱟᱹᱨ ᱵᱮᱲᱟ ᱨᱮᱫᱚ ᱢᱮᱱᱟᱭᱟ ᱵᱟᱥᱩᱫᱮᱵ ᱟᱪᱟᱨᱭᱟ, ᱟᱨ ᱥᱟᱶᱛᱮ ᱥᱩᱵᱳᱫᱷ ᱵᱟᱹᱵᱩ, ᱟᱨᱚ ᱥᱚᱢᱟᱭ ᱜᱩᱨᱩ ᱵᱟᱵᱟ, ᱟᱨ ᱚᱱᱠᱟ ᱟᱭᱢᱟ ᱞᱮᱠᱟᱱ ᱵᱩᱫᱽᱫᱷᱤᱡᱤᱵᱤ, ᱜᱮᱭᱟᱱᱤ ᱜᱩᱱᱤ ᱰᱟᱣᱩᱱ ᱠᱟᱱᱟ, ᱰᱟᱣᱩᱱ ᱠᱟᱱᱟ, ᱡᱷᱟᱲᱠᱷᱚᱸᱰ ᱨᱮ ᱨᱳᱜᱟ ᱥᱟᱱᱛᱟᱲ ᱰᱟᱣᱩᱱ ᱠᱟᱱᱟ, ᱟᱞᱚᱢ ᱵᱚᱱᱫᱚᱭᱟ᱾ ᱮᱠᱫᱚᱢ ᱢᱮᱱ ᱤᱫᱤ ᱢᱮ᱾ 2003 22ᱥᱮ ᱰᱤᱥᱮᱢᱵᱚᱨ, ᱵᱩᱡᱷᱟᱹᱣ ᱠᱮᱫᱟᱢ? ᱟᱢ ᱞᱮᱠᱟᱱ ᱦᱚᱲ ᱫᱚ ᱵᱟᱹᱱᱩᱜ ᱠᱚᱣᱟ᱾ ᱥᱟᱞᱠᱷᱟᱱ ᱢᱩᱨᱢᱩᱣᱟᱜ ᱢᱮᱭᱟᱝ ᱨᱮᱯᱮ ᱜᱩᱭᱩᱨ ᱜᱩᱭᱩᱨ ᱵᱟᱲᱟᱭ ᱠᱟᱱᱟ᱾ ᱵᱟᱯᱮ ᱩᱭᱦᱟᱹᱨ ᱛᱤᱭᱳᱜ ᱫᱟᱲᱮ ᱠᱟᱣᱫᱟ ᱟᱯᱮ ᱚᱠᱟ ᱥᱮᱫ ᱮ ᱰᱩᱨᱭᱟᱹᱣ ᱟᱠᱟᱫ ᱯᱮᱭᱟ, ᱚᱱᱟ ᱢᱟ ᱵᱟᱯᱮ ᱩᱭᱦᱟᱹᱨ ᱛᱤᱭᱳᱜ ᱫᱟᱲᱮ ᱠᱟᱣᱫᱟ᱾ ᱛᱟᱞᱟ ᱫᱟᱜ ᱨᱮ ᱡᱮ ᱦᱤᱞᱳᱜ ᱰᱩᱵᱩᱡ ᱠᱟᱛᱮ ᱯᱮ ᱜᱩᱡᱩᱜᱼᱟ, ᱮᱱ ᱦᱤᱞᱳᱜ ᱯᱮ ᱵᱩᱡᱟ ᱟᱵᱚᱣᱟᱜ ᱟᱜᱟᱢ, ᱟᱵᱚᱣᱟᱜ ᱰᱟᱣᱩᱱ ᱦᱮᱡ ᱠᱟᱱᱟ, ᱟᱞᱚᱢ ᱵᱚᱱᱫᱚᱭᱟ, ᱞᱮᱜᱮᱫ ᱢᱮᱱ ᱤᱫᱤ ᱢᱮ᱾ ᱢᱮᱱᱛᱮ᱾ ᱦᱮᱸ, ᱱᱤᱛᱚᱜ ᱰᱟᱣᱩᱱ ᱠᱟᱱᱟᱭ, ᱱᱩᱭ ᱡᱷᱟᱲᱠᱷᱚᱸᱰ ᱥᱟᱱᱛᱟᱲ ᱯᱷᱳᱨ ᱰᱟᱣᱩᱱ ᱠᱟᱫᱮᱭᱟ ᱱᱤᱛᱚᱜ᱾ ᱱᱤᱛᱚᱜ ᱡᱩᱫᱤ ᱥᱩᱨ ᱨᱮ ᱛᱟᱦᱮᱸ ᱠᱚᱜᱼᱟᱭ ᱥᱮ, ᱱᱚᱜᱼᱚ ᱱᱚᱝᱠᱟ ᱜᱮ, ᱩᱱᱤᱭᱟᱜ ᱫᱚ ᱮᱠᱫᱚᱢ ᱟᱞᱚᱢ ᱟᱸᱡᱚᱢᱟ ᱱᱩᱠᱩ ᱫᱚ᱾ ᱱᱩᱭᱟᱜ ᱫᱚ ᱱᱚᱜᱼᱚᱭ ᱡᱮᱢ ᱰᱟᱣᱩᱱ ᱠᱮᱫᱮᱭᱟ ᱥᱮ, ᱟᱨ ᱤᱧ ᱱᱚᱛᱮ ᱨᱳᱜᱟ ᱢᱚᱪᱟ, ᱨᱳᱜᱟ ᱢᱚᱪᱟᱧ ᱢᱮᱛᱟ ᱫᱮᱭᱟ᱾ ᱟᱵᱚ ᱚᱸᱰᱮ ᱯᱷᱟᱴᱟ ᱴᱷᱮᱱ ᱠᱚ ᱴᱷᱮᱠᱟ᱾ ᱰᱟᱝᱨᱤ ᱠᱟᱲᱟ ᱞᱮᱠᱟ ᱵᱚᱱ ᱡᱟᱹᱛ ᱠᱮᱫᱮᱭᱟ, ᱵᱩᱡᱽ ᱫᱟᱢ? ᱦᱮᱞᱳ, ᱥᱤᱛᱩᱞᱟᱞ ᱫᱟᱫᱟ᱾ ᱦᱮᱸ᱾ ᱥᱤᱛᱩᱞᱟᱞ ᱫᱟᱫᱟ, ᱨᱚᱲ ᱢᱮ, ᱱᱤᱛᱚᱜ ᱫᱚ ᱨᱚᱲ ᱢᱮ᱾ ᱰᱟᱣᱩᱱ ᱠᱮᱫᱮᱭᱟ ᱵᱚᱱ ᱱᱤᱛᱚᱜ ᱫᱚ, ᱵᱩᱡᱽ ᱫᱟᱢ, ᱠᱷᱟᱹᱥᱤ ᱠᱮᱫᱮᱭᱟ ᱵᱚᱱ᱾ ᱮᱲᱮ ᱨᱚᱠᱟ ᱜᱮ ᱫᱷᱚᱨᱚᱢᱮ ᱫᱮᱠᱷᱟᱣ ᱮᱫᱟ, ᱡᱩᱠᱛᱤ ᱨᱮᱱᱟᱜ ᱢᱮᱱᱫᱟ᱾ ᱟᱨᱮ, ᱚᱠᱟ ᱠᱟᱛᱷᱟ ᱦᱚᱸ ᱵᱟᱭ ᱟᱸᱡᱚᱢ ᱮᱫᱟ, ᱚᱱᱮ ᱚᱱᱠᱟ ᱜᱮ ᱛᱟᱯᱟᱢ ᱠᱟᱱᱟ ᱠᱚ᱾ ᱟᱫᱚ ᱛᱟᱯᱟᱢ ᱛᱮᱵᱚᱱ ᱦᱟᱨᱟᱣ ᱠᱟᱫᱮᱭᱟ, ᱡᱤᱛᱠᱟᱹᱨ ᱠᱟᱱ ᱜᱮᱭᱟᱞᱤᱧ ᱥᱮ ᱵᱟᱝ? ᱟᱨ ᱩᱱᱤ ᱫᱚ ᱡᱩᱠᱛᱤ ᱫᱚ ᱵᱟᱭ ᱵᱩᱡᱟ, ᱩᱱᱤ ᱫᱚ ᱪᱮᱫ ᱮᱢ ᱵᱩᱡᱟ, ᱩᱱᱤ ᱫᱚ ᱠᱟᱱᱟ ᱦᱚᱲ᱾ ᱪᱮᱫ ᱡᱩᱠᱛᱤᱢ ᱮᱢᱟᱭᱟ? ᱦᱮᱸ? ᱟᱫᱚ ᱚᱱᱟᱛᱮ ᱟᱭᱟᱜ ᱠᱟᱛᱷᱟ ᱯᱨᱚᱪᱟᱨᱮ ᱫᱩᱲᱩᱵ ᱟᱠᱟᱱᱟ᱾ ᱟᱫᱚ ᱟᱭᱟᱜ ᱠᱟᱛᱷᱟ ᱫᱚ, ᱠᱟᱛᱷᱟ ᱫᱚ ᱱᱚᱝᱠᱟᱱ ᱫᱟᱫᱟ, ᱦᱮᱞᱳ, ᱥᱤᱛᱩᱞᱟᱞ ᱫᱟᱫᱟ, ᱡᱳᱨ ᱧᱚᱜ ᱠᱟᱹᱴᱤᱡ ᱨᱚᱲ ᱢᱮ, ᱴᱟᱣᱟᱨ ᱨᱮ ᱪᱟᱞᱟᱜ ᱢᱮ, ᱵᱟᱝ ᱟᱸᱡᱚᱢᱚᱜ ᱠᱟᱱ ᱛᱟᱢᱟ ᱵᱷᱟᱜᱮ ᱞᱮᱠᱟ᱾ ᱟᱪᱪᱷᱟ, ᱟᱪᱪᱷᱟ, ᱟᱸᱡᱚᱢ ᱵᱮᱱ᱾ ᱦᱟᱨᱩᱞ ᱠᱮᱫᱟ ᱵᱚᱱ, ᱥᱟᱹᱨᱤ ᱫᱷᱚᱨᱚᱢ ᱡᱤᱛᱠᱟᱹᱨ, ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ, ᱡᱤᱛᱠᱟᱹᱨ᱾ ᱩᱱᱤ ᱵᱚᱱ ᱠᱷᱟᱹᱥᱤ ᱠᱮᱫᱮᱭᱟ, ᱩᱱᱤ ᱥᱟᱱᱛᱟᱲ᱾ ᱥᱟᱨᱱᱟ ᱫᱷᱚᱨᱚᱢ ᱫᱩᱨ ᱦᱟᱴᱟᱣ, ᱥᱟᱨᱱᱟ ᱫᱷᱚᱨᱚᱢ ᱫᱩᱨ ᱦᱟᱴᱟᱣ᱾ ᱥᱟᱨᱱᱟ ᱫᱷᱚᱨᱚᱢ ᱫᱩᱨ ᱦᱟᱴᱟᱣ᱾ ᱥᱟᱨᱱᱟ ᱫᱷᱚᱨᱚᱢ ᱢᱩᱸᱰᱟᱹ ᱫᱷᱚᱨᱚᱢ, ᱥᱟᱨᱱᱟ ᱫᱷᱚᱨᱚᱢ ᱢᱩᱸᱰᱟᱹ ᱫᱷᱚᱨᱚᱢ᱾ ᱠᱟᱛᱷᱟ ᱫᱚ ᱦᱩᱭᱩᱜ ᱠᱟᱱᱟ, ᱤᱧ ᱥᱚᱸᱜᱮ ᱚᱱᱮ ᱚᱱᱠᱟ ᱛᱚᱨᱠᱚᱭ ᱞᱟᱜᱟᱣ ᱞᱮᱱᱟ᱾ ᱟᱫᱚ ᱤᱧ ᱛᱚ ᱚᱱᱠᱟ ᱛᱚ ᱵᱟᱹᱧ ᱮᱜᱮᱨ ᱫᱟᱲᱮᱭᱟᱜᱼᱟ᱾ ᱚᱱᱟ ᱦᱩᱭᱩᱜ ᱠᱟᱱᱟ ᱚᱥᱩᱵᱤᱫᱷᱟ ᱫᱚ᱾ ᱚᱱᱟ ᱨᱟᱦᱟ ᱜᱩᱨᱩ ᱵᱟᱣᱨᱤ ᱵᱟᱜᱟᱞ ᱠᱮᱫᱮᱭᱟ ᱵᱚᱱ ᱱᱩᱭ ᱫᱚ, ᱵᱩᱡᱽ ᱫᱟᱢ᱾ ᱮᱲᱮ ᱨᱳᱜᱟ ᱜᱮ ᱠᱟᱛᱷᱟ ᱜᱮ ᱵᱟᱭ ᱵᱩᱡᱽ ᱮᱫᱟ᱾ ᱟᱫᱚ ᱚᱱᱟ ᱵᱷᱟᱞᱤ ᱵᱷᱟᱥᱟ ᱫᱚ ᱱᱩᱭ ᱫᱚ ᱪᱮᱫ ᱮᱢ ᱢᱮᱛᱟᱭᱟ ᱵᱟᱠᱷᱟᱱ ᱨᱳᱜᱟ ᱢᱚᱜᱟ? ᱦᱮᱸ᱾ ᱢᱤᱫᱴᱤᱡ ᱡᱩᱠᱛᱤ ᱨᱮᱜᱮ ᱜᱟᱞᱢᱟᱨᱟᱣ ᱯᱮ, ᱱᱚᱛᱮ ᱤᱧ ᱯᱷᱳᱱ ᱛᱮᱧ ᱦᱮᱡ ᱞᱮᱱᱟ, ᱜᱟᱞᱢᱟᱨᱟᱣ ᱯᱮ᱾ ᱡᱟ ᱟᱞᱚᱢ, ᱮᱲᱮ ᱨᱳᱜᱟ ᱜᱮ ᱟᱞᱚᱢ ᱨᱚᱲ ᱵᱟᱲᱟᱭᱟ ᱥᱮ, ᱟᱢ ᱫᱚᱞᱮ ᱦᱟᱹᱨᱩᱞ ᱠᱮᱫ ᱢᱮᱭᱟ᱾ ᱠᱟᱛᱷᱟ ᱵᱟᱯᱮ ᱫᱟᱲᱮᱭᱟᱜ ᱠᱟᱱ ᱠᱷᱟᱱ ᱱᱤᱛᱚᱜ ᱢᱟ ᱩᱞᱴᱟᱹ ᱥᱤᱫᱷᱟᱹ ᱯᱮ ᱨᱚᱲᱮᱫᱼᱟ ᱟᱯᱮ ᱢᱟ, ᱮᱴᱟᱜ ᱠᱚᱜᱮ ᱥᱮ ᱟᱹᱰᱤ ᱯᱮ ᱫᱟᱵᱟᱣ ᱠᱚᱣᱟ᱾ ᱵᱤᱨ ᱥᱟᱞᱟᱜ ᱫᱟᱵᱟᱣ ᱜᱟᱞᱢᱟᱨᱟᱣ ᱯᱮ᱾ ᱵᱚᱨᱥᱟ ᱫᱚ ᱱᱟ ᱢᱟ ᱟᱨᱚ ᱱᱩᱭᱟᱜ ᱢᱟᱹᱥᱤ ᱠᱚᱴᱚᱜᱚᱜ ᱠᱟᱱ ᱜᱮᱫᱚ᱾ ᱦᱳᱭ, ᱠᱟᱛᱷᱟ ᱨᱮ ᱵᱟᱯᱮ ᱫᱟᱲᱮᱭᱟᱜ ᱠᱟᱱ ᱠᱷᱟᱱ ᱫᱚ ᱩᱞᱴᱟᱹ ᱥᱮᱫ ᱠᱟᱛᱷᱟ ᱯᱮ ᱤᱫᱤ ᱠᱮᱜᱼᱟ᱾ ᱮᱲᱮ ᱨᱳᱜᱟ ᱜᱮ᱾ ᱫᱷᱚᱨᱚᱢ ᱮ ᱫᱮᱠᱷᱟᱣ ᱮᱫᱟ᱾ ᱟᱢᱟᱜ ᱵᱚᱦᱚᱜ ᱨᱮ ᱵᱟᱹᱱᱩᱜᱼᱟ ᱫᱟᱫᱟ, ᱟᱢᱟᱜ ᱵᱚᱦᱚᱜ ᱨᱮ ᱵᱟᱹᱱᱩᱜᱼᱟ᱾ ᱢᱟ, ᱢᱟ, ᱞᱟᱹᱭ ᱢᱮ, ᱞᱟᱹᱭ ᱢᱮ᱾ ᱟᱸᱡᱚᱢ ᱢᱮ, ᱟᱨᱚᱢ ᱵᱚᱠᱟᱜ ᱠᱟᱱᱟ, ᱟᱨᱚᱢ ᱵᱚᱠᱟᱜ ᱠᱟᱱᱟ᱾ ᱫᱟᱠᱟ ᱪᱚᱸᱫᱟ ᱠᱚᱨᱛᱮ ᱜᱮᱞᱮ, ᱟᱸᱡᱚᱢ ᱢᱮᱭᱟ ᱰᱷᱚᱸᱰ, ᱫᱟᱠᱟ ᱪᱚᱸᱫᱟ ᱠᱚᱨᱛᱮ ᱜᱮᱞᱮ ᱪᱮᱫ ᱪᱮᱫ ᱞᱟᱜᱟᱜᱼᱟ ᱵᱟᱢ ᱵᱟᱲᱟᱭᱟ? ᱛᱟᱦᱞᱮ ᱟᱞᱳᱪᱚᱱᱟ ᱨᱮ ᱫᱩᱲᱩᱵ ᱞᱮᱱᱠᱷᱟᱱ ᱡᱚᱛᱚ ᱞᱮᱠᱟᱱᱟᱜ ᱜᱮ ᱟᱞᱳᱪᱚᱱᱟᱜᱼᱟ᱾ ᱚᱱᱛᱮᱱᱟᱜ ᱠᱚᱱᱥᱮᱯᱴ ᱟᱢᱟᱜ ᱵᱟᱹᱱᱩᱜ ᱛᱟᱢᱟ, ᱚᱱᱟ ᱦᱚᱛᱮᱡ ᱛᱮ ᱡᱩᱠᱛᱤ ᱨᱮ ᱡᱩᱠᱛᱤ ᱵᱟᱹᱱᱩᱜ ᱛᱟᱢᱟ᱾ ᱟᱢᱟᱜ ᱵᱚᱦᱚᱜ ᱨᱮ ᱚᱱᱟ ᱠᱚ ᱵᱟᱹᱱᱩᱜᱼᱟ᱾ ᱟᱯᱮᱭᱟᱜ ᱵᱟᱹᱱᱩᱜᱼᱟ, ᱟᱯᱮ ᱫᱚ ᱠᱷᱟᱹᱞᱤ ᱟᱢᱟᱜ ᱵᱚᱦᱚᱜ ᱨᱮ ᱢᱤᱫᱴᱟᱝ ᱜᱮ ᱢᱮᱱᱟᱜᱼᱟ, ᱚᱱᱞᱤ ᱯᱷᱚᱨ ᱢᱟᱢᱟ, ᱟᱨᱮ ᱫᱷᱩᱨᱟᱹᱣ ᱮᱱᱟ ᱩᱱᱤ ᱨᱳᱜᱟ ᱫᱚ᱾ ᱚᱱᱞᱤ ᱯᱷᱚᱨ ᱟᱢᱟᱜ ᱵᱚᱦᱚᱜ ᱫᱚ ᱢᱤᱫᱴᱟᱝ ᱜᱮ ᱢᱮᱱᱟᱜᱼᱟ, ᱵᱟᱹᱲᱛᱤ ᱪᱮᱫ ᱦᱚᱸ ᱵᱟᱹᱱᱩᱜᱼᱟ, ᱵᱷᱤᱛᱤᱨ ᱠᱟᱛᱷᱟᱧ ᱞᱟᱹᱭᱟᱢ ᱠᱟᱱᱟ᱾ ᱟᱞᱚᱢ ᱟᱸᱡᱚᱢ ᱛᱟᱭᱟ ᱯᱨᱚᱥᱟᱱᱛ ᱫᱟᱫᱟ᱾ ᱯᱷᱟᱭᱴᱟᱨ ᱯᱨᱚᱥᱟᱱᱛ ᱨᱮ ᱮᱠᱫᱚᱢ ᱟᱞᱚᱢ ᱡᱚᱲᱟᱣ ᱵᱟᱲᱟᱜᱼᱟ, ᱞᱟᱹᱭᱟᱢ ᱠᱟᱹᱱᱟᱹᱧ᱾ ᱵᱟᱯᱮ ᱡᱚᱲᱟᱜ ᱜᱮᱭᱟ, ᱱᱤᱛᱚᱜ ᱫᱚ ᱫᱟᱲᱮᱭᱟᱜᱼᱟ ᱯᱮ ᱛᱚᱵᱮ ᱛᱚ ᱜᱟᱞᱢᱟᱨᱟᱣ ᱨᱮ᱾ ᱮᱲᱮ ᱨᱳᱜᱟ, ᱟᱢ ᱵᱟᱢ ᱵᱟᱲᱟᱭᱟ᱾ ᱥᱟᱱᱛᱟᱲ ᱥᱟᱱᱛᱟᱲ ᱨᱮᱭᱟᱜ ᱠᱟᱛᱷᱟᱧ ᱢᱮᱛᱟ ᱯᱮ ᱠᱟᱱ ᱠᱷᱟᱱ ᱢᱟ ᱵᱟᱯᱮ ᱫᱟᱲᱮᱭᱟᱜ ᱠᱟᱱᱟ᱾ ᱵᱟᱝ, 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 ᱟᱢ ᱫᱚ, ᱤᱧ ᱢᱮᱛᱟᱢ ᱠᱟᱱᱟ, ᱟᱢ ᱫᱚ ᱥᱟᱱᱛᱟᱲ, ᱟᱢ ᱫᱚ ᱡᱩᱫᱤᱭᱳ ᱥᱟᱱᱛᱟᱲ, ᱟᱢ ᱟᱯᱩᱢᱮ ᱛᱟᱦᱮᱸ ᱠᱟᱱᱟ ᱭᱟ, ᱟᱢ ᱫᱚ ᱛᱟᱨᱯᱚᱨᱮ ᱠᱷᱚᱱ ᱫᱚ ᱟᱢ ᱫᱚ ᱥᱟᱱᱛᱟᱲ ᱞᱮᱠᱟ ᱠᱟᱛᱮ ᱫᱚ ᱵᱟᱹᱱᱩᱜ ᱢᱮᱭᱟ, ᱚᱱᱟᱛᱮ ᱥᱟᱱᱛᱟᱲ ᱠᱟᱛᱷᱟ ᱵᱟᱢ ᱨᱚᱲ ᱠᱟᱱᱟ᱾ ᱦᱮᱸ? ᱱᱚᱜᱼᱚᱭ ᱡᱟᱦᱟᱸᱭ ᱢᱤᱫᱴᱟᱝ ᱠᱟᱛᱷᱟᱧ ᱢᱮᱱ ᱠᱟᱜ ᱢᱮᱭᱟ, ᱟᱢᱟᱜ ᱚᱲᱟᱜ ᱨᱮ ᱫᱟᱜ ᱡᱚᱨᱚᱜ ᱠᱟᱱᱟ, ᱦᱚᱲ ᱚᱲᱟᱜ ᱫᱟᱫᱟᱜ ᱮᱢ ᱪᱟᱞᱟᱜ ᱠᱟᱱᱟ, ᱫᱟᱜ ᱡᱚᱨᱚᱜ ᱧᱮᱧᱮᱞᱮᱢ ᱪᱟᱞᱟᱜ ᱠᱟᱱᱟ, ᱦᱮᱸ? ᱟᱢ ᱫᱚ ᱟᱹᱰᱤ ᱢᱟᱨᱟᱝ ᱯᱚᱱᱰᱤᱛ ᱮᱢ ᱦᱩᱭ ᱜᱚᱫ ᱠᱟᱱᱟ᱾ ᱢᱟ ᱞᱟᱹᱭ ᱞᱮᱢ, ᱱᱚᱣᱟ ᱨᱮᱱᱟᱜ ᱛᱮᱞᱟ ᱮᱢ ᱢᱮᱥᱮ᱾ ᱛᱤᱱ ᱢᱟᱨᱟᱝ ᱟᱯᱟᱛ ᱦᱚᱯᱚᱱ ᱠᱟᱱᱟᱢ? ᱚᱠᱚᱭ ᱞᱮᱠᱟᱱ ᱟᱯᱟᱛ ᱦᱚᱯᱚᱱ ᱠᱟᱱᱟᱢ? ᱥᱟᱹᱨᱤ ᱥᱟᱱᱛᱟᱲ ᱨᱮᱱ ᱢᱟᱹᱱᱢᱤ ᱫᱚᱢ ᱵᱟᱝ ᱠᱟᱱᱟ ᱟᱢ ᱫᱚ᱾ ᱟᱢ ᱫᱚ ᱠᱚᱨᱚᱥ ᱠᱟᱱᱟᱢ᱾ ᱚᱱᱟ ᱢᱩᱸᱰᱟᱹ ᱠᱚᱨᱮᱱ ᱠᱚᱨᱚᱥ ᱠᱟᱱᱟᱢ᱾ ᱛᱚᱵᱮ ᱱᱤᱭᱟᱹ ᱚᱱᱠᱟ ᱠᱟᱛᱷᱟᱢ ᱨᱚᱲ ᱠᱟᱱᱟ᱾ ᱟᱫᱚ ᱥᱤᱠᱷᱱᱟᱹᱛ ᱠᱟᱛᱷᱟᱢ ᱨᱚᱲ ᱠᱟᱱᱟ᱾ ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟᱢ ᱞᱟᱹᱭ ᱠᱮᱫᱟ, ᱮᱲᱮ ᱨᱳᱜᱟ ᱜᱮ᱾ ᱵᱚᱠᱟ ᱪᱳᱫᱟ᱾ ᱩᱱᱤ ᱵᱟᱢ ᱞᱟᱹᱭ ᱫᱟᱲᱮᱭᱟᱜ ᱠᱟᱱᱟ᱾ ᱪᱮᱫᱟᱜ ᱮᱢ ᱪᱟᱞᱟᱜᱼᱟ? ᱟᱢ ᱫᱚ ᱞᱟᱦᱟ ᱨᱮᱜᱤᱧ ᱞᱟᱹᱭ ᱠᱟᱫ ᱢᱮᱭᱟ, ᱤᱧᱟᱹᱜ ᱯᱨᱚᱥᱮᱥᱤᱝ ᱧᱮᱞ ᱢᱮ᱾ ᱢᱟᱨᱟᱝ ᱫᱚ ᱵᱟᱢ ᱢᱟᱨᱟᱝ ᱵᱩᱨᱩ ᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱠᱟᱱᱟ ᱵᱚᱱ᱾ ᱚᱱᱟ ᱞᱮᱠᱟᱛᱮ ᱥᱟᱱᱛᱟᱲ ᱠᱟᱱᱟ ᱵᱚᱱ᱾ ᱥᱟᱱᱛᱟᱲᱟᱜ ᱠᱟᱛᱷᱟ ᱨᱚᱲ ᱢᱮ᱾ ᱟᱹᱫᱤᱵᱟᱹᱥᱤ ᱪᱮᱫᱟᱜ ᱮᱢ ᱨᱚᱲᱟ? ᱪᱮᱫᱟᱜ ᱮᱢ ᱨᱚᱲᱟ? ᱟᱢ ᱫᱚ ᱥᱟᱱᱛᱟᱲ ᱠᱚᱣᱟᱜ ᱠᱟᱛᱷᱟ ᱵᱟᱢ ᱨᱚᱲᱟ᱾ ᱥᱟᱱᱛᱟᱲ ᱠᱚᱣᱟᱜ ᱠᱟᱛᱷᱟ ᱨᱚᱲ ᱢᱮ᱾ ᱥᱟᱱᱛᱟᱲ ᱪᱮᱫ ᱞᱮᱠᱟ ᱛᱮᱵᱚᱱ ᱵᱟᱧᱪᱟᱣ ᱛᱟᱦᱮᱱᱟ, ᱚᱱᱟ ᱠᱟᱛᱷᱟ ᱨᱚᱲ ᱢᱮ᱾ ᱦᱮᱸ? ᱮᱲᱮ ᱨᱳᱜᱟ ᱜᱮ, ᱮᱲᱮ ᱨᱳᱜᱟ ᱜᱮ ᱟᱨᱚᱭ ᱞᱟᱜᱟᱜ ᱠᱟᱱᱟ᱾ ᱮᱲᱮ ᱨᱳᱜᱟ, ᱮᱲᱮ ᱨᱳᱜᱟ᱾ ᱟᱢ ᱫᱚ ᱥᱟᱱᱛᱟᱲ ᱵᱚᱝᱥᱚᱢ ᱵᱟᱝ ᱠᱟᱱᱟ᱾ ᱮᱲᱮ ᱨᱳᱜᱟ᱾ ᱟᱢ ᱫᱚ ᱠᱨᱚᱥ ᱠᱟᱱᱟᱢ, ᱠᱨᱚᱥ, ᱠᱨᱚᱥ, ᱠᱨᱚᱥ ᱮᱢ ᱵᱩᱡᱟ? ᱠᱨᱚᱥ ᱨᱮᱱᱟᱜ ᱢᱤᱱᱤᱝ ᱪᱮᱫ ᱠᱟᱱᱟ? ᱠᱨᱚᱥ᱾ ᱱᱩᱭ ᱫᱚ ᱮᱴᱟᱜ ᱢᱟᱭᱟᱢ ᱛᱮ ᱵᱮᱱᱟᱣ ᱠᱟᱱᱟᱭ᱾ ᱢᱩᱸᱰᱟᱹ ᱠᱚᱨᱮᱱ ᱠᱨᱚᱥ ᱠᱟᱱᱟᱢ, ᱚᱱᱟ ᱞᱟᱹᱜᱤᱫ ᱟᱢ ᱚᱱᱠᱟ ᱠᱟᱛᱷᱟᱢ ᱨᱚᱲ ᱠᱟᱱᱟ᱾ ᱤᱧ ᱱᱚᱰᱮ ᱱᱚᱣᱟ ᱠᱟᱛᱷᱟᱧ ᱞᱟᱹᱭᱟᱢ ᱠᱟᱱᱟ, ᱥᱟᱞᱠᱷᱟᱱ ᱢᱩᱨᱢᱩᱣᱟᱜ ᱱᱩᱱᱟᱹᱜ ᱵᱩᱫᱽᱫᱷᱤ ᱵᱤᱫᱽᱫᱟᱹ ᱡᱩᱫᱤ ᱛᱟᱦᱮᱸ ᱠᱚᱜ ᱛᱟᱭᱟ, ᱫᱤᱥᱚᱢ ᱨᱮ ᱟᱵᱚ ᱥᱟᱱᱛᱟᱲ ᱨᱮᱱ ᱨᱟᱺᱰᱤ ᱪᱷᱟᱹᱰᱣᱤ ᱵᱟᱭ ᱧᱟᱢ ᱞᱮᱫ ᱠᱚᱣᱟ, ᱩᱱᱠᱩ ᱫᱚ ᱵᱟᱭ ᱵᱟᱯᱞᱟ ᱞᱮᱫ ᱠᱚᱫᱚᱭᱟ, ᱵᱚᱠᱟ ᱪᱳᱫᱟ᱾ ᱦᱮᱸ? ᱢᱩᱸᱰᱟᱹᱭ ᱵᱟᱯᱞᱟ ᱟᱞᱚᱢ ᱵᱚᱱᱫᱚᱭᱟ, ᱟᱞᱚᱢ ᱵᱚᱱᱫᱚᱭᱟ᱾ ᱥᱟᱱᱛᱟᱲ ᱪᱮᱫ ᱮᱢ ᱞᱟᱹᱭᱟ? ᱥᱟᱱᱛᱟᱲ ᱟᱹᱨᱤᱪᱟᱹᱞᱤ ᱠᱟᱱᱟ, ᱵᱩᱡᱷᱟᱹᱣ? ᱟᱞᱚᱢ ᱵᱚᱱᱫᱚᱭᱟ, ᱮᱠᱫᱚᱢ ᱟᱞᱚᱢ ᱵᱚᱱᱫᱚᱭᱟ, ᱩᱱᱤᱭᱟᱜ ᱠᱟᱛᱷᱟ ᱜᱮ ᱟᱞᱚᱢ ᱟᱸᱡᱚᱢᱟ᱾ ᱟᱢ ᱫᱚ ᱩᱱᱤ ᱵᱚᱠᱟ ᱪᱳᱫᱟ, ᱵᱚᱠᱟ ᱪᱳᱫᱟ, ᱮᱠᱫᱚᱢ ᱡᱟ ᱠᱤᱪᱷᱩ ᱢᱮᱱ ᱨᱮᱱᱟᱜ ᱢᱮᱛᱟᱭ ᱢᱮ᱾ ᱢᱟᱨᱟᱝ ᱢᱟᱨᱟᱝ ᱠᱟᱛᱷᱟᱭ ᱨᱚᱲ ᱜᱚᱫ ᱫᱟ ᱱᱚᱰᱮ᱾ ᱟᱢ ᱥᱮᱛᱟ ᱪᱳᱫᱟ ᱠᱟᱱᱟ ᱯᱮ᱾ ᱮᱲᱮ ᱨᱳᱜᱟ ᱜᱮ, ᱮᱲᱮ ᱨᱳᱜᱟ ᱜᱮ, ᱮᱲᱮ ᱨᱳᱜᱟ ᱢᱚᱪᱟ᱾ ᱨᱚᱲ ᱨᱮᱱᱟᱜ ᱦᱚᱠ ᱮᱲᱮ ᱨᱳᱜᱟ, ᱮᱲᱮ ᱨᱳᱜᱟ᱾ ᱛᱮᱞᱟ ᱵᱟᱢ ᱮᱢ ᱫᱟᱲᱮᱭᱟᱜᱼᱟ᱾ ᱟᱢ ᱫᱚ ᱭᱟ ᱦᱮᱸ? ᱟᱞᱮᱭᱟᱜ ᱠᱟᱛᱷᱟ ᱨᱮᱱᱟᱜ ᱛᱮᱞᱟ ᱵᱟᱢ ᱮᱢ ᱫᱟᱲᱮᱭᱟᱜᱼᱟ᱾ ᱩᱱᱟᱹᱜ ᱠᱟᱛᱷᱟ, ᱯᱨᱚᱛᱛᱮᱠᱴᱤ ᱠᱟᱛᱷᱟ ᱨᱮ ᱵᱷᱟᱸᱜᱚᱱᱤᱧ ᱮᱢ ᱠᱟᱜ ᱢᱮᱭᱟ, ᱯᱨᱚᱛᱛᱮᱠᱴᱤ ᱠᱟᱛᱷᱟ ᱨᱤᱧ ᱦᱟᱹᱨᱩᱞ ᱤᱫᱤ ᱠᱟᱜ ᱢᱮᱭᱟ, ᱯᱨᱚᱛᱛᱮᱠᱴᱤ ᱠᱟᱛᱷᱟ ᱨᱮᱱᱟᱜ ᱛᱮᱞᱟ ᱵᱟᱢ ᱮᱢ ᱫᱟᱲᱮ ᱠᱟᱣᱫᱟ᱾ ᱩᱲᱤᱥᱥᱟ ᱡᱷᱟᱲᱠᱷᱚᱸᱰ ᱯᱚᱱᱚᱛ ᱨᱮᱱ ᱚᱱᱟ ᱦᱚᱲᱟᱜ ᱛᱮᱞᱟ ᱜᱮ ᱵᱟᱹᱱᱩᱜ ᱛᱟᱯᱮᱭᱟ, ᱟᱨ ᱡᱤᱵᱚᱱ ᱵᱷᱳᱨ ᱵᱟᱯᱮ ᱮᱢ ᱫᱟᱲᱮᱭᱟᱜᱼᱟ᱾ ᱟᱵᱮᱱ ᱠᱚ ᱨᱟᱡᱽᱟᱹᱨᱤ ᱛᱮᱜᱮ ᱠᱚ ᱪᱟᱞᱟ ᱪᱟᱵᱟ ᱟᱠᱟᱫ ᱯᱮᱭᱟ, ᱨᱟᱡᱽᱟᱹᱨᱤ ᱛᱮᱜᱮ ᱠᱚ ᱪᱟᱞᱟ ᱪᱟᱵᱟ ᱟᱠᱟᱫ ᱯᱮᱭᱟ᱾ ᱟᱨ ᱨᱟᱡᱽᱟᱹᱨᱤ ᱠᱟᱛᱮ ᱫᱚ ᱢᱟᱱᱮ ᱥᱟᱶᱛᱟ, ᱟᱹᱨᱤ, ᱥᱮᱨᱣᱟ, ᱚᱱᱟ ᱪᱮᱫ ᱦᱚᱸ ᱵᱟᱝ ᱵᱟᱧᱪᱟᱜᱼᱟ᱾ ᱨᱟᱡᱽᱟᱹᱨᱤ ᱠᱚᱣᱟᱜ ᱫᱚ ᱟᱞᱟᱫᱟ ᱞᱮᱠᱟ ᱠᱟᱛᱷᱟ ᱠᱟᱱᱟ᱾ ᱩᱱᱠᱩ ᱫᱚ ᱪᱮᱭᱟᱨ ᱜᱚᱫᱤ ᱨᱮᱠᱚ ᱫᱩᱲᱩᱵᱟ ᱟᱨ ᱚᱱᱟ ᱠᱟᱛᱷᱟ ᱠᱚ ᱩᱭᱦᱟᱹᱨᱟ᱾ ᱢᱮᱱᱠᱷᱟᱱ ᱟᱵᱚ ᱫᱚ ᱵᱟᱝ, ᱟᱵᱚ ᱫᱚ ᱥᱟᱱᱛᱤ ᱯᱨᱤᱭᱚ ᱦᱚᱲ ᱠᱟᱱᱟ ᱵᱚᱱ᱾ ᱟᱵᱚ ᱫᱚ ᱫᱷᱤᱨᱤ ᱫᱟᱨᱮ ᱥᱟᱹᱠᱷᱤ ᱠᱟᱛᱮ ᱫᱟᱨᱮ ᱵᱩᱴᱟᱹ ᱨᱮᱵᱚᱱ ᱵᱚᱸᱜᱟ ᱵᱩᱨᱩᱭᱟ, ᱚᱱᱠᱟᱱ ᱦᱚᱲ ᱠᱟᱱᱟ ᱵᱚᱱ᱾ ᱩᱱᱤ ᱟᱸᱡᱚᱢ ᱜᱮ ᱟᱸᱡᱚᱢᱟ, ᱟᱞᱚᱢ ᱟᱸᱡᱚᱢᱟ᱾ ᱠᱟᱛᱷᱟᱭ ᱨᱚᱲ ᱜᱚᱫ ᱟᱞᱚᱢ ᱟᱸᱡᱚᱢᱟ ᱨᱳᱜᱟ ᱦᱟᱜ᱾ ᱩᱱᱤ ᱨᱳᱜᱟ ᱦᱟᱜ ᱠᱟᱛᱷᱟ ᱟᱸᱡᱚᱢ ᱜᱮ ᱟᱞᱚᱢ ᱟᱸᱡᱚᱢᱟ, ᱯᱨᱚᱥᱟᱱᱛ ᱫᱟ, ᱞᱟᱹᱭ ᱤᱫᱤ ᱢᱮ, ᱩᱱᱤ ᱵᱟᱠᱷᱟᱱ ᱱᱤᱛᱚᱜ ᱟᱨᱦᱚᱸ ᱨᱟᱠᱟᱵ ᱦᱟᱸᱜ᱾ ᱢᱟ ᱩᱱᱤ ᱨᱳᱜᱟ ᱦᱟᱜ ᱢᱚᱪᱟ ᱛᱷᱤᱨ ᱠᱟᱜ ᱢᱮ, ᱮᱠᱫᱚᱢ ᱩᱱᱤ ᱟᱞᱚᱢ ᱟᱸᱡᱚᱢᱟ᱾ ᱢᱟ ᱩᱱᱤ ᱨᱳᱜᱟ ᱦᱟᱜ ᱢᱚᱪᱟ ᱮᱠᱫᱚᱢ ᱥᱟᱨᱟ ᱠᱷᱚᱱ ᱟᱢ ᱫᱚ ᱵᱚᱠᱟ ᱤᱫᱤ ᱢᱮ, ᱵᱟᱴ ᱞᱮᱠᱟ᱾ ᱩᱱᱤ ᱫᱚ ᱟᱫᱚ ᱱᱤᱛᱚᱜ ᱵᱮᱥ ᱠᱟᱛᱷᱟ ᱛᱮᱫᱚ, ᱵᱷᱚᱫᱨᱚ ᱛᱮᱫᱚ ᱵᱟᱭ ᱜᱟᱱᱚᱜᱼᱟ᱾ ᱱᱩᱭ ᱫᱚ ᱡᱟᱹᱛ ᱢᱟ ᱞᱟᱹᱭ ᱤᱫᱤ ᱢᱮ, ᱟᱨᱮ ᱨᱟᱠᱟᱵ ᱱᱟ, ᱠᱷᱟᱹᱥᱤ ᱦᱩᱭᱩᱜᱼᱟ ᱢᱟ᱾ ᱠᱷᱟᱹᱥᱤ ᱥᱟᱱᱛᱟᱲ ᱟᱨᱮ ᱱᱩᱭ ᱫᱚ ᱥᱟᱱᱛᱟᱲᱟᱜ ᱞᱟᱡ ᱨᱮᱫᱚ ᱵᱟᱭ ᱡᱚᱱᱢᱚ ᱟᱠᱟᱱᱟ᱾ ᱤᱧ ᱵᱟᱨ ᱵᱟᱨᱤᱧ ᱨᱤᱯᱳᱨᱴ ᱮᱫᱟ, ᱵᱟᱨ ᱵᱟᱨᱤᱧ ᱨᱤᱯᱤᱴ ᱮᱫᱟ᱾ ᱪᱮᱫᱟᱜ ᱤᱧ ᱨᱤᱯᱤᱴ ᱮᱫᱟ? ᱡᱩᱫᱤ ᱥᱟᱱᱛᱟᱲᱟᱜ ᱢᱟᱭᱟᱢ ᱛᱮ ᱛᱮᱭᱟᱨ ᱠᱚᱣᱟᱭ, ᱚᱣᱟᱨ ᱠᱚᱣᱟᱭ ᱱᱩᱭ ᱦᱚᱲ, ᱮᱸᱰᱮᱠᱷᱟᱱ ᱥᱟᱱᱛᱟᱲ ᱠᱟᱛᱷᱟᱭ ᱨᱚᱲ ᱠᱮᱭᱟ᱾ ᱱᱩᱱᱟᱹᱜ ᱠᱟᱛᱮᱧ ᱵᱮᱠᱠᱷᱟ ᱠᱟᱛᱮ, ᱵᱮᱠᱚᱨᱚᱱ ᱠᱟᱛᱮᱧ ᱞᱟᱹᱭᱟᱢ ᱠᱟᱱᱟ, ᱥᱟᱞᱠᱷᱟᱱ ᱢᱩᱨᱢᱩᱣᱟᱜ ᱠᱟᱛᱷᱟᱧ ᱞᱟᱹᱭᱟᱢ ᱠᱟᱱᱟ᱾ ᱦᱮᱸ, ᱥᱟᱞᱠᱷᱟᱱ ᱢᱩᱨᱢᱩ ᱮᱱᱟᱱ ᱟᱹᱭᱩᱨᱤᱭᱟᱹ ᱛᱟᱦᱮᱸ ᱠᱟᱱᱟ, ᱪᱤᱠᱟᱹ, ᱢᱟᱱᱮ ᱯᱟᱹᱨᱥᱤ ᱨᱮᱱ, ᱠᱤᱱᱛᱩ ᱛᱟᱭᱚᱢ ᱛᱮᱫᱚ ᱢᱟᱹ ᱵᱟᱹᱦᱩ ᱠᱮᱫ ᱠᱚ ᱠᱷᱟᱱ ᱩᱱ ᱜᱮ ᱟᱫᱚ ᱥᱟᱱᱛᱟᱲ ᱠᱟᱛᱷᱟᱭ ᱦᱤᱲᱤᱧ ᱠᱮᱫᱟᱭ᱾ ᱩᱱ ᱫᱚ ᱪᱮᱫ ᱮ ᱪᱤᱠᱟᱹ ᱠᱮᱫᱟ? ᱢᱩᱰᱟᱹ ᱫᱷᱚᱨᱚᱢ ᱪᱤᱠᱟᱹᱛᱮ ᱡᱟᱹᱦᱤᱨᱟᱭ, ᱚᱱᱟ ᱥᱟᱨᱱᱟ ᱫᱷᱚᱨᱚᱢ, ᱚᱱᱟ ᱞᱟᱹᱜᱤᱫ ᱜᱚᱴᱟ ᱫᱤᱥᱚᱢ ᱫᱤᱥᱚᱢᱮ, ᱢᱟᱱᱮ ᱪᱮᱫ, ᱠᱮᱱᱵᱷᱟᱥ ᱵᱟᱲᱟ ᱞᱮᱫᱟ᱾ ᱟᱯᱮᱭᱟᱜ ᱵᱚᱦᱚᱜ ᱨᱮ ᱪᱮᱫ ᱦᱚᱸ ᱵᱟᱹᱱᱩᱜᱼᱟ? ᱟᱞᱚᱢ ᱟᱸᱡᱚᱢ ᱛᱮ, ᱟᱢ ᱫᱚ ᱨᱚᱲ ᱤᱫᱤ ᱢᱮ᱾ ᱩᱲᱤᱥᱥᱟ ᱯᱚᱱᱚᱛ ᱨᱮ ᱪᱮᱫ ᱦᱚᱸ ᱵᱟᱹᱱᱩᱜ ᱛᱟᱯᱮ, ᱞᱟᱹᱭᱟᱢ ᱠᱟᱹᱱᱟᱹᱧ᱾ ᱨᱚᱲ ᱤᱫᱤ ᱢᱮ᱾ ᱟᱯᱮ ᱟᱹᱭᱩᱵ ᱠᱟᱱ ᱥᱮ ᱦᱟᱺᱰᱤ ᱯᱮ ᱧᱩᱭᱟ ᱰᱟᱝᱨᱟ᱾ ᱟᱯᱮ ᱫᱚ ᱟᱹᱭᱩᱵ ᱠᱟᱱ ᱥᱮ ᱦᱟᱺᱰᱤ ᱯᱮ ᱧᱩᱭᱟ, ᱯᱟᱹᱣᱨᱟᱹ ᱯᱮ ᱧᱩᱭᱟ᱾ ᱱᱚᱰᱮ ᱡᱩᱫᱤ ᱞᱟᱹᱭᱟ, ᱠᱟᱛᱷᱟᱧ ᱞᱟᱹᱭᱟ, ᱦᱮᱸ? ᱟᱯᱮ ᱢᱟᱞᱵᱷᱩᱢᱤ ᱚᱧᱪᱚᱞ, ᱪᱷᱳᱴᱳ ᱱᱟᱜᱽᱯᱩᱨ ᱢᱟᱞᱵᱷᱩᱢᱤ ᱚᱧᱪᱚᱞ, ᱵᱚᱱᱫᱚ ᱜᱮ ᱟᱞᱚᱢ ᱵᱚᱱᱫᱚᱭᱟ᱾ ᱵᱚᱱᱫᱚ ᱜᱮ ᱟᱞᱚᱢ ᱵᱚᱱᱫᱚᱭᱟ, ᱠᱷᱟᱹᱥᱤ ᱠᱟᱱᱟ, ᱦᱮᱸ, ᱢᱟ, ᱡᱟᱹᱛ ᱠᱟᱹᱴᱤᱡ ᱟᱯᱱᱟᱨ ᱠᱟᱹᱴᱤᱡ᱾ ᱦᱮᱸ? ᱟᱪᱪᱷᱟ, ᱟᱯᱮ ᱛᱤᱱᱟᱹᱜ ᱜᱟᱱ ᱪᱟᱹᱠᱨᱤ ᱵᱟᱹᱠᱨᱤ ᱯᱮ ᱦᱟᱛᱟᱣ ᱟᱠᱟᱫ ᱛᱟᱵᱚᱱᱟ? ᱟᱹᱰᱤ ᱯᱚᱱᱰᱤᱛ ᱮᱢ ᱞᱟᱹᱭᱚᱜ ᱠᱟᱱ ᱫᱚ᱾ ᱚᱱᱟ ᱡᱟᱢᱥᱮᱫᱽᱯᱩᱨ ᱨᱮ ᱟᱞᱚᱢ ᱟᱸᱡᱚᱢ ᱛᱟᱭᱟ, ᱟᱞᱚᱢ ᱟᱸᱡᱚᱢ ᱛᱟᱭᱟ᱾ ᱪᱟᱹᱠᱨᱤ ᱛᱟᱵᱚᱱ ᱡᱚᱛᱚ ᱯᱮ ᱛᱷᱤᱭᱟᱹ ᱞᱟᱜᱟ ᱦᱚᱪᱚᱜ ᱠᱟᱱᱟ, ᱡᱚᱛᱚ ᱜᱮ, ᱦᱮᱸ? ᱯᱮ ᱛᱷᱤᱭᱟᱹ ᱞᱟᱜᱟ ᱦᱚᱪᱚᱜ ᱠᱟᱱᱟ᱾ ᱱᱚᱰᱮ ᱞᱩᱜᱩ ᱵᱩᱨᱩ ᱦᱚᱸᱛᱚ ᱫᱤᱠᱩ ᱠᱚ ᱵᱚᱸᱜᱟᱭᱮᱫ ᱛᱟᱦᱮᱸᱭᱟ᱾ ᱟᱞᱮ ᱪᱟᱞᱟᱣ ᱠᱟᱛᱮ ᱚᱸᱰᱮ ᱞᱮ ᱜᱚᱲᱚ ᱠᱟᱫᱟ ᱵᱮᱝᱜᱚᱞ ᱯᱚᱱᱚᱛ ᱦᱚᱲ, ᱟᱨ ᱛᱮᱦᱮᱧ ᱚᱱᱟ ᱩᱲᱤᱥᱥᱟ ᱯᱚᱱᱚᱛ ᱨᱮᱱ ᱦᱚᱲ ᱛᱮᱦᱮᱧ ᱩᱱᱤ ᱦᱚᱸ ᱛᱟᱵᱚᱱᱟᱭ᱾ ᱞᱮᱜᱮ ᱞᱮᱜᱮ ᱞᱟᱹᱭ ᱤᱫᱤ ᱢᱮ᱾ ᱠᱟᱱᱟᱭ᱾ 2003᱾ ᱠᱷᱟᱹᱥᱤ ᱦᱮᱡ ᱠᱟᱱᱟᱭ, ᱠᱷᱟᱹᱥᱤ ᱦᱮᱡ ᱠᱟᱱᱟᱭ, ᱢᱟ ᱡᱳᱨ ᱠᱚᱨᱮ ᱟᱹᱜᱩ ᱠᱟᱫᱮᱭᱟ᱾ 2003 ᱥᱟᱞ ᱠᱷᱚᱱ ᱟᱞᱮ ᱞᱮ ᱪᱟᱞᱟᱣ ᱞᱮᱱᱟ ᱵᱮᱝᱜᱚᱞ ᱯᱚᱱᱚᱛ ᱠᱷᱚᱱ, ᱚᱱᱟ ᱞᱩᱜᱩᱵᱩᱨᱩ ᱨᱮ ᱟᱞᱮ ᱞᱮ ᱫᱟᱞ ᱟᱬᱜᱚ ᱟᱠᱟᱫ ᱠᱚᱣᱟ᱾ ᱛᱚᱵᱮ ᱦᱮᱡ ᱞᱮᱱᱟᱭ ᱥᱟᱞᱠᱷᱟᱱ ᱢᱩᱨᱢᱩ, ᱜᱚᱲᱚ ᱜᱚᱯᱚᱲᱚ ᱠᱟᱛᱮ ᱩᱱᱠᱩ ᱞᱮ ᱞᱟᱜᱟ ᱟᱬᱜᱚ ᱠᱮᱫ ᱠᱚᱣᱟ᱾ ᱦᱮᱸ, ᱢᱟ, ᱠᱷᱟᱹᱥᱤ ᱦᱮᱡ ᱠᱟᱱᱟᱭ ᱦᱟᱸᱜ, ᱢᱟ᱾ ᱩᱱᱤ ᱱᱟᱭᱠᱮ ᱫᱚ ᱩᱱᱤ ᱦᱤᱞᱳᱜ ᱠᱷᱚᱱ ᱜᱮᱞᱮ ᱵᱚᱸᱜᱟ ᱦᱚᱪᱚᱭᱮ ᱠᱟᱱᱟ ᱟᱵᱚᱨᱮᱱ ᱵᱚᱸᱜᱟ᱾ ᱵᱟᱠᱷᱟᱱ ᱞᱟᱦᱟ ᱛᱮᱫᱚ ᱫᱤᱠᱩ ᱪᱷᱟᱹᱛᱤᱠ ᱡᱟᱹᱛᱤ ᱠᱚ ᱵᱚᱸᱜᱟᱭᱮᱫ ᱛᱟᱦᱮᱸᱫ, ᱚᱱᱟᱢ ᱵᱟᱲᱟᱭᱟ? ᱢᱟᱨᱟᱝ ᱢᱟᱨᱟᱝ ᱠᱟᱛᱷᱟᱢ ᱞᱟᱹᱭᱮᱫ ᱫᱚ᱾ ᱦᱮᱸ, ᱢᱟ, ᱢᱟ, ᱟᱞᱚᱢ ᱵᱚᱱᱫᱚᱭᱟ, ᱟᱞᱚᱢ ᱵᱚᱱᱫᱚᱭᱟ, ᱠᱷᱟᱹᱥᱤ ᱠᱟᱱᱟ ᱦᱮᱸ ᱟᱨ ᱠᱟᱹᱴᱤᱡ᱾ ᱮᱠᱫᱚᱢ ᱟᱞᱚᱢ ᱵᱚᱱᱫᱚᱭᱟ, ᱯᱨᱚᱥᱟᱱᱛ ᱫᱟ᱾ ᱠᱷᱚᱡᱽ ᱛᱚᱞᱟᱥ ᱦᱟᱛᱟᱣ ᱢᱮ, ᱛᱩᱱᱠᱷᱤ ᱛᱚᱞᱟᱥ ᱦᱟᱛᱟᱣ ᱢᱮ, ᱪᱚᱛᱷᱟ ᱮᱝᱲᱟᱝ ᱜᱮ ᱵᱚᱸᱜᱟ ᱠᱚ ᱛᱟᱦᱮᱱᱟ ᱡᱟᱦᱟᱸ ᱨᱮ, ᱚᱱᱟ ᱠᱚ ᱢᱮᱛᱟᱜᱼᱟ ᱜᱟᱲ, ᱟᱨ ᱡᱟᱦᱟᱸ ᱨᱮ ᱦᱚᱲ ᱠᱚ ᱛᱟᱦᱮᱱᱟ ᱚᱱᱟ ᱠᱚ ᱢᱮᱛᱟᱜᱼᱟ ᱜᱟᱲ᱾ ᱚᱱᱟ ᱜᱮ ᱵᱟᱯᱮ ᱵᱩᱡᱷᱟᱹᱣ ᱴᱷᱤᱠᱟᱹ ᱫᱟᱲᱮ ᱠᱟᱣᱫᱟ, ᱡᱟᱦᱮᱨ ᱜᱟᱲ᱾ ᱵᱚᱠᱟ ᱪᱚᱫᱟ, ᱢᱟᱹᱱᱢᱤ ᱡᱟᱦᱟᱸ ᱨᱮᱠᱚ ᱛᱟᱦᱮᱱᱟ ᱚᱱᱟ ᱠᱚ ᱢᱮᱛᱟᱜᱼᱟ ᱜᱟᱲ ᱫᱚ᱾ ᱵᱟᱢ ᱟᱸᱡᱚᱢ ᱟᱠᱟᱫᱟ? ᱪᱟᱹᱭ ᱜᱟᱲ, ᱪᱟᱢᱯᱟ ᱜᱟᱲ, ᱵᱟᱫᱚᱞᱤ, ᱠᱚᱭᱰᱟ ᱜᱟᱲ, ᱟᱵᱚ ᱫᱚ ᱚᱠᱟ ᱨᱮᱵᱚ ᱛᱟᱦᱮᱸ ᱠᱟᱱᱟ? ᱢᱟᱹᱱᱢᱤ ᱚᱠᱟ ᱨᱮᱵᱚ ᱥᱤᱨᱡᱚᱱ ᱞᱮᱱᱟ, ᱚᱱᱟᱢ ᱵᱟᱲᱟᱭᱟ? ᱵᱟᱢ ᱵᱟᱲᱟᱭᱟ? ᱢᱟ, ᱰᱟᱣᱩᱱ ᱦᱮᱡ ᱠᱟᱱᱟ, ᱰᱟᱣᱩᱱ ᱦᱮᱡ ᱠᱟᱱᱟ, ᱟᱞᱚᱢ ᱵᱚᱱᱫᱚᱭᱟ, ᱟᱞᱚᱢ ᱵᱚᱱᱫᱚᱭᱟ, ᱮᱠᱫᱚᱢ, ᱮᱠᱫᱚᱢ᱾ ᱢᱟ, ᱨᱚᱲ ᱢᱮ ᱢᱟ, ᱵᱟᱲᱟᱭᱟᱢ ᱚᱠᱟ ᱨᱮᱵᱚᱱ ᱥᱤᱨᱡᱚᱱ ᱞᱮᱱᱟ? ᱟᱞᱚᱢ ᱨᱚᱲ ᱦᱚᱪᱚᱣᱟᱭᱟ᱾ ᱚᱠᱟ ᱴᱷᱮᱱ ᱠᱷᱚᱱ ᱵᱚᱱ ᱦᱮᱡ ᱠᱟᱱᱟ? ᱦᱮᱸ, ᱦᱮᱢᱟᱞ, ᱟᱞᱚᱢ ᱨᱚᱲ ᱦᱚᱪᱚᱣᱟᱭᱟ, ᱱᱩᱭ ᱨᱚᱠᱟ ᱫᱚ, ᱱᱩᱭ ᱪᱚᱥᱟ ᱫᱚ᱾ ᱠᱷᱚᱱᱟᱜ ᱱᱚᱛᱮ ᱫᱤᱥᱚᱢ ᱫᱚ ᱥᱤᱧ ᱮᱱᱟ, ᱚᱱᱟ ᱦᱮᱢᱟᱞ ᱵᱩᱨᱩ ᱞᱟᱛᱟᱨ ᱨᱮᱜᱮ ᱠᱚ ᱜᱤᱨᱟᱹᱵᱟᱹᱥᱤ ᱞᱮᱱᱟ ᱢᱟᱹᱱᱢᱤ᱾ ᱱᱚᱣᱟ ᱫᱤᱥᱚᱢ ᱫᱚ ᱧᱩᱛ ᱜᱮ ᱛᱟᱦᱮᱸ ᱠᱟᱱᱟ᱾ ᱩᱱ ᱥᱚᱢᱚᱭ ᱚᱸᱰᱮ ᱠᱚ ᱟᱵᱚᱨᱮᱱ ᱢᱟᱱᱣᱟ ᱠᱚ ᱨᱚᱲ ᱠᱮᱫᱟ, "ᱦᱮ ᱢᱟᱨᱟᱝ ᱵᱩᱨᱩ, ᱢᱟ, ᱟᱨ ᱱᱚᱣᱟ ᱫᱤᱥᱚᱢ ᱠᱷᱚᱱ ᱟᱫᱚ ᱠᱚ ᱞᱟᱜᱟᱭ ᱞᱮᱭᱟ, ᱮᱴᱟᱜ ᱫᱤᱥᱚᱢ ᱛᱮᱞᱮ ᱪᱟᱞᱟᱜᱼᱟ᱾" ᱩᱱᱨᱮ ᱩᱱᱤ ᱢᱟᱨᱟᱝ ᱵᱩᱨᱩ, ᱦᱮᱢᱟᱞᱚᱭ ᱵᱩᱨᱩ ᱢᱟᱨᱟᱝ ᱵᱩᱨᱩ ᱜᱮ, ᱰᱟᱣᱩᱱ ᱠᱟᱱᱟ, ᱱᱤᱛᱚᱜ ᱫᱚ ᱰᱟᱣᱩᱱ ᱠᱟᱱᱟ᱾ ᱩᱱᱤ ᱨᱚᱜᱟ ᱪᱚᱥᱟ ᱠᱚ ᱮᱢᱟ ᱫᱮ, ᱰᱟᱣᱩᱱ ᱠᱟᱱᱟ ᱫᱟᱫᱟ᱾ ᱟᱨ ᱱᱚᱛᱮ ᱱᱚᱣᱟ ᱟᱵᱚ ᱫᱤᱥᱚᱢ ᱡᱷᱤᱡ ᱮᱱᱟ, ᱢᱟᱨᱥᱟᱞ ᱮᱱᱟ, ᱟᱨ ᱛᱚᱵᱮ ᱠᱚ ᱦᱮᱡ ᱠᱟᱱᱟ᱾ ᱚᱠᱟ ᱩᱱ ᱨᱮᱜᱮ ᱠᱚ ᱜᱤᱨᱟᱹᱵᱟᱹᱥᱤᱭᱮᱱᱟ, ᱪᱟᱹᱭ ᱪᱟᱢᱯᱟ ᱜᱟᱲ, ᱵᱟᱫᱚᱞᱤ ᱠᱚᱭᱰᱟ ᱜᱟᱲ, ᱚᱸᱰᱮ ᱠᱚ ᱵᱮᱱᱟᱣ ᱠᱮᱫᱟ ᱚᱱᱟ ᱚᱲᱟᱜ ᱫᱩᱣᱟᱹᱨ, ᱚᱱᱟ ᱨᱮᱱᱟᱜ ᱧᱩᱛᱩᱢ ᱦᱩᱭᱱᱟ ᱪᱟᱹᱭ ᱜᱟᱲ, ᱰᱟᱣᱩᱱ ᱠᱟᱱᱟ ᱱᱤᱛᱚᱜ ᱫᱚ᱾ ᱵᱟᱫᱚᱞᱤ ᱠᱚᱭᱰᱟ ᱜᱟᱲ, ᱚᱱᱟᱢ ᱵᱟᱲᱟᱭᱟ? ᱰᱟᱝᱨᱟ ᱮᱝᱲᱟᱝ ᱜᱮ᱾ ᱥᱚᱵᱚᱜ ᱛᱟᱭᱟ ᱮᱸᱜᱟᱛᱮ, ᱮᱲᱮ ᱨᱚᱜᱟ ᱜᱮ᱾ ᱦᱟᱨᱟᱢᱡᱟᱫᱟ, ᱪᱮᱫ ᱦᱚᱸ ᱵᱟᱢ ᱵᱟᱲᱟᱭᱟ᱾ ᱚᱱᱟ ᱠᱚ ᱠᱟᱛᱷᱟ ᱟᱢ ᱤᱧᱤᱧ ᱞᱟᱹᱭᱟᱢ ᱠᱟᱱᱟ, ᱤᱧ ᱴᱷᱮᱱ ᱦᱤᱡᱩᱜ ᱢᱮ᱾ ᱟᱡ ᱮ ᱞᱟᱹᱭᱟ, ᱟᱞᱮ ᱴᱷᱮᱱ ᱪᱟᱞᱟᱜ, ᱟᱢ ᱫᱚ ᱛᱤᱱ ᱢᱟᱨᱟᱝ ᱦᱚᱲ ᱠᱟᱱᱟᱢ ᱭᱟ? ᱱᱚᱣᱟ ᱠᱟᱛᱷᱟ ᱠᱚᱢ ᱵᱟᱲᱟᱭᱟ? ᱥᱚᱵᱚᱜ ᱜᱮ ᱮᱸᱜᱟᱛᱮ, ᱥᱚᱵᱚᱜ ᱜᱮ᱾ ᱥᱚᱵᱚᱜ ᱜᱮ, ᱡᱚᱛᱚ ᱢᱟᱨᱟᱝ ᱢᱟᱨᱟᱝ ᱠᱟᱛᱷᱟᱢ ᱞᱟᱹᱭᱫᱟ᱾ ᱢᱟᱹᱱᱢᱤ ᱱᱚᱰᱮ ᱫᱚ ᱵᱟᱝ᱾ ᱟᱢ ᱫᱚ ᱛᱤᱥᱮᱢ ᱡᱚᱱᱚᱢ ᱟᱠᱟᱱᱟ? ᱟᱢᱟᱜ ᱡᱚᱱᱚᱢ ᱨᱮᱱᱟᱜ ᱰᱮᱴ ᱚᱯᱷ ᱵᱟᱨᱛᱷ ᱛᱤᱱᱟᱹᱜ ᱛᱟᱢ? ᱞᱟᱹᱭ ᱢᱮᱥᱮ᱾ ᱚᱱᱮ ᱛᱟᱭ᱾ ᱛᱤᱱᱟᱹᱜ ᱜᱟᱱ ᱤᱛᱤᱦᱟᱥ ᱮᱢ ᱵᱟᱲᱟᱭᱟ? ᱛᱤᱱᱟᱹᱜ ᱜᱟᱱ ᱱᱟᱜᱟᱢ ᱮᱢ ᱵᱟᱲᱟᱭᱟ? ᱵᱟᱢ ᱵᱟᱲᱟᱭᱟ, ᱟᱢ ᱴᱷᱮᱱ ᱵᱟᱹᱱᱩᱜᱼᱟ᱾ ᱟᱢ ᱟᱯᱩᱢ ᱴᱷᱮᱱ ᱵᱟᱹᱱᱩᱜᱼᱟ, ᱨᱳᱜᱟ᱾ ᱟᱢ ᱴᱷᱮᱱ ᱛᱚ ᱟᱹᱰᱤ ᱥᱟᱺᱜᱤᱧ ᱨᱮᱱᱟᱜ ᱠᱟᱛᱷᱟ᱾ ᱮᱲᱮ ᱨᱳᱜᱟ ᱜᱮ ᱥᱚᱵᱚᱜ ᱛᱟᱢ ᱪᱚᱴᱷᱟ, ᱴᱚᱭᱵᱟ᱾ ᱵᱟᱢ ᱵᱟᱲᱟᱭᱟ᱾ ᱮᱲᱮ ᱰᱟᱝᱨᱟ᱾ ᱢᱟᱨᱟᱝ ᱢᱟᱨᱟᱝ ᱠᱟᱛᱷᱟᱢ ᱞᱟᱹᱭᱫᱟ᱾ ᱵᱷᱟᱹᱜᱤ ᱞᱮᱠᱟ ᱵᱟᱲᱟᱭ ᱞᱮᱢ᱾ ᱟᱵᱚ ᱚᱠᱟ ᱨᱮᱵᱚᱱ ᱛᱟᱦᱮᱸ ᱞᱮᱱᱟ? ᱡᱟᱦᱟᱱ ᱥᱟᱹᱨᱤ ᱫᱷᱚᱨᱚᱢ ᱯᱟᱦᱴᱟ ᱨᱮᱫᱚ ᱠᱷᱟᱹᱥᱤ ᱠᱮᱢ ᱠᱮᱭᱟ ᱦᱟᱹᱛᱤ᱾ ᱮᱲᱮ ᱨᱳᱜᱟ ᱜᱮ, ᱪᱚᱯᱷᱟ ᱜᱮ᱾ ᱡᱟᱦᱟᱸᱭ ᱛᱟᱦᱟᱸᱭ ᱜᱮᱯᱮ, ᱟᱯᱮ ᱨᱮᱱ ᱫᱚ ᱜᱚᱴᱟ ᱫᱤᱥᱚᱢ ᱜᱮ ᱛᱟᱯᱮ ᱦᱚᱧᱦᱟᱨ, ᱜᱚᱴᱟ ᱫᱤᱥᱚᱢ ᱜᱮ ᱛᱟᱯᱮ ᱵᱟᱦᱚᱧᱦᱟᱨ, ᱵᱤᱱ ᱵᱟᱝ ᱯᱮ ᱨᱚᱲ ᱟᱠᱚᱣᱟ᱾ ᱦᱮᱸ? ᱨᱳᱜᱟ ᱜᱮ᱾ ᱚᱱᱟ ᱠᱟᱛᱷᱟ ᱨᱮᱱᱟᱜ ᱢᱟᱹᱦᱤᱛ ᱛᱚᱵᱮ ᱵᱟᱲᱟᱭᱟ, ᱵᱤᱱ ᱵᱟᱱ ᱠᱟᱛᱷᱟ ᱨᱮᱱᱟᱜ, ᱚᱱᱟ ᱫᱚ ᱚᱠᱟ ᱨᱮᱵᱚᱱ ᱵᱮᱵᱚᱦᱟᱨ ᱟᱠᱟᱫᱟ ᱟᱵᱚ ᱥᱟᱱᱛᱟᱲ ᱢᱟᱱᱣᱟ? ᱦᱮᱸ, ᱰᱟᱣᱩᱱ ᱠᱟᱱᱟᱭ ᱦᱟᱸᱜ, ᱢᱟ ᱟᱞᱚᱢ ᱵᱚᱱᱫᱚᱭᱟ ᱯᱨᱚᱥᱟᱱᱛ ᱫᱟ᱾ ᱚᱠᱟ ᱪᱚᱫᱟ ᱜᱩᱛᱟᱹ ᱫᱟ, ᱡᱚᱛᱚ ᱯᱮ ᱥᱚᱲᱮ ᱢᱤᱫ ᱪᱟᱵᱟ ᱟᱠᱟᱱᱟ᱾ ᱱᱚᱜᱼᱚᱭ ᱛᱚ ᱯᱚᱭᱨᱟᱱᱤ ᱥᱚᱨᱮᱱ ᱢᱮᱫ ᱮ ᱯᱩᱥᱟᱹᱨ ᱟᱠᱟᱫ ᱛᱟᱯᱮᱭᱟ ᱨᱳᱜᱟ᱾ ᱛᱮᱦᱤᱧ ᱫᱷᱟᱹᱵᱤᱡ ᱛᱮ ᱟᱢ ᱵᱚᱦᱚᱜ ᱨᱮ ᱦᱟᱛᱟᱝ ᱨᱮ ᱵᱟᱢ ᱵᱚᱞᱚ ᱯᱮᱭᱟ᱾ ᱮᱲᱮ ᱪᱚᱴᱷᱟ᱾ ᱥᱟᱨᱱᱟ ᱫᱷᱚᱨᱚᱢ, ᱥᱟᱨᱱᱟ ᱫᱷᱚᱨᱚᱢ ᱠᱟᱱ ᱫᱚᱯᱮ, ᱦᱤᱛᱞᱟᱹᱭ, ᱦᱤᱛᱞᱟᱹᱭ ᱠᱟᱱ ᱫᱚᱯᱮ ᱵᱤᱫᱷᱩᱣᱟᱹ ᱡᱚᱛᱚ ᱜᱮ᱾ ᱦᱮᱸ? ᱰᱟᱣᱩᱱ ᱦᱮᱡ ᱠᱟᱱᱟ, ᱟᱞᱚᱢ ᱵᱚᱱᱫᱚᱭᱟ᱾ ᱥᱚᱨᱮᱱ ᱮ ᱥᱮᱬᱟᱭ ᱮᱢᱟᱫ ᱯᱮᱭᱟ, ᱱᱤᱛ ᱨᱮᱦᱚᱸ ᱵᱟᱯᱮ ᱥᱮᱬᱟ ᱫᱟᱲᱮᱭᱟᱫᱟ ᱡᱮ ᱥᱟᱹᱨᱤᱜᱮ ᱥᱟᱨᱱᱟ ᱫᱷᱚᱨᱚᱢ ᱟᱹᱨᱤ ᱛᱮᱵᱚᱱ ᱪᱟᱞᱟᱣ ᱞᱮᱱᱠᱷᱟᱱ ᱦᱚᱸᱜᱼᱚ ᱱᱚᱝᱠᱟ ᱦᱟᱯᱮᱱ ᱫᱤᱱ ᱵᱚᱱ ᱟᱫ ᱪᱟᱵᱟᱜᱼᱟ ᱢᱮᱱᱛᱮ᱾ ᱦᱮᱸ? ᱦᱮᱸ? ᱵᱮᱝᱜᱚᱞ ᱯᱚᱱᱚᱛ ᱨᱮᱱ ᱥᱟᱱᱛᱟᱲ ᱠᱚ ᱥᱟᱹᱨᱤ ᱫᱷᱚᱨᱚᱢ ᱟᱹᱨᱤ ᱛᱮᱠᱚ ᱠᱟᱹᱢᱤᱭᱟ, ᱟᱨ ᱥᱟᱱᱛᱟᱲ ᱥᱟᱹᱨᱤ ᱫᱷᱚᱨᱚᱢ ᱟᱹᱨᱤ ᱟᱛᱮ ᱜᱮ ᱥᱟᱱᱛᱟᱲ ᱥᱟᱱᱛᱟᱲ ᱜᱮ ᱵᱤᱦᱟᱹ ᱵᱟᱯᱞᱟ ᱦᱟᱹᱵᱤ ᱡᱟᱹᱵᱤ ᱱᱚᱝᱠᱟ ᱠᱟᱛᱮ ᱞᱮ ᱯᱟᱨᱚᱢ ᱤᱫᱤᱭᱮᱫᱟ᱾ ᱡᱟᱦᱟᱸᱛᱮ ᱮᱴᱟᱜ ᱡᱟᱹᱛᱤ ᱢᱮᱱᱟᱜ ᱠᱚ ᱨᱮᱦᱚᱸ ᱩᱱᱠᱩ ᱡᱟᱛᱮ ᱱᱚᱣᱟ ᱥᱟᱱᱛᱟᱲ ᱪᱮᱛᱟᱱ ᱨᱮ ᱟᱞᱚ ᱠᱚ, ᱢᱟᱱᱮ ᱠᱚ ᱚᱛᱛᱟᱪᱟᱨ ᱫᱟᱲᱮᱭᱟᱜ ᱢᱟ, ᱱᱚᱣᱟ ᱤᱫᱤ ᱠᱟᱛᱮ ᱥᱟᱯᱚᱴ ᱫᱟᱯᱚᱴ ᱦᱚᱸᱞᱮ ᱠᱟᱹᱢᱤ ᱠᱟᱱᱟ᱾ ᱢᱮᱱᱠᱷᱟᱱ ᱟᱯᱮ ᱫᱚ ᱩᱠᱩᱨ ᱯᱮ ᱠᱚᱨᱟᱣ ᱫᱟᱲᱮᱭᱟᱜ ᱠᱟᱱᱟ ᱚᱱᱟ ᱠᱚ? ᱮᱲᱮ ᱨᱳᱜᱟ ᱜᱮ, ᱮᱲᱮ ᱪᱚᱯᱷᱟ ᱜᱮ᱾ ᱱᱤᱛᱚᱜ ᱢᱚᱪᱟ ᱵᱟᱝ ᱥᱟᱸᱰᱚᱢᱚᱜ ᱠᱟᱱ ᱛᱟᱢᱟ, ᱮᱲᱮ ᱮᱝᱲᱟᱝ ᱢᱮ᱾ ᱢᱟᱨᱟᱝ ᱢᱟᱨᱟᱝ ᱠᱟᱛᱷᱟ ᱯᱮ ᱞᱟᱹᱭᱫᱟ᱾ ᱟᱯᱮ ᱴᱷᱮᱱ ᱪᱮᱫ ᱦᱚᱸ ᱵᱟᱹᱱᱩᱜᱼᱟ᱾ ᱟᱯᱮ ᱫᱚ ᱤᱧ ᱫᱟᱭᱤᱛᱛᱚ ᱞᱤᱧ ᱞᱟᱹᱭ ᱟᱯᱮ ᱠᱟᱱᱟ, ᱨᱟᱡᱽ ᱟᱹᱨᱤ ᱠᱚᱜᱮ ᱠᱚ ᱪᱟᱞᱟᱣᱮᱫ ᱯᱮᱭᱟ, ᱵᱟᱹᱞᱤ ᱞᱮᱠᱟ ᱠᱚ ᱪᱟᱞᱟᱣᱮᱫ ᱯᱮᱭᱟ ᱵᱷᱟᱹᱭ᱾ ᱮᱠᱷᱚᱱᱳ ᱚᱠᱛᱚ ᱢᱮᱱᱟᱜ ᱜᱮᱭᱟ, ᱮᱠᱷᱚᱱᱳ ᱥᱚᱢᱚᱭ ᱢᱮᱱᱟᱜ ᱜᱮᱭᱟ᱾ ᱵᱮᱥ ᱞᱮᱠᱟ ᱩᱭᱦᱟᱹᱨ ᱵᱷᱟᱵᱽᱱᱟᱭ ᱛᱟᱵᱚᱱ ᱯᱮ᱾ ᱥᱟᱱᱛᱟᱲ ᱥᱟᱱᱛᱟᱲ ᱞᱮᱠᱟ ᱠᱟᱛᱮ ᱫᱮᱞᱟ ᱵᱚᱱ ᱡᱩᱢᱤᱫᱚᱜᱼᱟ, ᱥᱟᱱᱛᱟᱲ ᱥᱟᱱᱛᱟᱲ ᱞᱮᱠᱟ ᱠᱟᱛᱮ ᱨᱚᱲ ᱵᱚᱱ ᱴᱷᱤᱠᱟ, ᱨᱚᱲ ᱵᱚᱱ ᱴᱷᱤᱠᱟ, ᱚᱞ ᱴᱷᱤᱠ ᱠᱟᱱ ᱛᱟᱵᱚᱱᱟ, ᱨᱚᱲ ᱵᱚᱱ ᱴᱷᱤᱠᱟ, ᱟᱨ ᱨᱚᱲ ᱴᱷᱤᱠ ᱠᱟᱛᱮ ᱟᱵᱚᱣᱟᱜ ᱟᱹᱨᱤᱪᱟᱹᱞᱤ, ᱟᱹᱱ ᱟᱹᱨᱤ ᱥᱟᱱᱟᱢ ᱠᱚᱵᱚᱱ ᱡᱤᱭᱟᱹᱣ ᱫᱚᱦᱚᱭᱟ᱾ ᱪᱮ ᱛᱚᱵᱮ ᱟᱹᱱᱤᱡ ᱥᱟᱱᱛᱟᱲ ᱵᱟᱧᱪᱟᱣ ᱠᱟᱛᱮ ᱵᱚᱱ ᱛᱟᱦᱮᱸ ᱫᱟᱲᱮᱭᱟᱜᱼᱟ ᱯᱚᱨᱚᱢᱯᱚᱨᱟᱭ᱾ ᱱᱚᱣᱟ ᱜᱮ ᱦᱩᱭᱩᱜ ᱠᱟᱱᱟ ᱤᱧᱟᱹᱜ ᱨᱚᱲ ᱫᱚ᱾ ᱱᱤᱛᱚᱜ ᱫᱚ ᱫᱟᱫᱟᱭ ᱰᱟᱣᱩᱱ ᱟᱠᱟᱱᱟ᱾ ᱦᱮᱸ, ᱮᱲᱮ ᱨᱳᱜᱟ ᱰᱟᱣᱩᱱ ᱠᱮᱫᱮᱭᱟ ᱵᱚᱱ ᱱᱤᱛᱚᱜ ᱫᱚ᱾ ᱛᱚ ᱩᱱᱤ ᱫᱚ ᱟᱫᱚ ᱡᱟᱦᱟᱸ ᱟᱨᱚ ᱨᱚᱲᱟ ᱥᱮ, ᱟᱫᱚ ᱩᱱᱤᱭᱟᱜ ᱫᱚ ᱟᱸᱡᱚᱢ ᱵᱟᱝ ᱟᱸᱡᱚᱢ ᱦᱩᱭᱩᱜᱼᱟ᱾ ᱱᱩᱭ ᱫᱚ ᱡᱩᱠᱛᱤ ᱫᱚ ᱵᱟᱝ, ᱱᱩᱭ ᱫᱚ ᱟᱲ ᱪᱷᱟᱪᱟ ᱮᱢᱟᱭ ᱦᱩᱭᱩᱜᱼᱟ, ᱨᱟᱲᱚ ᱜᱩᱨᱩᱨ ᱵᱟᱣᱨᱤ ᱵᱟᱜᱟᱞ᱾ ᱟᱨᱚ ᱡᱩᱫᱤ ᱨᱚᱲᱟ ᱥᱮ, ᱩᱱ ᱫᱚ ᱠᱷᱟᱹᱥᱤ ᱦᱩᱭᱩᱜᱼᱟ᱾ ᱟᱨ ᱟᱢ ᱫᱚ ᱩᱱᱤᱭᱟᱜ ᱠᱟᱛᱷᱟ ᱫᱚ ᱮᱠᱫᱚᱢ ᱟᱞᱚᱢ ᱟᱸᱡᱚᱢᱟ, ᱠᱟᱨᱚᱱ ᱡᱩᱠᱛᱤ ᱵᱟᱭ ᱟᱸᱡᱚᱢ ᱟᱠᱟᱫᱟ᱾ ᱟᱫᱚ ᱱᱩᱭ ᱫᱚ ᱦᱚᱸᱜᱼᱚ ᱱᱚᱝᱠᱟᱱᱟᱜ, ᱢᱟᱱᱮ, ᱵᱷᱟᱞᱤ ᱵᱷᱟᱞᱤ ᱵᱷᱟᱥᱟ ᱮᱢᱟᱭ ᱦᱩᱭᱩᱜᱼᱟ, ᱵᱷᱟᱞᱤ ᱵᱷᱟᱞᱤ ᱵᱷᱟᱥᱟ, ᱵᱩᱡᱽ ᱫᱟᱢ? ᱟᱯᱮ ᱴᱷᱮᱱ ᱪᱮᱫ ᱡᱩᱠᱛᱤ ᱦᱚᱸ ᱵᱟᱹᱱᱩᱜᱼᱟ᱾ ᱟᱞᱮ ᱱᱤᱱᱟᱹᱜ ᱫᱤᱱ ᱠᱷᱚᱱᱟᱜ ᱞᱮ ᱨᱚᱯᱚᱲ ᱠᱟᱱᱟ ᱩᱲᱤᱥᱥᱟ ᱯᱚᱱᱚᱛ, ᱡᱷᱟᱲᱠᱷᱚᱸᱰ ᱯᱚᱱᱚᱛ ᱦᱚᱲ ᱴᱷᱮᱱ, ᱟᱯᱮ ᱴᱷᱮᱱ ᱫᱚ ᱪᱮᱫ ᱦᱚᱸ ᱵᱟᱹᱱᱩᱜᱼᱟ, ᱠᱳᱱᱳ ᱡᱩᱠᱛᱤ ᱵᱟᱹᱱᱩᱜᱼᱟ᱾ ᱡᱟᱦᱟᱸ ᱨᱮᱱᱟᱜ ᱛᱚ ᱢᱤᱫᱴᱮᱡ ᱡᱩᱠᱛᱤ ᱢᱮᱱᱟᱜᱼᱟ, ᱚᱱᱟ ᱦᱩᱭᱩᱜ ᱠᱟᱱᱟ ᱨᱚᱲ, ᱚᱱᱟ ᱦᱩᱭᱩᱜ ᱠᱟᱱᱟ ᱜᱟᱞᱢᱟᱨᱟᱣ᱾ ᱡᱟᱦᱟᱸ ᱛᱟᱢ ᱨᱚᱲ ᱜᱤᱰᱤ ᱠᱟᱜ, ᱢᱮᱱ ᱜᱚᱫ ᱠᱮᱫᱟᱢ, ᱦᱮᱸ, ᱜᱟᱯᱟ ᱠᱩᱭᱤᱠ ᱮᱢ ᱦᱤᱡᱩᱜᱼᱟ, ᱠᱩᱭᱤᱠ ᱨᱮᱱᱟᱜ ᱢᱟᱱᱮ ᱵᱩᱡᱽ ᱦᱩᱭᱩᱜᱼᱟ, ᱠᱩᱭᱤᱠ ᱵᱟᱱᱟᱱ ᱠᱟᱛᱮ ᱞᱟᱹᱞᱟᱹᱭ ᱞᱟᱜᱟᱜᱼᱟ, ᱛᱚᱵᱮ ᱚᱱᱟ ᱠᱟᱛᱷᱟᱢ ᱨᱚᱲᱟ᱾ ᱦᱮᱸ? ᱟᱯᱮ ᱫᱚ ᱡᱟᱦᱟᱸ ᱠᱚ ᱯᱮ ᱨᱚᱲ, ᱚᱱᱟ ᱨᱚᱲ ᱪᱮᱛᱟᱱ ᱨᱮ ᱠᱳᱱᱳ ᱛᱮᱦᱮᱧ ᱫᱷᱟᱹᱵᱤᱡ ᱛᱮ ᱵᱟᱯᱮ ᱯᱚᱨᱡᱚᱵᱮᱠᱠᱷᱚᱱᱟ, ᱵᱟᱯᱮ ᱢᱟᱱᱮᱭᱟ ᱪᱮᱫᱟᱜ? ᱦᱮᱸ, ᱨᱚᱲ ᱟᱹᱜᱩᱭᱫᱟᱞᱮ, ᱨᱚᱲ ᱟᱹᱜᱩᱭᱫᱟᱞᱮ᱾ ᱛᱟᱨ ᱢᱟᱱᱮ ᱮᱸᱜᱟᱛᱮ ᱨᱚᱲ ᱟᱹᱜᱩᱭᱫᱟᱢ, ᱨᱚᱲ ᱟᱹᱜᱩᱭᱫᱟᱢ, ᱢᱟᱱᱮ ᱚᱱᱟ ᱜᱮᱛᱚ ᱨᱚᱦᱚᱭ ᱠᱟᱱᱟ, ᱚᱱᱟ ᱜᱮᱛᱚ ᱡᱤᱭᱟᱹᱲ ᱛᱟᱦᱮᱱ ᱠᱟᱱᱟ, ᱚᱱᱟ ᱵᱷᱩᱞ ᱵᱟᱝ, ᱢᱟᱱᱮ ᱵᱷᱩᱞ ᱵᱟᱝ ᱯᱮ ᱵᱟᱪᱷᱟᱣ ᱫᱟᱲᱮᱭᱟᱜ ᱠᱟᱱᱟ᱾ ᱦᱮᱸ? ᱛᱮᱦᱮᱧ ᱟᱯᱮ ᱯᱮ ᱨᱚᱲᱟ, ᱟᱯᱮ ᱨᱮᱱ ᱜᱤᱫᱽᱨᱟᱹ ᱚᱱᱠᱟ ᱠᱚ ᱨᱚᱲᱟ, ᱟᱯᱮᱭᱟᱜ ᱨᱚᱲ ᱛᱮᱦᱮᱧ ᱟᱞᱮ ᱫᱤᱥᱚᱢ ᱛᱮ ᱯᱟᱨᱚᱢ ᱦᱤᱡᱩᱜ ᱠᱟᱱᱟ, ᱟᱯᱮ ᱫᱤᱥᱚᱢ ᱨᱮ ᱠᱷᱚᱱᱟᱜ ᱟᱞᱮ ᱛᱮ ᱯᱟᱨᱚᱢ ᱦᱤᱡᱩᱜ ᱠᱟᱱᱟ᱾ ᱟᱫᱚ ᱡᱟᱠ, ᱦᱚᱸᱜᱼᱚ ᱱᱟ ᱠᱚ, ᱦᱮᱸ? ᱱᱤᱛᱚᱜ ᱫᱚᱵᱚᱱ ᱰᱟᱣᱩᱱ ᱠᱟᱫᱮᱭᱟ᱾ ᱩᱲᱤᱥᱥᱟ ᱨᱮᱱᱟᱜ ᱪᱟᱥ ᱛᱟᱯᱮ, ᱚᱱᱟ ᱞᱟᱠᱟᱡ ᱞᱩᱠᱩᱡ ᱪᱟᱥ ᱛᱟᱯᱮ, ᱚᱱᱟ ᱤᱭᱟᱹ ᱰᱟᱨᱢᱟ ᱠᱚ ᱪᱟᱥ ᱛᱟᱯᱮ᱾ ᱰᱟᱨᱢᱟ ᱩᱫᱩᱜ ᱠᱟᱛᱮ ᱛᱤᱱᱟᱹᱜ ᱢᱟᱹᱱᱢᱤ ᱛᱤᱱᱟᱹᱜ ᱯᱮ ᱥᱤᱠᱷᱱᱟᱹᱛ ᱯᱮ ᱪᱟᱞ ᱟᱠᱟᱫ ᱠᱚᱣᱟ? ᱟᱯᱮ ᱜᱮ ᱫᱤᱥᱚᱢ ᱯᱮ ᱫᱷᱟᱥᱩᱲ ᱪᱟᱵᱟ ᱠᱮᱫᱟ ᱭᱟ᱾ ᱦᱮᱸ? ᱫᱤᱥᱚᱢ ᱨᱮ ᱥᱤᱠᱠᱷᱤᱛᱚ ᱨᱮᱱᱟᱜ ᱢᱮᱨᱩᱫᱚᱱᱰᱚ ᱜᱮᱯᱮ ᱨᱟᱹᱯᱩᱫ ᱠᱮᱫᱟ ᱟᱯᱮ ᱜᱮ᱾ ᱦᱮᱸ? ᱤᱭᱩᱴᱩᱵᱽ ᱨᱮ ᱵᱷᱤᱰᱤᱭᱳ ᱠᱟᱛᱮ, ᱦᱟᱹᱵᱤ ᱡᱟᱹᱵᱤ ᱠᱟᱛᱮ, ᱟᱯᱮ ᱴᱷᱮᱱ ᱫᱚ ᱵᱮᱥ ᱡᱤᱱᱤᱥ ᱵᱟᱹᱱᱩᱜᱼᱟ, ᱵᱟᱹᱲᱤᱡ ᱡᱤᱱᱤᱥ ᱜᱮ ᱢᱮᱱᱟᱜᱼᱟ᱾ ᱚᱱᱟ ᱵᱟᱹᱲᱤᱡ ᱡᱤᱱᱤᱥ ᱫᱤᱥᱚᱢ ᱨᱮᱯᱮ ᱜᱚᱴᱟ ᱯᱮ ᱪᱟᱪᱞᱟᱣ ᱠᱟᱛᱮ ᱜᱚᱴᱟ ᱫᱤᱥᱚᱢ ᱨᱮᱱ ᱦᱚᱲ ᱵᱷᱮᱲᱟ ᱵᱚᱠᱟ ᱪᱚᱫᱟ ᱯᱮ ᱥᱟᱡᱟᱣ ᱠᱮᱫ ᱠᱚᱣᱟ᱾ ᱩᱠᱩᱨ ᱟᱯᱮ ᱴᱷᱮᱱ ᱥᱤᱠᱷᱱᱟᱹᱛ ᱨᱮᱱᱟᱜ ᱡᱤᱱᱤᱥ ᱫᱮᱱ ᱮᱢᱚᱜ ᱯᱮ, ᱡᱟᱦᱟᱸᱛᱮ ᱢᱟᱹᱱᱢᱤ ᱥᱤᱠᱷᱱᱟᱹᱛ ᱠᱚ ᱧᱟᱢᱟ, ᱡᱟᱦᱟᱸᱛᱮ ᱢᱟᱹᱱᱢᱤ ᱥᱤᱠᱷᱱᱟᱹᱛ ᱧᱟᱢ ᱠᱟᱛᱮ ᱠᱚ ᱦᱟᱨᱟ ᱵᱩᱨᱩ ᱫᱟᱲᱮᱭᱟᱜᱼᱟ, ᱚᱱᱠᱟᱱᱟᱜ ᱵᱷᱤᱰᱤᱭᱳ ᱯᱮ, ᱚᱱᱠᱟᱱᱟᱜ ᱥᱮᱨᱮᱧ, ᱚᱱᱠᱟᱱᱟᱜ ᱨᱚᱲ, ᱚᱱᱠᱟᱱᱟᱜ ᱛᱷᱩᱛᱤ ᱩᱠᱩᱨ ᱛᱟᱯᱮ? ᱦᱮᱸ? ᱠᱷᱟᱹᱞᱤ ᱫᱩᱞᱟᱹᱲ ᱟᱨ ᱫᱩᱞᱟᱹᱲ ᱵᱮᱜᱚᱨ ᱵᱟᱹᱱᱩᱜᱼᱟ᱾ ᱦᱮᱸ? ᱫᱩᱞᱟᱹᱲ ᱚᱠᱚᱭ ᱵᱟᱭ ᱵᱟᱲᱟᱭᱟ? ᱟᱫᱚ ᱱᱤᱛᱚᱜ ᱫᱚ ᱡᱟᱹᱱᱤᱡ ᱰᱟᱣᱩᱱ ᱠᱟᱱᱟᱭ ᱫᱟᱫᱟ᱾ ᱟᱹᱰᱤ ᱢᱟᱨᱟᱝ ᱯᱚᱱᱰᱤᱛ ᱠᱚ ᱦᱩᱭ ᱜᱚᱫ ᱟᱠᱟᱱᱟ᱾ ᱠᱟᱹᱥᱤ ᱠᱟᱫᱮᱭᱟ ᱵᱚᱱ, ᱡᱟᱹᱛ ᱠᱟᱫᱮᱭᱟ ᱵᱚᱱ, ᱥᱟᱱᱛᱟᱲ ᱡᱟᱹᱛ ᱨᱮᱵᱚᱱ᱾ ᱟᱯᱮ ᱴᱷᱮᱱ ᱵᱟᱹᱱᱩᱜᱼᱟ, ᱟᱞᱮ ᱞᱮ ᱵᱟᱲᱟᱭ ᱯᱮᱭᱟ᱾ ᱟᱞᱮ ᱯᱟᱞᱞᱟ ᱢᱤᱫ ᱫᱷᱟᱨᱮ ᱞᱮ ᱫᱮᱡᱚᱜᱼᱟ, ᱵᱮᱝᱜᱚᱞ ᱯᱚᱱᱚᱛ ᱨᱮᱱ ᱥᱟᱱᱛᱟᱲ, ᱟᱨ ᱟᱯᱮ ᱩᱲᱤᱥᱥᱟ ᱡᱷᱟᱲᱠᱷᱚᱸᱰ ᱯᱚᱱᱚᱛ ᱨᱮᱱ ᱥᱟᱱᱛᱟᱲ ᱯᱟᱞᱞᱟ ᱨᱮᱵᱚᱱ ᱫᱮᱡ ᱞᱮᱱᱠᱷᱟᱱ ᱟᱯᱮ ᱠᱷᱚᱱᱟᱜ ᱫᱚ ᱟᱞᱮᱭᱟᱜ ᱫᱚ 90 ᱟᱣᱩᱱᱥ ᱨᱮᱦᱚᱸ ᱵᱮᱥᱤ ᱳᱡᱚᱱ ᱞᱮ ᱦᱩᱭᱩᱜᱼᱟ᱾ ᱱᱚᱣᱟ ᱫᱚ ᱯᱟᱞᱮᱱ ᱵᱷᱟᱜᱮ ᱴᱷᱤᱠ ᱯᱮ ᱫᱤᱥᱟᱹ ᱫᱚᱦᱚ ᱠᱟᱜᱼᱟ᱾ ᱦᱮᱸ, ᱰᱟᱣᱩᱱ ᱠᱟᱱᱟ᱾ ᱰᱟᱣᱩᱱ ᱠᱟᱱᱟᱭ ᱫᱟᱫᱟ᱾ ᱟᱫᱚ ᱱᱤᱛᱚᱜ ᱫᱚ ᱥᱟᱹᱨᱤ ᱫᱷᱚᱨᱚᱢ ᱡᱤᱛᱠᱟᱹᱨ, ᱡᱤᱛᱠᱟᱹᱨ᱾ ᱵᱮᱥ ᱞᱮᱠᱟ ᱟᱞᱮᱭᱟᱜ ᱠᱟᱛᱷᱟ ᱫᱩᱲᱩᱵ ᱠᱟᱛᱮ ᱩᱭᱦᱟᱹᱨ ᱵᱷᱟᱵᱽᱱᱟᱭ ᱢᱮ, ᱛᱟᱨᱯᱚᱨᱮ ᱛᱮᱞᱟ ᱮᱢᱚᱜ ᱮᱢ ᱠᱩᱨᱩᱢᱩᱴᱩᱭᱟ᱾ ᱟᱭᱳ ᱦᱚᱲ ᱛᱟᱠᱚ ᱞᱮᱠᱟ ᱫᱚ ᱟᱞᱚᱢ ᱠᱩᱨᱩᱢᱩᱴᱩᱭᱟ, ᱚᱱᱟ ᱢᱟᱱᱮ ᱛᱮᱞᱟ ᱮᱢᱚᱜ ᱨᱮᱱᱟᱜ ᱫᱚ᱾ ᱦᱮᱸ, ᱟᱫᱚ ᱦᱟᱹᱨᱩᱞ ᱠᱟᱱᱟᱭ ᱱᱤᱛᱚᱜ ᱫᱚ, ᱰᱟᱣᱩᱱ ᱠᱟᱫᱮᱭᱟ ᱵᱚᱱ᱾ ᱮᱲᱮ ᱨᱳᱜᱟ ᱜᱮ, ᱠᱟᱛᱷᱟ ᱜᱮ ᱵᱟᱭ ᱵᱩᱡᱽ ᱮᱫᱟ᱾ ᱥᱩᱨ ᱨᱮ ᱡᱩᱫᱤ ᱛᱟᱦᱮᱸ ᱞᱮᱱ ᱱᱚᱝᱠᱟ ᱵᱚᱱ ᱯᱟᱦᱨᱟ ᱠᱮᱭᱟ ᱥᱮ᱾ ᱦᱮᱸ᱾ ᱟᱨᱮ, ᱱᱩᱭ ᱫᱚ ᱵᱩᱡᱽ ᱞᱮᱠᱟᱱ ᱥᱤᱠᱠᱷᱟ, ᱱᱩᱭ ᱫᱚ ᱟᱥᱚᱞ ᱜᱩᱨᱤᱡ ᱢᱟᱸᱫᱮ ᱨᱮᱱ ᱢᱟᱹᱱᱢᱤ ᱫᱚ ᱵᱟᱝ ᱠᱟᱱ ᱫᱚᱭ᱾ ᱚᱱᱟ ᱡᱟᱦᱟᱸ ᱚᱛ ᱵᱚᱥᱢᱚᱛᱟ ᱨᱮ ᱛᱮᱡ ᱛᱟᱦᱮᱱᱟ, ᱚᱱᱟ ᱵᱚᱥᱢᱚᱛᱟ ᱛᱮᱡ ᱨᱮᱱᱟᱜ ᱫᱟᱨᱮ ᱫᱚ ᱟᱞᱟᱫᱟ ᱜᱮ ᱦᱩᱭᱩᱜᱼᱟ᱾ ᱢᱮᱱᱠᱷᱟᱱ ᱱᱩᱭ ᱫᱚ ᱚᱱᱟ ᱱᱤᱥᱛᱮᱡ ᱡᱟᱭᱜᱟ ᱨᱮᱱ ᱢᱟᱹᱱᱢᱤ ᱠᱟᱱᱟᱭ, ᱚᱱᱟ ᱦᱚᱛᱮᱡ ᱛᱮ ᱱᱩᱭ ᱴᱷᱮᱱ ᱛᱮᱡ ᱵᱟᱹᱱᱩᱜᱼᱟ, ᱱᱩᱭ ᱴᱷᱮᱱ ᱨᱚᱲ ᱨᱮᱱᱟᱜ ᱡᱩᱠᱛᱤ ᱵᱟᱹᱱᱩᱜᱼᱟ᱾ ᱟᱫᱚ ᱡᱟᱠ, ᱰᱟᱣᱩᱱ ᱠᱮᱫᱮᱭᱟ ᱵᱚᱱ, ᱱᱤᱛᱚᱜ ᱥᱩᱨ ᱨᱮ ᱛᱟᱦᱮᱸ ᱞᱮᱱᱠᱷᱟᱱ ᱴᱷᱚᱠᱟᱭ ᱡᱚᱢ ᱠᱮᱭᱟᱭ, ᱵᱩᱡᱽ ᱫᱟᱢ? ᱮᱲᱮ ᱠᱟᱛᱷᱟ ᱫᱚ ᱟᱜᱮ ᱵᱩᱡᱽ ᱢᱮ᱾ ᱥᱚᱵᱚᱜ ᱛᱟᱭᱟ ᱠᱟᱛᱷᱟ ᱜᱮ ᱵᱟᱭ ᱨᱚᱲ ᱦᱚᱪᱚᱣᱟᱜ ᱠᱟᱱᱟ᱾ ᱤᱧ ᱛᱷᱟᱠᱟᱣ ᱮᱱᱟ ᱫᱚ ᱚᱱᱟ ᱛᱮᱜᱮ᱾ ᱟᱫᱚ ᱚᱱᱟ ᱛᱮᱜᱮ ᱛᱚ ᱟᱢᱨᱮᱱ ᱟᱨᱚ ᱵᱟᱨᱭᱟ ᱟᱹᱲᱭᱟᱹ ᱞᱤᱧ ᱚᱰᱚᱠ ᱮᱱᱟ ᱩᱱᱤ ᱫᱟᱵᱲᱟᱣ ᱞᱟᱹᱜᱤᱫ᱾ ᱟᱸᱡᱚᱢ ᱜᱮ ᱵᱟᱭ ᱟᱸᱡᱚᱢᱮᱫᱼᱟ᱾ ᱚᱱᱟ ᱛᱮᱜᱮ ᱫᱟᱫᱟ, ᱱᱩᱭ ᱫᱚ ᱪᱮᱫ ᱢᱚᱪᱟ ᱵᱷᱟᱞᱤ ᱵᱷᱟᱥᱟᱢ ᱮᱢᱟᱭᱟ, ᱵᱩᱡᱽ ᱫᱟᱢ? ᱦᱮᱸ, ᱟᱫᱚ ᱱᱤᱛᱚᱜ ᱰᱟᱣᱩᱱ ᱱᱟᱭ ᱥᱮ ᱱᱤᱛᱚᱜ? ᱮᱲᱮ ᱨᱚᱜᱟ ᱜᱮ ᱥᱚᱵᱚᱜ ᱛᱟᱭᱟ, ᱮᱲᱮ ᱫᱷᱚᱨᱚᱢ ᱢᱚᱨᱚᱢ ᱵᱚᱱ ᱰᱟᱣᱩᱱ ᱠᱮᱫ ᱛᱟᱭᱟ᱾ ᱮ ᱥᱚᱥᱟ ᱫᱟᱫᱟ᱾ ᱦᱮᱸ᱾ ᱟᱢ ᱮᱲᱮ ᱫᱚᱢᱮ ᱥᱚᱱᱢᱟᱱ ᱮᱢᱟᱭ ᱠᱟᱱᱟ ᱡᱷᱟᱲᱠᱷᱚᱸᱰ ᱫᱟᱫᱟ ᱠᱮᱞᱟ᱾ ᱥᱚᱱᱢᱟᱱ ᱮᱢᱟᱭ ᱠᱟᱱᱟ᱾ ᱟᱫᱚ ᱟᱸᱡᱚᱢ ᱞᱮᱵᱤᱱ, ᱧᱮᱞ ᱢᱮ, ᱡᱷᱟᱲᱠᱷᱚᱸᱰ ᱫᱟᱫᱟ, ᱡᱷᱟᱲᱠᱷᱚᱸᱰ ᱫᱟᱫᱟ ᱠᱟᱛᱮ ᱥᱚᱱᱢᱟᱱ ᱮᱢᱟᱭ ᱠᱟᱱᱟ, ᱮᱲᱮ ᱡᱷᱟᱲᱠᱷᱚᱸᱰ ᱫᱟᱫᱟ ᱠᱮᱞᱟ ᱫᱟᱫᱟ ᱮᱲᱮ ᱪᱮᱫ ᱵᱟᱭ ᱵᱩᱡᱽ ᱮᱫᱟ᱾ ᱥᱤᱛᱩᱞᱟᱞ ᱫᱟᱫᱟ, ᱢᱮᱱᱟᱭ ᱜᱮᱭᱟ ᱥᱮ ᱜᱮᱫ ᱠᱟᱱᱟᱭ? ᱢᱮᱱᱟᱭ ᱜᱮᱭᱟ᱾ ᱢᱮᱱᱟᱭ ᱜᱮᱭᱟ, ᱢᱮᱱᱟᱭ ᱜᱮᱭᱟ᱾ ᱢᱮᱱᱟᱭ ᱜᱮᱭᱟ᱾ ᱟᱫᱚ ᱱᱚᱣᱟ ᱫᱚ ᱵᱚᱞᱮ ᱱᱚᱝᱠᱟ ᱠᱤᱫᱟᱹᱧ, ᱟᱯᱮ ᱡᱟᱦᱟᱸ ᱛᱤᱥ ᱯᱮ ᱧᱮᱞ ᱟᱠᱟᱫ ᱛᱟᱵᱚᱱᱟ, ᱰᱟᱠᱛᱟᱨ ᱚᱲᱟᱜ ᱯᱮ ᱪᱟᱞᱟᱣ ᱞᱮᱱᱠᱷᱟᱱ, ᱥᱩᱭ ᱫᱚ ᱩᱰᱩᱠ ᱠᱟᱛᱮ ᱵᱟᱠᱚ ᱜᱩᱛᱩ ᱥᱟᱢᱵᱟᱣᱟ ᱚᱱᱟ ᱛᱤ ᱨᱮᱫᱚ, ᱛᱤ ᱥᱩᱯᱩᱨ ᱨᱮᱫᱚ᱾ ᱚᱱᱟ ᱞᱟᱦᱟᱨᱮ ᱪᱮᱫ ᱠᱚ ᱪᱤᱠᱟᱹᱭᱟ? ᱡᱮ ᱢᱤᱫᱴᱟᱝ ᱛᱩᱞᱟᱹᱢ ᱨᱮ ᱰᱮᱴᱚᱞ ᱞᱟᱦᱟ ᱠᱚ ᱮᱢᱟ, ᱰᱮᱴᱚᱞ ᱥᱟᱵ ᱠᱟᱛᱮ ᱚᱱᱟ ᱛᱤ ᱥᱩᱯᱩᱨ ᱨᱮ ᱞᱟᱦᱟᱭ ᱜᱟᱥᱟᱣ ᱛᱟᱢᱟ, ᱛᱟᱨᱯᱚᱨᱮ ᱤᱧᱡᱮᱠᱥᱚᱱ ᱫᱚᱭ ᱜᱩᱛᱩ ᱟᱢᱟ ᱥᱩᱭ ᱫᱚ᱾ ᱟᱫᱚ ᱚᱱᱠᱟ ᱠᱤᱫᱟᱹᱧ, ᱚᱱᱟ ᱦᱚᱛᱮᱡ ᱛᱮᱧ ᱫᱟᱫᱟ ᱟᱠᱟᱫᱮᱭᱟ᱾ ᱦᱮᱸ, ᱢᱮᱱᱠᱷᱟᱱ ᱱᱩᱭ ᱞᱟᱝᱠᱟ ᱫᱚ ᱫᱟᱫᱟ ᱢᱮᱱ ᱦᱚᱸ ᱱᱚᱝᱠᱟᱱ ᱦᱚᱲᱟᱜ ᱫᱚ ᱫᱟᱫᱟ ᱢᱮᱱ ᱠᱟᱛᱮ ᱥᱚᱢᱢᱟᱱ ᱮᱢᱚᱜ ᱦᱚᱸ ᱩᱪᱤᱛ ᱵᱟᱝ ᱠᱟᱱᱟ᱾ ᱡᱮᱦᱮᱛᱩ ᱱᱩᱭ ᱴᱷᱮᱱ ᱫᱚ ᱵᱟᱹᱱᱩᱜᱼᱟ ᱡᱩᱠᱛᱤ, ᱵᱟᱹᱱᱩᱜᱼᱟ ᱵᱩᱫᱽᱫᱷᱤ, ᱵᱟᱹᱱᱩᱜᱼᱟ ᱫᱤᱞ, ᱵᱟᱹᱱᱩᱜᱼᱟ ᱩᱪᱤᱛ᱾ ᱟᱫᱚ ᱚᱱᱟ ᱛᱮᱜᱮ ᱤᱧ ᱡᱟᱦᱟᱸ ᱛᱤᱥ ᱚᱱᱠᱟᱱ ᱠᱟᱛᱷᱟ ᱟᱸᱡᱚᱢ ᱟᱠᱟᱫᱤᱧᱟ, ᱠᱤᱱᱛᱩ ᱤᱧ ᱯᱳᱭᱞᱳ ᱨᱮᱜᱮᱧ ᱵᱩᱡᱽ ᱠᱮᱫᱟ ᱱᱩᱭ ᱫᱚ ᱚᱱᱟ ᱨᱟᱱ ᱪᱷᱟᱲᱟ ᱵᱟᱭ ᱜᱟᱱᱚᱜᱼᱟ᱾ ᱟᱢ ᱫᱚ ᱟᱫᱚ ᱚᱱᱟ ᱟᱨ ᱱᱩᱠᱩ ᱠᱚᱫᱚ ᱟᱸᱡᱚᱢ ᱯᱮ, ᱟᱨᱚᱧ ᱞᱟᱹᱭ ᱟᱯᱮ ᱠᱟᱱᱟ, ᱱᱩᱠᱩ ᱠᱚᱫᱚ ᱢᱟᱱᱮ ᱡᱚᱠᱷᱚᱱ ᱛᱚᱠᱷᱚᱱ ᱠᱚ ᱵᱮᱵᱚᱦᱟᱨᱟᱠᱚ ᱦᱟᱺᱰᱤ ᱯᱟᱹᱣᱨᱟᱹ᱾ ᱟᱨ ᱦᱟᱺᱰᱤ ᱯᱟᱹᱣᱨᱟᱹ ᱡᱚᱠᱷᱚᱱ ᱛᱚᱠᱷᱚᱱ ᱧᱩ ᱠᱟᱛᱮ ᱟᱵᱚ ᱥᱟᱞᱟᱜ ᱨᱚᱯᱚᱲ ᱨᱮᱱᱟᱜ ᱠᱚ ᱠᱩᱨᱩᱢᱩᱴᱩᱭᱟ᱾ ᱤᱱᱟᱹᱜ ᱜᱟᱱ ᱫᱚ ᱠᱚᱲᱟᱢ ᱨᱮ ᱫᱚᱢ ᱵᱟᱹᱱᱩᱜ ᱛᱟᱠᱚᱣᱟ ᱡᱮ ᱥᱟᱹᱨᱤ ᱫᱷᱚᱨᱚᱢ ᱠᱚᱲᱟ ᱥᱟᱞᱟᱜ ᱡᱮ ᱨᱚᱯᱚᱲ ᱞᱮᱠᱟ, ᱚᱱᱟ ᱥᱚᱛᱮ ᱨᱮᱫᱚ ᱵᱟᱠᱚ ᱨᱚᱯᱚᱲ ᱫᱟᱲᱮᱭᱟᱜᱼᱟ᱾ ᱥᱟᱹᱨᱤ ᱫᱷᱚᱨᱚᱢ ᱯᱷᱟᱭᱴᱟᱨ ᱢᱟᱱᱮ ᱫᱚᱨᱠᱟᱨ ᱦᱚᱸ ᱪᱷᱩᱴᱟᱹᱣ ᱪᱟᱪᱟ᱾ ᱦᱮᱸ? ᱤᱧ ᱫᱚ ᱜᱚᱴᱟ ᱫᱤᱥᱚᱢ ᱤᱧ ᱫᱟᱬᱟᱱ ᱠᱟᱱᱟ, ᱩᱲᱤᱥᱥᱟ ᱯᱚᱱᱚᱛ ᱤᱧ ᱪᱟᱞᱟᱜ ᱠᱟᱱᱟ, ᱡᱷᱟᱲᱠᱷᱚᱸᱰ ᱯᱚᱱᱚᱛ ᱤᱧ ᱪᱟᱞᱟᱜ ᱠᱟᱱᱟ, ᱜᱚᱴᱟᱧ ᱪᱟᱞᱟᱜ ᱠᱟᱱᱟ᱾ ᱚᱠᱚᱭ ᱞᱟᱹᱭ ᱫᱟ ᱵᱟᱹᱧ ᱪᱟᱞᱟᱜ? ᱥᱟᱱᱛᱟᱞ ᱯᱚᱨᱜᱚᱱᱟᱧ ᱪᱟᱞᱟᱜ ᱠᱟᱱᱟ, ᱦᱚᱞᱟ ᱢᱟᱦᱫᱮᱨ ᱤᱧ ᱨᱩᱣᱟᱹᱲ ᱠᱟᱱᱟ, ᱤᱧ ᱵᱟᱹᱧ ᱵᱟᱲᱟᱭᱟ ᱚᱱᱛᱮᱱ ᱟᱨ ᱱᱩᱱᱟᱹᱜ ᱫᱤᱱ ᱯᱚᱨᱮ ᱢᱤᱫᱴᱮᱱ ᱵᱚᱱ ᱡᱟᱹᱛ ᱠᱮᱫᱮᱭᱟ, ᱵᱩᱡᱽ ᱫᱟᱢ? ᱟᱵᱚ ᱥᱟᱹᱨᱤ ᱫᱷᱚᱨᱚᱢ ᱯᱷᱟᱭᱴᱟᱨ ᱠᱷᱚᱡ ᱯᱨᱚᱥᱟᱱᱛ ᱫᱟ, ᱥᱤᱛᱩᱞᱟᱞ ᱫᱟ, ᱛᱮᱦᱮᱧ ᱢᱤᱫᱴᱮᱱ ᱵᱚᱱ ᱡᱟᱹᱛ ᱠᱮᱫᱮᱭᱟ ᱥᱟᱹᱨᱤ ᱫᱷᱚᱨᱚᱢ ᱯᱷᱟᱭᱴᱟᱨ ᱠᱷᱚᱡ᱾ ᱵᱩᱡᱽ ᱫᱟ, ᱟᱫᱚ ᱱᱩᱭ ᱫᱚ ᱡᱚᱛᱚᱧ ᱵᱟᱲᱟᱭᱟ ᱩᱱᱠᱩ ᱥᱟᱱᱛᱟᱲᱟᱜ ᱠᱟᱨᱵᱟᱨ ᱠᱚᱫᱚ᱾ ᱰᱟᱝᱨᱤ ᱠᱟᱲᱟ ᱞᱮᱠᱟ ᱛᱮᱦᱮᱧ ᱵᱚᱱ ᱡᱟᱹᱛ ᱠᱮᱫᱮᱭᱟ ᱱᱩᱭ ᱫᱚ ᱮᱠᱫᱚᱢ᱾ ᱱᱩᱠᱩ ᱴᱷᱮᱱ ᱪᱮᱫ ᱦᱚᱸ ᱡᱩᱠᱛᱤ ᱵᱟᱹᱱᱩᱜᱼᱟ, ᱪᱮᱫ ᱠᱷᱟᱱ ᱪᱮᱫ ᱡᱩᱠᱛᱤ ᱵᱟᱹᱱᱩᱜᱼᱟ᱾ ᱛᱮᱦᱮᱧ ᱮᱲᱮ ᱡᱩᱠᱛᱤ ᱡᱩᱫᱤ ᱛᱟᱦᱮᱸ ᱠᱚᱜ ᱛᱟᱠᱚᱣᱟ, ᱮᱸᱰᱮᱠᱷᱟᱱ ᱟᱹᱰᱤ ᱞᱟᱦᱟ ᱥᱮᱫ ᱠᱚ ᱛᱟᱲᱟᱢ ᱤᱫᱤ ᱠᱮᱭᱟ᱾ ᱛᱮᱦᱮᱧ ᱫᱩᱠ ᱮ ᱯᱨᱚᱠᱟᱥ ᱮᱫᱟ᱾ ᱛᱮᱦᱮᱧ ᱟᱸᱡᱚᱢ ᱯᱮ, ᱛᱮᱦᱮᱧ ᱧᱮᱞ ᱢᱮ, ᱱᱚᱰᱮ ᱧᱮᱞ ᱢᱮ, ᱟᱯᱮ ᱟᱨ ᱵᱟᱨ ᱠᱟᱛᱷᱟᱧ ᱨᱚᱲ ᱞᱮᱜᱮ, ᱴᱤᱠᱟᱹᱨᱟᱢ ᱵᱟᱹᱵᱩ᱾ ᱦᱮᱸ᱾ ᱱᱚᱰᱮ ᱧᱮᱞ ᱢᱮ, ᱥᱤᱵᱩ ᱥᱚᱨᱮᱱ ᱳᱭᱮᱥᱴ ᱵᱮᱝᱜᱚᱞ ᱨᱮ ᱦᱮᱡ ᱠᱟᱛᱮ ᱥᱟᱹᱨᱤ ᱫᱷᱚᱨᱚᱢ ᱠᱟᱛᱷᱟᱭ ᱨᱚᱲ ᱠᱟᱫᱟ, ᱥᱟᱹᱨᱤ ᱫᱷᱚᱨᱚᱢ ᱟᱹᱨᱤ ᱛᱮ ᱛᱟᱦᱮᱸ ᱠᱟᱱᱟᱭ, ᱟᱨ ᱛᱮᱦᱮᱧ ᱦᱮᱢᱚᱱᱛᱚ ᱥᱚᱨᱮᱱ ᱜᱮ ᱞᱟᱹᱭ ᱫᱟᱭ, ᱛᱮᱦᱮᱧ ᱫᱚ ᱥᱟᱨᱱᱟ ᱫᱷᱚᱨᱚᱢ᱾ ᱩᱱᱤᱭᱟᱜ ᱵᱚᱦᱚᱜ ᱨᱮ ᱪᱮᱫ ᱢᱮᱱᱟᱜᱼᱟ? ᱦᱮᱸ, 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 ᱦᱮᱸ᱾ ᱟᱨᱮ ᱥᱤᱵᱩ ᱥᱚᱨᱮᱱ ᱦᱮᱡ ᱞᱮᱱᱟ ᱵᱮᱝᱜᱚᱞ ᱫᱤᱥᱚᱢ, ᱱᱚᱣᱟ ᱟᱞᱮᱭᱟᱜ ᱨᱟᱱᱤᱵᱟᱸᱫᱷ ᱨᱮ ᱦᱮᱡ ᱞᱮᱱᱟᱭ᱾ ᱦᱮᱸ? ᱥᱤᱵᱩ ᱥᱚᱨᱮᱱ ᱵᱟᱹᱧ ᱩᱨᱩᱢᱮᱭᱟ? ᱥᱤᱵᱩ ᱥᱚᱨᱮᱱ ᱨᱮᱧ ᱫᱩᱲᱩᱵ ᱟᱠᱟᱱᱟ ᱤᱧ, ᱛᱤᱸᱜᱩ ᱟᱠᱟᱱᱟᱹᱧ ᱤᱧ, ᱦᱚᱯᱚᱱ ᱩᱢᱮᱨ ᱛᱟᱦᱮᱸ ᱠᱟᱱ ᱛᱤᱧ ᱨᱮᱦᱚᱸ᱾ ᱥᱟᱶᱛᱮ ᱛᱟᱦᱮᱸ ᱠᱟᱱᱟ ᱟᱵᱚ ᱨᱟᱭᱯᱩᱨ ᱨᱮᱱ ᱚᱱᱤᱞ ᱠᱚᱭᱰᱟ᱾ ᱦᱮᱸ, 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 ᱦᱮᱸ᱾ ᱩᱱᱤ ᱥᱮᱨᱮᱧ ᱛᱟᱦᱮᱱᱮ, ᱦᱮᱸ? ᱦᱮᱸ᱾ ᱰᱟᱹᱱᱮ ᱡᱚᱢᱤᱧ ᱠᱟᱱ, ᱦᱮᱸ? ᱦᱮᱸ᱾ ᱟᱫᱚ ᱡᱟᱠ, ᱟᱵᱚᱣᱟᱜ ᱢᱤᱫᱴᱮᱡ ᱡᱤᱛᱠᱟᱹᱨ ᱦᱩᱭᱱᱟ, ᱱᱩᱭ ᱢᱤᱫᱴᱮᱡ ᱟᱸᱰᱨᱟ ᱵᱚᱱ ᱡᱟᱹᱛ ᱠᱮᱫᱮᱭᱟ, ᱥᱟᱱᱛᱟᱲ ᱡᱟᱹᱛ ᱨᱮ ᱮᱠᱫᱚᱢ᱾ ᱱᱩᱠᱩ ᱪᱮᱫ ᱦᱚᱸ ᱵᱟᱠᱚ ᱵᱟᱲᱟᱭᱟ, ᱱᱩᱠᱩ ᱪᱮᱫ ᱦᱚᱸ ᱵᱟᱠᱚ ᱵᱟᱲᱟᱭᱟ᱾ ᱦᱟᱺᱰᱤ ᱯᱟᱹᱣᱨᱟᱹ ᱧᱩ ᱠᱟᱛᱮ ᱟᱵᱚ ᱥᱟᱞᱟᱜ ᱠᱚ ᱨᱚᱯᱚᱲᱟ᱾ ᱦᱟᱺᱰᱤ ᱯᱟᱹᱣᱨᱟᱹ ᱧᱩ ᱦᱚᱲᱟᱜ ᱫᱚ ᱴᱷᱮᱱ ᱫᱚ ᱠᱳᱱᱳ ᱡᱩᱠᱛᱤ ᱵᱟᱹᱱᱩᱜᱼᱟ ᱟᱨ ᱵᱩᱫᱽᱫᱷᱤ ᱵᱟᱹᱱᱩᱜᱼᱟ᱾ ᱛᱮᱦᱮᱧ ᱦᱮᱢᱚᱱᱛᱚ ᱥᱚᱨᱮᱱ ᱦᱚᱸ ᱱᱚᱣᱟ ᱠᱟᱛᱷᱟᱭ ᱨᱚᱲ ᱠᱟᱱᱟ, ᱟᱯᱟᱛ ᱛᱮᱫ ᱫᱚ ᱥᱟᱹᱨᱤ ᱫᱷᱚᱨᱚᱢ ᱦᱚᱲ ᱟᱨ ᱦᱮᱢᱚᱱᱛᱚ ᱥᱚᱨᱮᱱ ᱥᱟᱨᱱᱟ᱾ ᱛᱟᱦᱞᱮ ᱩᱱᱤ ᱢᱤᱫᱴᱮᱱ ᱥᱩᱥᱤᱠᱠᱷᱤᱛᱚ ᱡᱤᱵᱤ, ᱛᱮᱦᱮᱧ ᱡᱚᱱᱚᱜᱚᱱ ᱠᱚ ᱯᱨᱚᱛᱤᱱᱤᱫᱷᱤ ᱠᱮᱫᱮᱭᱟ, ᱛᱮᱦᱮᱧ ᱢᱚᱱᱛᱨᱤᱛᱛᱚ ᱡᱟᱭᱜᱟ ᱨᱮ, ᱦᱮᱸ, ᱛᱮᱦᱮᱧ ᱩᱱᱤᱭᱟᱜ ᱩᱭᱦᱟᱹᱨ ᱵᱟᱹᱱᱩᱜᱼᱟ ᱡᱮ ᱥᱟᱱᱛᱟᱲ ᱵᱚᱭᱦᱟ, ᱡᱮ ᱥᱟᱹᱨᱤᱜᱮ ᱟᱵᱚ ᱥᱟᱱᱛᱟᱲ ᱵᱚᱭᱦᱟ ᱫᱚ ᱥᱟᱱᱛᱟᱲ ᱞᱮᱠᱟ ᱠᱟᱛᱮ, ᱢᱟᱱᱮ, ᱚᱠᱟᱴᱟᱜ ᱫᱷᱚᱨᱚᱢ ᱵᱚᱱ ᱴᱷᱤᱠ ᱴᱷᱟᱠ ᱞᱮᱠᱷᱟᱱ ᱟᱵᱚ ᱥᱟᱱᱛᱟᱲᱟᱜ ᱡᱚᱛᱚ ᱞᱮᱠᱟᱱᱟᱜ ᱟᱹᱱ ᱟᱹᱨᱤ ᱵᱟᱧᱪᱟᱜᱼᱟ, ᱱᱚᱣᱟ ᱠᱟᱛᱷᱟ᱾ ᱟᱨ ᱱᱩᱜᱼᱩ ᱱᱩᱭ ᱟᱨ ᱢᱤᱫᱴᱟᱝ ᱰᱷᱚᱸᱰ ᱢᱤᱫᱴᱟᱝ ᱦᱮᱱᱟᱭᱟ, ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱛᱮᱫ ᱠᱚᱲᱟ᱾ ᱯᱚᱱᱰᱤᱛ ᱨᱚᱜᱷᱩᱱᱟᱛᱷ ᱢᱩᱨᱢᱩ ᱚᱠᱟᱴᱟᱜ ᱯᱩᱛᱷᱤ ᱯᱚᱛᱚᱵ ᱨᱮᱦᱚᱸ ᱵᱟᱭ ᱚᱞ ᱟᱠᱟᱫᱟ ᱥᱟᱨᱱᱟ ᱫᱷᱚᱨᱚᱢ ᱠᱟᱛᱷᱟ ᱫᱚ᱾ ᱛᱮᱦᱮᱧ ᱩᱱᱤ ᱠᱚ ᱥᱟᱢᱟᱝ ᱮ ᱠᱟᱱᱟ ᱟᱨ ᱩᱞᱴᱟᱹ ᱯᱟᱞᱴᱟ ᱠᱚ ᱞᱟᱹᱭᱫᱟ᱾ ᱟᱨᱮ, ᱩᱱᱤ ᱠᱷᱚᱱ ᱞᱟᱦᱟ ᱛᱮᱱᱤᱡ ᱞᱮᱠᱷᱚᱠ ᱡᱟᱦᱟᱸᱭ ᱨᱟᱢᱫᱟᱥ ᱴᱩᱰᱩ ᱨᱮᱥᱠᱟ, ᱩᱱᱤ ᱚᱞ ᱟᱠᱟᱫᱟᱭ ᱥᱟᱹᱨᱤ ᱫᱷᱚᱨᱚᱢ ᱠᱟᱛᱷᱟ᱾ ᱧᱮᱞ ᱯᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ᱾ ᱦᱮᱸ? ᱡᱟᱠ, ᱥᱤᱛᱩᱞᱟᱞ ᱫᱚ ᱱᱚᱜᱼᱚᱭ ᱠᱟᱲᱜᱚ ᱦᱚᱪᱚ ᱮᱱᱟ᱾ ᱟᱨ ᱛᱮᱦᱮᱧ ᱚᱱᱟ ᱯᱚᱱᱰᱤᱛ ᱨᱚᱜᱷᱩᱱᱟᱛᱷ ᱢᱩᱨᱢᱩ ᱦᱚᱸ ᱥᱟᱨᱱᱟ ᱠᱟᱛᱷᱟ ᱫᱚ ᱵᱟᱭ ᱨᱚᱲ ᱟᱠᱟᱫᱟ᱾ ᱩᱱᱤ ᱥᱩᱫᱷᱩᱭ ᱥᱮᱨᱮᱧ ᱛᱟᱞᱟᱛᱮ ᱞᱟᱹᱭ ᱦᱚᱪᱚ ᱟᱠᱟᱫᱟᱭ ᱡᱮ, ᱪᱮᱫ ᱮ ᱞᱟᱹᱭ ᱦᱚᱪᱚ ᱟᱠᱟᱫᱟᱭ? ᱟᱢᱟᱜ ᱚᱲᱟᱜ, ᱟᱢᱟᱜ ᱫᱩᱣᱟᱹᱨ, ᱡᱟᱦᱟᱸᱭ ᱫᱚ ᱵᱟᱭ ᱧᱮᱞᱟ, ᱟᱢᱮᱢ ᱧᱮᱞᱟ᱾ ᱦᱮᱸ? ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱮᱢ ᱧᱮᱞᱟ᱾ ᱟᱨᱦᱚᱸ ᱚᱱᱠᱟ ᱜᱮ ᱢᱮᱱᱟᱜ ᱛᱟᱭᱟ᱾ ᱢᱮᱱᱠᱷᱟᱱ ᱥᱟᱨᱱᱟ ᱠᱟᱛᱷᱟ ᱫᱚ ᱢᱤᱫᱴᱟᱝ ᱠᱟᱛᱷᱟ ᱦᱚᱸ ᱵᱟᱭ ᱨᱚᱲ ᱩᱪᱷᱟᱹᱱ ᱟᱠᱟᱫᱟ, ᱚᱠᱟᱴᱟᱜ ᱯᱩᱛᱷᱤ ᱯᱚᱛᱚᱵ ᱨᱮᱦᱚᱸ ᱵᱟᱹᱱᱩᱜᱼᱟ᱾ ᱛᱮᱦᱮᱧ ᱵᱮᱝᱜᱚᱞ ᱯᱚᱱᱚᱛ, ᱩᱲᱤᱥᱥᱟ ᱯᱚᱱᱚᱛ ᱨᱮᱱ ᱥᱟᱱᱛᱟᱲ, ᱩᱱᱠᱩ ᱛᱮᱦᱮᱧ ᱩᱱᱤ ᱯᱚᱱᱰᱤᱛ ᱨᱚᱜᱷᱩᱱᱟᱛᱷ ᱢᱩᱨᱢᱩᱣᱟᱜ ᱵᱳᱭ ᱛᱟᱞᱟᱨᱮ ᱟᱠᱚ ᱠᱚ ᱚᱞᱟᱜ ᱠᱟᱱᱟ ᱥᱟᱨᱱᱟ ᱫᱷᱚᱨᱚᱢ᱾ ᱪᱮᱫᱟᱜ ᱞᱮ ᱵᱟᱛᱟᱣᱟ? ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱡᱟᱱᱟᱢ ᱟᱠᱟᱱᱟᱭ, ᱭᱟ ᱵᱚᱠᱟ ᱪᱳᱫᱟ, ᱟᱞᱮ ᱵᱟᱞᱮ ᱵᱟᱲᱟᱭᱟ? ᱦᱮᱸ? ᱟᱨ 1925 ᱥᱟᱞ ᱨᱮ ᱡᱮ ᱚᱞ ᱥᱟᱹᱛ ᱠᱟᱛᱮ ᱢᱩᱰᱟᱹᱭ ᱫᱷᱚᱢᱚᱠ ᱛᱮ ᱟᱞᱮ ᱵᱮᱝᱜᱚᱞ ᱫᱤᱥᱚᱢᱮ ᱫᱟᱹᱲ ᱠᱟᱫᱟᱭ᱾ ᱦᱮᱸ? 1905 ᱥᱟᱞ ᱨᱮ ᱪᱤᱠᱤ ᱡᱚᱱᱢᱚ ᱟᱠᱟᱱᱟ, 1925 ᱥᱟᱞ ᱨᱮ ᱪᱤᱠᱤ ᱟᱵᱤᱥᱠᱟᱨ ᱠᱟᱫᱟ, ᱚᱱᱟ ᱞᱟᱦᱟ ᱠᱤ ᱥᱟᱱᱛᱟᱲ ᱠᱚ ᱛᱟᱦᱮᱸ ᱞᱮᱱᱟ? ᱮᱲᱮ ᱪᱚᱴᱷᱟ ᱜᱮ ᱟᱞᱚᱢ ᱵᱩᱡᱷᱟᱹᱣᱮᱫ ᱞᱮᱭᱟ᱾ ᱴᱷᱤᱠ ᱜᱮᱛᱚᱧ ᱞᱟᱹᱭᱫᱟ, ᱤᱧ ᱫᱚ ᱴᱷᱤᱠ ᱜᱤᱧ ᱞᱟᱹᱭᱫᱟ᱾ 1905 ᱥᱟᱞ ᱨᱮ ᱡᱚᱱᱚᱢ ᱟᱠᱟᱱᱟᱭ, 1925 ᱥᱟᱞ ᱨᱮ ᱪᱤᱠᱤ ᱚᱞ ᱥᱟᱹᱛ ᱟᱠᱟᱫᱟᱭ, ᱩᱱ ᱥᱚᱢᱚᱭ ᱢᱩᱰᱟᱹ ᱫᱷᱚᱢᱚᱠ ᱛᱮᱜᱮ ᱛᱚ ᱵᱮᱝᱜᱚᱞ ᱯᱚᱱᱚᱛ ᱮ ᱫᱟᱹᱲ ᱟᱠᱟᱫᱟᱭ᱾ ᱦᱮᱸ᱾ ᱦᱮᱸ? ᱟᱨ ᱡᱟᱦᱟᱸ ᱨᱟᱢᱫᱟᱥ ᱴᱩᱰᱩ ᱨᱮᱥᱠᱟ, ᱩᱱᱤ ᱛᱤᱱᱟᱹᱜ ᱫᱤᱱ ᱞᱟᱦᱟᱨᱮ ᱚᱞ ᱟᱠᱟᱫᱟ, ᱚᱱᱟ ᱞᱟᱦᱟ ᱵᱚᱱ ᱧᱮᱞᱟ, ᱚᱱᱟ ᱠᱤᱱ ᱵᱟᱨᱭᱟ ᱵᱳᱭ ᱵᱚᱱ ᱥᱟᱢᱟᱝᱟ᱾ ᱡᱟᱠ, ᱟᱫᱚ ᱚᱠᱟᱴᱟᱜ ᱨᱮ ᱥᱟᱹᱨᱤ ᱢᱮᱱᱟᱜᱼᱟ ᱟᱨ ᱚᱠᱟᱴᱟᱜ ᱨᱮ ᱥᱟᱨᱱᱟ ᱢᱮᱱᱟᱜᱼᱟ, ᱚᱱᱟ ᱜᱮᱵᱚᱱ ᱧᱮᱞᱟ᱾ ᱦᱮᱸ, ᱢᱮᱱᱫᱟᱹᱧ ᱩᱱᱤ ᱫᱚᱵᱚᱱ ᱡᱟᱹᱛ ᱠᱮᱫᱮᱭᱟ, ᱮᱠᱫᱚᱢ ᱛᱷᱤᱨ ᱩᱛᱟᱹᱨ ᱮᱱᱟ᱾ ᱱᱤᱛᱚᱜ ᱚᱱᱟ ᱢᱚᱞᱦᱚᱢ ᱠᱚ ᱫᱮᱱ᱾ ᱩᱞᱴᱟᱹ ᱯᱟᱞᱴᱟ ᱠᱟᱛᱷᱟ ᱠᱚ ᱞᱟᱹᱭ ᱜᱚᱫ ᱠᱮᱫᱟ ᱠᱚ᱾ ᱩᱞᱴᱟᱹ ᱯᱟᱞᱴᱟ ᱠᱟᱛᱷᱟ ᱯᱮ ᱞᱟᱹᱭᱟ, ᱚᱱᱟ ᱠᱚ ᱞᱟᱦᱟ ᱧᱮᱞ ᱞᱮ ᱛᱟᱵᱚᱱ ᱯᱮ, ᱵᱟᱲᱟᱭ ᱞᱮ ᱛᱟᱵᱚᱱ ᱯᱮ᱾ ᱦᱮᱸ, ᱟᱫᱚ ᱱᱤᱛᱚᱜ ᱡᱟᱹᱛ ᱠᱟᱱᱟ, ᱱᱤᱛᱚᱜ ᱦᱟᱹᱥᱩᱭᱮ ᱠᱟᱱᱟ, ᱢᱟᱭᱟᱝ ᱚᱰᱚᱠᱚᱜ ᱠᱟᱱᱟ᱾ ᱵᱟᱭ ᱞᱟᱹᱭ ᱠᱟᱫᱟ᱾ ᱟᱨ ᱢᱤᱫᱴᱮᱱ ᱡᱟᱦᱟᱸ ᱯᱮ ᱞᱟᱹᱭᱫᱟ, ᱟᱨᱚ ᱢᱤᱫᱴᱮᱱ ᱠᱟᱛᱷᱟᱧ ᱟᱹᱲᱥᱤ ᱛᱟᱨᱟᱣᱟᱜ ᱜᱮ᱾ ᱡᱟᱦᱟᱸ ᱯᱮ ᱞᱟᱹᱭᱫᱟ ᱵᱤᱫᱩ ᱪᱟᱸᱫᱟᱱ, ᱵᱤᱫᱩ ᱪᱟᱸᱫᱟᱱ ᱵᱚᱸᱜᱟ, ᱱᱩᱠᱤᱱ ᱫᱚ ᱵᱚᱸᱜᱟ ᱫᱚ ᱵᱟᱝ ᱠᱟᱱᱟ ᱠᱤᱱ, ᱱᱩᱠᱤᱱ ᱫᱚ ᱱᱟᱭᱚᱠ ᱱᱟᱭᱤᱠᱟ ᱠᱟᱱᱟ ᱠᱤᱱ᱾ ᱵᱮᱥ ᱞᱮᱠᱟ ᱫᱤᱥᱟᱹ ᱫᱚᱦᱚ ᱠᱟᱜ ᱯᱮ᱾ ᱢᱤᱫᱴᱮᱱ ᱠᱚᱵᱤ ᱡᱟᱦᱟᱸᱭ ᱜᱟᱭᱟᱱᱮ ᱚᱞ ᱞᱮᱫ ᱛᱟᱵᱚᱱᱟ, ᱟᱵᱚᱨᱮᱱ ᱩᱲᱤᱥᱥᱟ ᱯᱚᱱᱚᱛ ᱨᱮᱱ ᱜᱮ, ᱩᱱᱤᱜᱮ ᱩᱱᱠᱤᱱ ᱱᱟᱭᱚᱠ ᱱᱟᱭᱤᱠᱟ ᱚᱱᱟ ᱧᱩᱛᱩᱢ ᱫᱚᱭ ᱮᱢᱟᱫ ᱠᱤᱱ ᱛᱟᱦᱮᱸᱫ ᱡᱮ ᱵᱤᱫᱩ ᱠᱚᱝᱠᱟ ᱟᱨ ᱪᱟᱸᱫᱟᱱ ᱠᱩᱝᱠᱤ ᱫᱚ, ᱩᱱᱠᱤᱱ ᱫᱚ ᱚᱱᱟ ᱰᱨᱟᱢᱟ ᱛᱟᱞᱟᱨᱮᱱ ᱱᱟᱭᱚᱠ ᱱᱟᱭᱤᱠᱟ ᱠᱟᱱᱟ ᱠᱤᱱ, ᱩᱱᱠᱤᱱᱟᱜ ᱧᱩᱛᱩᱢ ᱠᱟᱱᱟ ᱵᱤᱫᱩ ᱪᱟᱸᱫᱟᱱ᱾ ᱛᱟᱦᱞᱮ ᱵᱚᱸᱜᱟ ᱫᱚ ᱵᱟᱝ ᱠᱟᱱᱟ ᱠᱤᱱ᱾ ᱮ ᱫᱟᱫᱟ, ᱢᱮᱱᱫᱟᱹᱧ ᱵᱚᱸᱜᱟ ᱫᱚᱠᱚ ᱠᱚᱝᱠᱟ ᱠᱩᱝᱠᱤᱭᱟ? ᱵᱟᱝ ᱠᱟᱱᱟ ᱠᱤᱱ᱾ ᱢᱮᱱᱫᱟᱹᱧ ᱵᱚᱸᱜᱟ ᱫᱚᱠᱚ ᱠᱚᱝᱠᱟ ᱠᱩᱝᱠᱤᱭᱟ? ᱦᱮᱸ᱾ ᱩᱱᱠᱤᱱ ᱫᱚ ᱵᱤᱫᱩ ᱪᱟᱸᱫᱟᱱ ᱵᱟᱝ ᱠᱟᱱᱟ ᱠᱤᱱ, ᱱᱩᱠᱤᱱ ᱵᱚᱸᱜᱟ ᱵᱩᱨᱩ ᱥᱟᱱᱛᱟᱲ ᱨᱮᱱ ᱟᱵᱚᱨᱮᱱ ᱵᱟᱝ ᱠᱟᱱᱟ ᱠᱤᱱ᱾ ᱦᱮᱸ, ᱛᱮᱦᱮᱧ ᱚᱱᱟ ᱟᱹᱰᱤ ᱞᱮᱠᱟ ᱵᱮᱠᱠᱷᱟ ᱠᱟᱛᱮ, ᱟᱹᱰᱤ ᱞᱮᱠᱟ ᱠᱟᱛᱮ ᱟᱞᱮ ᱯᱮ ᱵᱩᱡᱽ ᱦᱚᱪᱚᱭᱮᱫ ᱞᱮᱭᱟ, ᱢᱮᱱᱠᱷᱟᱱ ᱵᱟᱝᱟ, ᱚᱱᱟ ᱫᱚ ᱵᱟᱭ ᱦᱩᱭᱩᱜᱼᱟ ᱛᱤᱥ ᱦᱚᱸ᱾ ᱦᱮᱸ᱾ ᱟᱞᱮ ᱞᱮ ᱵᱟᱲᱟᱭᱟ, ᱟᱞᱮ ᱴᱷᱮᱱ ᱱᱚᱡᱤᱨ ᱯᱨᱚᱢᱟᱱ ᱦᱮᱱᱟᱜᱼᱟ᱾ ᱟᱪᱪᱷᱟ, ᱚᱱᱟ ᱚᱱᱚᱞᱤᱭᱟᱹ ᱦᱚᱸᱧ ᱞᱟᱹᱭ ᱫᱟᱲᱮᱭᱟᱯᱮᱭᱟ, ᱚᱠᱚᱭᱮ ᱚᱞ ᱞᱮᱫᱟᱭ ᱚᱱᱟ ᱵᱳᱭ, ᱚᱱᱟ ᱵᱳᱭ ᱚᱠᱚᱭᱮ ᱚᱞ ᱞᱮᱫᱟᱭ ᱟᱨ ᱚᱠᱚᱭ ᱚᱠᱟᱨᱮ ᱥᱳ ᱞᱮᱫᱟᱭ, ᱚᱸᱰᱮ ᱠᱷᱚᱱᱟᱜ ᱜᱮ ᱱᱚᱣᱟ ᱫᱚ ᱯᱤᱪᱷᱟᱹ ᱧᱟᱢ ᱟᱠᱟᱱᱟ᱾ ᱦᱮᱸ, ᱟᱫᱚ ᱡᱟᱠ, ᱢᱚᱞᱚᱢ ᱠᱚ ᱢᱟ ᱴᱷᱤᱠ ᱢᱟ, ᱛᱩᱞᱟᱹᱢ ᱠᱚ ᱱᱤᱛᱚᱜ ᱞᱟᱜᱟᱣᱟᱭ ᱦᱩᱭᱩᱜᱼᱟ, ᱡᱮᱦᱮᱛᱩ ᱦᱮᱱᱟᱭ ᱱᱤᱛᱚᱜ ᱫᱚ ᱫᱚᱢᱮ ᱢᱟᱭᱟᱢ ᱠᱚ ᱚᱰᱚᱠᱚᱜ ᱠᱟᱱ ᱛᱟᱭᱟ᱾ ᱛᱟᱦᱞᱮ ᱚᱱᱟ ᱠᱚ ᱞᱟᱦᱟ ᱵᱟᱲᱟᱭ ᱯᱮ ᱟᱨ ᱵᱩᱡᱽ ᱛᱟᱵᱚᱱ ᱯᱮ ᱟᱨ ᱟᱞᱮ ᱥᱟᱞᱟᱜ ᱯᱮ ᱨᱚᱯᱚᱲ ᱛᱟᱵᱚᱱᱟ᱾ ᱞᱟᱦᱟ ᱨᱮᱜᱮᱧ ᱞᱟᱹᱭ ᱠᱮᱫᱟ, ᱡᱩᱠᱛᱤ ᱟᱹᱜᱩᱭ ᱛᱟᱵᱚᱱ ᱯᱮ, ᱚᱱᱟ ᱜᱮᱵᱚᱱ ᱛᱚᱨᱠᱚᱭᱟ᱾ ᱦᱮᱸ, ᱟᱫᱚ ᱱᱩᱭ ᱫᱚ ᱛᱚᱨᱠᱚ ᱛᱮᱦᱚᱸ ᱵᱚᱱ ᱦᱟᱹᱨᱩᱞ ᱠᱮᱫᱮᱭᱟ, ᱡᱟᱹᱛ ᱠᱮᱫᱮᱭᱟ ᱵᱚᱱ᱾ ᱢᱟ ᱟᱫᱚ ᱢᱚᱞᱚᱢ ᱠᱚ ᱫᱟᱫᱟ, ᱟᱢ ᱚᱱᱟ ᱨᱟᱱ ᱠᱚ ᱠᱚᱴᱮᱡ ᱢᱮ, ᱥᱟᱱᱛᱟᱲ ᱢᱮᱰᱤᱥᱤᱱ᱾ ᱥᱟᱱᱛᱟᱲ ᱩᱛᱟᱹᱨ ᱠᱮᱫᱮᱭᱟ ᱵᱚᱱ ᱮᱠᱫᱚᱢ᱾ ᱱᱤᱛᱚᱜ ᱫᱚ ᱢᱟᱱᱮ ᱞᱮᱴᱮᱵ ᱞᱮᱴᱮᱵᱚᱜ ᱠᱟᱱᱟᱭ᱾ ᱡᱟᱦᱟᱸ ᱵᱟᱢ ᱵᱟᱲᱟᱭᱟ, ᱚᱱᱟ ᱠᱟᱛᱷᱟ ᱟᱞᱚᱢ ᱨᱚᱲᱟ᱾ ᱡᱟᱦᱟᱸ ᱵᱟᱯᱮ ᱵᱟᱲᱟᱭᱟ, ᱚᱱᱟ ᱟᱞᱚᱯᱮ ᱨᱚᱲᱟ᱾ ᱟᱠᱚ ᱵᱟᱲᱟᱭ ᱞᱮᱯᱮ, ᱚᱱᱟ ᱥᱚᱢᱵᱚᱱᱫᱷᱮ ᱥᱮᱪᱮᱫ ᱞᱮᱱ ᱢᱮ, ᱵᱷᱟᱜᱮ ᱴᱷᱤᱠ ᱥᱮᱪᱮᱫᱚᱜ ᱢᱮ, ᱢᱟᱨᱟᱝ ᱠᱟᱹᱴᱤᱡ ᱦᱚᱲ ᱯᱟᱲᱟ ᱦᱚᱲ ᱥᱟᱞᱟᱜ ᱢᱮᱥᱟᱜ ᱛᱟᱵᱚᱱ ᱯᱮ, ᱫᱤᱥᱚᱢ ᱨᱮᱱᱟᱜ ᱠᱟᱛᱷᱟ ᱜᱩᱨᱞᱟᱹᱣ ᱢᱟᱨᱞᱟᱣ ᱯᱮ, ᱛᱚᱵᱮ ᱠᱷᱟᱱ ᱯᱮ ᱵᱩᱡᱟ ᱡᱮ ᱥᱟᱹᱨᱤᱜᱮ, ᱥᱟᱹᱨᱤᱜᱮ ᱟᱵᱚ ᱯᱤᱞᱪᱩ ᱦᱟᱲᱟᱢ ᱵᱤᱨᱟᱹᱫᱟᱹᱞᱤ, ᱟᱵᱚ ᱫᱚ ᱮᱠᱟᱭ ᱥᱟᱱᱛᱟᱲ ᱠᱟᱱᱟ ᱵᱚᱱ, ᱟᱵᱚᱣᱟᱜ ᱟᱹᱨᱤᱪᱟᱹᱞᱤ ᱫᱚ ᱟᱞᱟᱫᱟ ᱜᱮ ᱛᱟᱵᱚᱱᱟ᱾ ᱱᱚᱣᱟ ᱵᱟᱝ ᱠᱟᱛᱮ ᱟᱫᱚ ᱚᱸᱰᱮ ᱫᱚ ᱰᱟᱣᱩᱱ ᱱᱟ ᱫᱟᱫᱟ᱾ ᱨᱟᱡᱽᱟᱹᱨᱤ ᱞᱮᱠᱟ ᱠᱟᱛᱮ, ᱚᱱᱟ ᱨᱟᱡᱽᱟᱹᱨᱤ ᱞᱮᱠᱟ ᱠᱟᱛᱮ ᱫᱷᱚᱨᱚᱢᱮ ᱯᱟᱸᱡᱟᱭᱮᱫᱟᱭ᱾ ᱦᱮᱸ? ᱱᱚᱣᱟ ᱫᱚ ᱮᱠᱢᱟᱛᱨᱚ, ᱱᱚᱣᱟ ᱫᱚ ᱥᱟᱞᱠᱷᱟᱱ ᱢᱩᱨᱢᱩᱣᱟᱜ ᱪᱷᱚᱠ ᱠᱟᱱᱟ ᱟᱨ ᱱᱚᱣᱟ ᱡᱚᱭᱯᱟᱞ ᱥᱤᱝ ᱢᱩᱱᱰᱟᱣᱟᱜ ᱪᱷᱚᱠ ᱠᱟᱱᱟ᱾ ᱦᱮᱸ, ᱱᱚᱝᱠᱟ ᱠᱟᱛᱮ ᱯᱮ ᱪᱟᱵᱟ ᱦᱚᱪᱚ ᱠᱟᱱᱟ᱾ ᱛᱚ ᱱᱚᱜᱼᱚᱭ ᱛᱚ ᱟᱨᱚ ᱤᱧ ᱴᱷᱮᱱ ᱯᱨᱚᱢᱟᱱ ᱱᱚᱡᱤᱨ ᱦᱮᱱᱟᱜ, ᱠᱩᱲᱵᱤ ᱴᱷᱮᱱ ᱯᱮ ᱛᱷᱤᱭᱟᱹ ᱦᱚᱪᱚᱜ ᱠᱟᱱᱟ᱾ ᱩᱲᱤᱥᱥᱟ ᱯᱚᱱᱚᱛ ᱨᱮᱱ ᱠᱩᱲᱵᱤ, ᱠᱩᱲᱵᱤ ᱴᱷᱮᱱ ᱥᱟᱱᱛᱟᱲ ᱠᱚ ᱞᱟᱜᱟ ᱦᱚᱪᱚᱜ ᱠᱟᱱᱟ᱾ ᱟᱨ ᱱᱚᱰᱮ ᱢᱟᱨᱟᱝ ᱢᱟᱨᱟᱝ ᱮᱲᱮ ᱰᱟᱭᱞᱚᱜ ᱮ ᱯᱟᱸᱡᱟᱭᱮᱫᱟ, ᱵᱚᱠᱟ ᱪᱳᱫᱟ᱾ ᱟᱞᱮ ᱢᱤᱫᱴᱟᱝ ᱜᱟᱱ ᱠᱚ ᱞᱟᱜᱟ ᱟᱠᱟᱫ ᱞᱮᱭᱟ ᱵᱮᱝᱜᱚᱞ ᱨᱮ᱾ ᱟᱞᱮ ᱢᱤᱫᱴᱟᱝ ᱜᱟᱱ ᱠᱚ ᱞᱟᱜᱟ ᱟᱠᱟᱫ ᱞᱮᱭᱟ, ᱱᱚᱡᱤᱨ ᱯᱮ ᱧᱟᱢ ᱟᱠᱟᱫᱟ ᱯᱨᱚᱢᱟᱱ? ᱟᱞᱮ ᱪᱮᱛᱟᱱ ᱵᱟᱞᱮ ᱨᱚᱲ ᱦᱚᱪᱚ ᱟᱠᱚᱣᱟ, ᱡᱟᱦᱟᱸ ᱛᱤᱱᱟᱹᱜ ᱵᱮᱝᱜᱚᱞ ᱨᱮᱱ ᱥᱟᱱᱛᱟᱲ ᱵᱟᱝᱜᱟᱞᱤ ᱢᱮᱱᱟᱜ ᱠᱚᱣᱟ, ᱤᱱᱟᱹᱜ ᱫᱚᱢ ᱦᱮᱱᱟᱜ ᱛᱟᱞᱮᱭᱟ ᱵᱮᱝᱜᱚᱞ ᱨᱮᱱ ᱥᱟᱱᱛᱟᱲ ᱠᱚᱲᱟ ᱠᱚᱣᱟᱜ᱾ ᱥᱮᱫᱟᱭ ᱫᱤᱱ ᱠᱚ ᱡᱟᱦᱟᱸ ᱞᱮᱠᱟ ᱟᱠᱟᱫ ᱞᱮᱜᱮ, ᱱᱮᱛᱟᱨ ᱫᱚ ᱪᱩᱯ ᱞᱮ ᱢᱮᱛᱟ ᱠᱷᱚᱱ ᱪᱩᱯᱩᱜ ᱟᱠᱚ᱾ ᱟᱨ ᱟᱯᱮ? ᱰᱟᱝᱨᱤ ᱠᱟᱰᱟ ᱱᱚᱛᱮ ᱵᱤᱦᱟᱨᱤ, ᱱᱚᱛᱮ ᱵᱤᱦᱟᱨᱤ ᱢᱮᱱᱟᱜ ᱠᱚᱣᱟ, ᱩᱱᱠᱩ ᱵᱤᱦᱟᱨᱤ ᱠᱚ, ᱵᱤᱦᱟᱨᱤ ᱡᱩᱫᱤ ᱠᱚ ᱢᱮᱛᱟ ᱯᱮ, "ᱮᱭ ᱵᱮᱴᱟ, ᱤᱫᱷᱟᱨ ᱵᱳᱭᱴᱷᱟᱭᱮ", ᱮᱱᱠᱷᱟᱱ ᱢᱟ ᱯᱩᱥᱤ ᱥᱮᱛᱟ ᱞᱮᱠᱟ ᱯᱮ ᱫᱩᱲᱩᱵ ᱜᱚᱫᱚᱜ ᱠᱟᱱᱟ᱾ ᱟᱞᱮ ᱚᱠᱚᱭ ᱥᱟᱞᱟᱭ ᱢᱮᱛᱟ ᱞᱮᱭᱟ ᱫᱩᱲᱩᱵ ᱨᱮᱭᱟᱜ? ᱚᱠᱚᱭ ᱥᱟᱞᱟᱭ ᱢᱮᱛᱟ ᱞᱮ ᱠᱟᱱᱟ? ᱟᱞᱮ ᱠᱤᱥᱤ ᱠᱚ ᱵᱟᱛ ᱱᱟᱦᱤ ᱥᱩᱱᱛᱟ, ᱢᱟᱱᱮ ᱥᱩᱱᱛᱟ ᱦᱮ᱾ ᱦᱟᱢ ᱡᱮᱭᱥᱟ ᱵᱳᱞᱱᱟ ᱦᱮ, ᱣᱚᱦᱤ ᱥᱚᱦᱤ ᱦᱮ᱾ ᱞᱮᱠᱤᱱ ᱫᱩᱥᱨᱟ ᱠᱟ ᱠᱳᱭ ᱵᱟᱛ ᱱᱟᱦᱤ ᱦᱮ, ᱡᱷᱩᱴ ᱢᱩᱴ ᱵᱟᱛ ᱦᱟᱢ ᱞᱳᱜ ᱱᱟᱦᱤ ᱥᱚᱢᱟᱡᱷᱛᱟ ᱦᱮ᱾ ᱡᱳ ᱵᱳᱞᱮᱜᱟ ᱦᱟᱢ ᱞᱳᱜ ᱥᱟᱦᱤ ᱥᱟᱦᱤ ᱵᱟᱛ ᱵᱳᱞᱱᱟ ᱦᱮ᱾ ᱥᱟᱦᱤ ᱫᱷᱚᱨᱚᱢ ᱠᱟ ᱟᱫᱢᱤ ᱦᱮ, ᱥᱟᱦᱤ ᱥᱟᱱᱛᱟᱲ ᱠᱟ ᱟᱫᱢᱤ ᱦᱮ, ᱥᱟᱦᱤ ᱵᱟᱛ ᱵᱳᱞᱱᱟ ᱦᱮ, ᱥᱟᱦᱤ ᱠᱟᱱᱩᱱ ᱥᱮ ᱪᱟᱞᱛᱟ ᱨᱮᱦᱛᱟ ᱦᱮ᱾ ᱦᱩᱭ ᱠᱟᱱᱟ, ᱦᱩᱭ ᱠᱟᱱᱟ᱾ ᱱᱤᱛᱚᱜ ᱫᱚ ᱚᱱᱟ ᱢᱚᱞᱚᱢ ᱠᱚ ᱫᱮᱱ, ᱤᱧ ᱞᱟᱜᱟᱣᱟᱭ ᱠᱟᱹᱱᱟᱹᱧ ᱫᱮ᱾ ᱦᱩᱭ ᱠᱟᱱᱟ᱾ ᱥᱤᱛᱩᱞᱟᱞ ᱫᱟ, ᱠᱟᱢᱪᱤ ᱠᱚ ᱫᱮᱱ, ᱫᱮᱱ ᱱᱚᱛᱮ ᱢᱮ ᱫᱮᱱ᱾ ᱟᱫᱚ ᱠᱟᱹᱴᱤᱡ ᱢᱟ ᱛᱩᱞᱟᱹᱢ ᱠᱚ ᱡᱚᱫᱟᱭ ᱢᱮ᱾ ᱟᱫᱚ ᱠᱟᱛᱷᱟ ᱡᱮ ᱵᱟᱭ ᱟᱸᱡᱚᱢᱟ, ᱟᱫᱚ ᱚᱱᱠᱟ ᱵᱟᱢ ᱠᱟᱢᱪᱤ ᱞᱮᱠᱷᱟᱡ ᱜᱮ ᱜᱟᱱᱚᱜᱼᱟ ᱫᱟᱫᱟ? ᱛᱩᱞᱟᱹᱢ ᱡᱚᱫᱟᱭ ᱢᱮ, ᱛᱩᱞᱟᱹᱢ᱾ ᱚᱱᱟ ᱫᱚ ᱯᱨᱚᱥᱟᱱᱛ ᱫᱟᱫᱟ ᱯᱳᱭᱞᱳ ᱨᱮᱜᱮ ᱛᱩᱞᱟᱹᱢ ᱡᱚᱫ ᱠᱟᱛᱮ ᱤᱧᱡᱮᱠᱥᱚᱱ ᱮ ᱮᱢᱟᱭ ᱠᱟᱱᱟ᱾ ᱦᱮᱸ, ᱯᱨᱚᱥᱟᱱᱛ ᱫᱟᱫᱟ᱾ ᱦᱮᱸ᱾ ᱦᱤᱛᱟᱹᱞᱟᱞ ᱫᱟᱫᱟ ᱟᱵᱚᱨᱮᱱ ᱥᱟᱹᱨᱤ ᱫᱷᱚᱨᱚᱢ ᱯᱷᱟᱭᱴᱟᱨ ᱨᱮᱱᱮ ᱠᱟᱬᱜᱚᱭᱮ ᱠᱟᱱ ᱛᱟᱦᱮᱱᱟ, ᱮᱢᱚᱱ ᱮᱲᱮ ᱵᱟᱝ ᱡᱟᱹᱛ ᱠᱮᱫᱮᱭᱟ᱾ ᱨᱟᱸᱰᱚ ᱜᱩᱨᱩ ᱵᱟᱹᱨᱤ ᱵᱟᱜᱟᱞ, ᱵᱩᱡᱽ ᱫᱟᱢ? ᱦᱮᱸ, ᱮᱲᱮ ᱨᱳᱜᱟ ᱜᱮ, ᱟᱢ ᱫᱚ ᱡᱩᱠᱛᱤ ᱫᱚ ᱟᱸᱡᱚᱢ ᱢᱮ᱾ ᱦᱮᱸ, ᱤᱧ ᱪᱮᱫ ᱤᱧ ᱢᱮᱱᱫᱟ, ᱟᱫᱚ ᱱᱩᱭ ᱫᱚ ᱵᱷᱟᱞᱤ ᱵᱷᱟᱥᱟ ᱛᱮᱢ ᱨᱚᱲᱟᱭ ᱠᱷᱟᱡ ᱫᱚ ᱱᱩᱭ ᱫᱚ ᱵᱩᱡᱟ, ᱱᱩᱭ ᱟᱱᱰᱨᱟ ᱫᱚ ᱱᱤᱛᱚᱜ ᱵᱩᱡᱽ ᱠᱮᱫᱟ ᱥᱮ, ᱡᱟᱭ ᱵᱩᱡᱽ ᱠᱮᱫᱟ, ᱛᱷᱤᱨ ᱩᱛᱟᱹᱨ ᱠᱮᱫᱮᱭᱟ ᱵᱚᱱ ᱥᱮ᱾ ᱦᱮᱸ, ᱮᱲᱮ ᱨᱳᱜᱟ᱾ ᱛᱚ, ᱱᱚᱜᱼᱚ ᱱᱚᱝᱠᱟᱱ, ᱢᱟᱱᱮ, ᱡᱮ ᱚᱠᱚᱭᱴᱟᱜ ᱰᱟᱝᱨᱤ ᱚᱠᱟ ᱞᱮᱠᱟ ᱡᱟᱹᱛᱮ ᱦᱩᱭᱩᱜᱼᱟ, ᱚᱱᱟ ᱫᱚ ᱥᱟᱹᱨᱤ ᱫᱷᱚᱨᱚᱢ ᱜᱩᱨᱩ ᱫᱚ ᱡᱚᱛᱚ ᱜᱮᱵᱚᱱ ᱵᱟᱲᱟᱭᱟ᱾ ᱵᱩᱡᱽ ᱫᱟᱢ? ᱡᱩᱠᱛᱤ ᱜᱮ ᱵᱟᱭ ᱟᱸᱡᱚᱢ ᱮᱫᱟ, ᱡᱩᱠᱛᱤ ᱜᱮ ᱵᱟᱝ᱾ ᱦᱮᱸ, ᱟᱫᱚ ᱤᱧ ᱫᱚ ᱡᱩᱠᱛᱤ ᱵᱟᱝ ᱠᱚ ᱟᱸᱡᱚᱢ ᱞᱮᱠᱷᱟᱡ ᱫᱚ ᱩᱱ ᱫᱚ ᱮᱠᱫᱚᱢ ᱢᱟᱱᱮ ᱰᱟᱭᱨᱮᱠᱴ ᱟᱫᱚ ᱨᱤᱪᱟᱨᱡᱽ ᱟᱢ ᱩᱱᱤ ᱫᱚ, ᱵᱩᱡᱽ ᱫᱟᱢ? ᱟᱫᱚ ᱦᱚᱲ ᱫᱚ ᱡᱟᱦᱟᱸ ᱜᱮ ᱢᱮᱛᱟᱢ᱾ ᱟᱪᱪᱷᱟ, ᱥᱤᱫᱩᱞᱟᱞ ᱫᱟ, ᱟᱨᱦᱚᱸ ᱚᱱᱠᱟ ᱠᱚ ᱡᱚᱴᱟᱣ ᱵᱟᱲᱟᱜ ᱠᱟᱱᱟ ᱥᱮ ᱪᱮᱫ? ᱵᱟᱝ, ᱟᱫᱚ ᱵᱟᱨ ᱯᱮ ᱫᱤᱱ ᱫᱚ ᱵᱟᱝ ᱠᱚ ᱡᱚᱴᱟᱣ ᱠᱟᱱᱟ᱾ ᱚ, ᱦᱚᱞᱟ ᱥᱮ ᱢᱟᱦᱫᱮᱨ ᱦᱤᱞᱳᱜ ᱤᱧ ᱫᱚᱦᱲᱟᱧ ᱯᱷᱳᱱᱟᱫ ᱢᱮ ᱛᱟᱦᱮᱱᱟ᱾ ᱤᱧ ᱦᱚᱸ ᱚᱱᱠᱟ ᱜᱮ ᱵᱮᱥᱛᱚᱛᱟ, ᱚᱱᱮ ᱨᱟᱱ ᱠᱚ ᱦᱟᱹᱵᱤ ᱡᱟᱹᱵᱤ ᱤᱭᱟᱹ ᱵᱟᱲᱟ ᱦᱩᱭᱩᱜ ᱠᱟᱱᱟ ᱛᱚ᱾ ᱟᱨ ᱵᱟᱹᱧ ᱯᱷᱳᱱ ᱫᱟᱲᱮ ᱟᱠᱟᱫ ᱢᱮᱭᱟ᱾ ᱟᱫᱚ ᱡᱟᱠ, ᱱᱚᱝᱠᱟ ᱜᱮ, ᱡᱮ ᱡᱩᱫᱤ ᱱᱚᱝᱠᱟ ᱢᱤᱫᱴᱤᱡ ᱵᱟᱨᱭᱟ, ᱱᱤᱛᱚᱜ ᱫᱚ ᱦᱟᱸᱜ ᱡᱚᱛᱚ ᱥᱟᱹᱨᱤ ᱨᱮᱠᱚ, ᱱᱩᱭ ᱫᱚ ᱥᱟᱹᱨᱤ ᱨᱮᱵᱚᱱ ᱟᱹᱜᱩ ᱠᱮᱫᱮᱭᱟ, ᱟᱫᱚ ᱡᱤᱵᱚᱱ ᱨᱮ ᱵᱟᱭ ᱞᱟᱜᱟᱜᱼᱟ ᱱᱩᱭ ᱫᱚ᱾ ᱵᱩᱡᱽ ᱫᱟᱢ? ᱟᱪᱪᱷᱟ, 27 ᱡᱟᱱᱩᱣᱟᱨᱤ ᱨᱮᱭᱟᱜ 27 ᱛᱟᱹᱨᱤᱠᱷ ᱨᱮ ᱫᱤᱞᱞᱤ ᱫᱚᱨᱵᱟᱨ ᱢᱮᱱᱟᱜᱼᱟ? ᱦᱮᱸ, ᱢᱮᱱᱟᱜᱼᱟ᱾ ᱚᱸᱰᱮ ᱥᱩᱵᱳᱫᱷ ᱵᱟᱹᱵᱩ ᱱᱮᱣᱛᱟ ᱢᱮᱱᱟᱭᱟ᱾ ᱦᱮᱸ, ᱢᱮᱱᱟᱭᱟ᱾ ᱟᱫᱚ ᱚᱱᱟ ᱠᱚᱜᱮ ᱤᱧ ᱦᱚᱸ ᱦᱚᱞᱟ ᱱᱚᱰᱮ ᱛᱚᱞᱟᱴ ᱯᱟᱨᱜᱟᱱᱟ ᱯᱨᱚᱥᱟᱱᱛ ᱫᱟ ᱛᱟᱞᱮ ᱞᱤᱧ ᱜᱟᱞᱢᱟᱨᱟᱣ ᱵᱟᱲᱟ ᱠᱮᱫᱟ, ᱱᱩᱭ ᱵᱟᱹᱵᱩᱨᱟᱢ ᱠᱤᱥᱠᱩ ᱵᱟᱹᱵᱩ᱾ ᱟᱫᱚ ᱜᱟᱞᱢᱟᱨᱟᱣ ᱦᱩᱭᱱᱟ, ᱟᱫᱚ ᱚᱱᱛᱮ ᱠᱷᱚᱡ ᱫᱚ ᱦᱟᱸᱜ ᱨᱤᱡᱟᱨᱵᱷᱮᱥᱚᱱ ᱡᱚᱛᱚ ᱠᱚ ᱠᱚᱨᱟᱣ ᱠᱟᱫᱟ, ᱡᱟᱦᱟᱸᱭ ᱠᱚᱠᱚ ᱪᱟᱞᱟᱜ ᱠᱟᱱᱟ, ᱵᱩᱡᱽ ᱫᱟᱢ? ᱟᱪᱪᱷᱟ᱾ ᱦᱮᱸ, ᱟᱫᱚ ᱤᱧ ᱢᱟ ᱦᱟᱸᱜ ᱪᱟᱞᱟᱜ ᱜᱤᱧ ᱨᱮᱰᱤ ᱠᱟᱱᱟ, ᱟᱫᱚ ᱛᱮᱦᱮᱧ ᱦᱟᱸᱜ ᱚᱱᱟ ᱨᱤᱡᱟᱨᱵᱷᱮᱥᱚᱱ ᱴᱤᱠᱤᱴ ᱤᱧ ᱠᱟᱴᱟᱣᱟ᱾ ᱟᱫᱚ ᱛᱤᱱᱟᱹᱜ ᱜᱟᱱ ᱯᱮ ᱪᱟᱞᱟᱜ ᱠᱟᱱᱛᱮ? ᱢᱟᱱᱮ ᱪᱟᱞᱟᱣ ᱢᱟᱱᱮ ᱪᱮᱫ, ᱱᱚᱰᱮ ᱚᱱᱟ ᱯᱨᱚᱛᱤᱫᱤᱱ ᱯᱨᱚᱛᱤᱱᱤᱫᱷᱤᱛᱛᱚ ᱞᱮᱠᱟ ᱱᱚᱰᱮ ᱟᱵᱚᱣᱟᱜ ᱫᱷᱚᱨᱚᱢ ᱨᱮᱱᱟᱜ ᱫᱚ ᱯᱮᱭᱟ ᱞᱤᱥᱴ ᱠᱟᱫᱟ ᱠᱚ᱾ ᱥᱟᱹᱨᱤ ᱫᱷᱚᱨᱚᱢ 1 ᱱᱟᱢᱵᱟᱨ ᱨᱮ ᱢᱮᱱᱟᱜᱼᱟ, 2 ᱱᱟᱢᱵᱟᱨ ᱨᱮ ᱜᱩᱱᱰᱤ ᱫᱷᱚᱨᱚᱢ, 3 ᱱᱟᱢᱵᱟᱨ ᱨᱮ ᱥᱟᱨᱱᱟ ᱫᱷᱚᱨᱚᱢ᱾ ᱦᱮᱸ, ᱥᱤᱝᱜᱩᱞᱟᱨ ᱱᱟᱢᱵᱟᱨ ᱩᱱᱠᱩ ᱫᱚ᱾ ᱟᱫᱚ ᱟᱵᱚᱣᱟᱜ ᱥᱟᱹᱨᱤ ᱫᱷᱚᱨᱚᱢ ᱫᱚ ᱥᱟᱱᱛᱟᱲ ᱞᱮᱠᱟᱛᱮ ᱠᱳᱰᱮ ᱧᱟᱢᱮᱫ ᱜᱮᱭᱟ᱾ ᱟᱫᱚ ᱚᱱᱟ ᱠᱚ ᱱᱚᱰᱮ ᱟᱨ 20 ᱛᱟᱹᱨᱤᱠᱷ ᱨᱮ ᱟᱨ ᱢᱤᱫᱴᱤᱡ ᱵᱚᱨᱫᱷᱚᱢᱟᱱ ᱚᱱᱟ ᱫᱤᱥᱚᱢ ᱡᱟᱦᱮᱨ ᱨᱮ ᱦᱟᱸᱜ ᱚᱸᱰᱮ ᱢᱤᱴᱤᱝ ᱢᱮᱱᱟᱜᱼᱟ᱾ ᱦᱮᱸ, ᱟᱫᱚ ᱚᱱᱠᱟ ᱥᱟᱱᱛᱟᱲ ᱞᱮᱠᱟ ᱠᱟᱛᱮ ᱪᱮᱫ ᱪᱮᱫ ᱠᱚ ᱢᱮᱢᱳᱨᱮᱱᱰᱟᱢ, ᱡᱟᱦᱟᱸ ᱛᱤᱱᱟᱹᱜ ᱵᱩᱫᱽᱫᱷᱤᱡᱤᱵᱤ ᱢᱮᱱᱟᱜ ᱠᱚᱣᱟ, ᱚᱠᱚᱭᱟᱜ ᱛᱚᱛᱛᱷᱚ ᱡᱚᱛᱚ ᱢᱤᱫ ᱴᱷᱮᱱ ᱰᱷᱟᱞᱟ ᱦᱩᱭᱩᱜᱼᱟ᱾ ᱦᱮᱸ᱾ ᱟᱹᱫᱤᱵᱟᱹᱥᱤ ᱥᱚᱢᱚᱱᱱᱚᱭ ᱢᱚᱧᱪᱚ ᱠᱷᱚᱱ ᱟᱹᱫᱤᱵᱟᱹᱥᱤ 781 ᱜᱳᱥᱴᱷᱤ ᱠᱚ ᱩᱞᱞᱮᱠᱷᱚ ᱠᱟᱫᱟ ᱚᱸᱰᱮ᱾ ᱦᱮᱸ, ᱟᱫᱚ 781 ᱜᱳᱥᱴᱷᱤ ᱫᱚ 720 ᱜᱳᱥᱴᱷᱤ, ᱛᱟᱨᱯᱚᱨᱮ ᱱᱩᱠᱩ ᱞᱤᱥᱴ ᱟᱯ ᱫᱚ ᱦᱩᱭᱩᱜ ᱠᱟᱱᱟ ᱠᱚ ᱛᱤᱱᱟᱹᱜ, 220 ᱥᱮ ᱛᱤᱱᱟᱹᱜ ᱠᱟᱱᱟ ᱠᱚ᱾ ᱛᱟᱨ ᱢᱚᱫᱽᱫᱷᱮ ᱟᱵᱚᱣᱟᱜ ᱟᱨ ᱛᱤᱱᱟᱹᱜ 81ᱴᱤ ᱥᱮ ᱛᱤᱱᱟᱹᱜ ᱫᱷᱚᱨᱚᱢ ᱧᱩᱛᱩᱢ ᱡᱚᱢᱟᱣ ᱠᱟᱱᱟ, ᱛᱟᱨ ᱢᱚᱫᱽᱫᱷᱮ ᱯᱮᱭᱟ ᱫᱷᱚᱨᱚᱢ ᱦᱟᱸᱜ ᱱᱤᱛᱚᱜ ᱥᱤᱞᱮᱠᱴ ᱨᱮ ᱢᱮᱱᱟᱜᱼᱟ᱾ 1 ᱱᱟᱢᱵᱟᱨ ᱨᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, 2 ᱱᱟᱢᱵᱟᱨ ᱨᱮ ᱜᱳᱸᱰ ᱡᱟᱹᱛᱤᱭᱟᱜ ᱜᱳᱸᱰᱤ ᱫᱷᱚᱨᱚᱢ, ᱟᱨ 3 ᱱᱟᱢᱵᱟᱨ ᱨᱮ ᱩᱱᱠᱩ ᱥᱚᱲᱮ ᱫᱷᱚᱨᱚᱢ, ᱰᱟᱝᱨᱤ ᱵᱚᱱ ᱡᱟᱹᱛ ᱠᱮᱫᱮ, ᱩᱱᱤ ᱰᱟᱝᱨᱤ, ᱰᱟᱝᱨᱟ᱾ ᱥᱟᱨᱱᱟ, ᱦᱮᱸ, ᱥᱚᱲᱮ ᱫᱷᱚᱨᱚᱢ᱾ ᱦᱮᱸ᱾ ᱟᱫᱚ ᱡᱟᱠ, ᱟᱠᱚ ᱦᱚᱸᱠᱚ ᱧᱟᱢ ᱦᱚᱪᱚ, ᱚᱱᱟ ᱫᱚ ᱟᱯᱚᱛᱛᱤ ᱫᱚ ᱵᱟᱝ, ᱠᱤᱱᱛᱩ ᱡᱩᱠᱛᱤ ᱛᱚ ᱟᱨ ᱵᱟᱠᱚ ᱵᱩᱡᱽ ᱮᱫᱟ ᱱᱩᱠᱩ ᱰᱟᱝᱨᱟ ᱫᱚ, ᱵᱩᱡᱽ ᱮᱫᱟ? ᱦᱮᱸ, ᱱᱩᱭ ᱢᱤᱫᱴᱮᱡ ᱰᱟᱝᱨᱟ ᱡᱮᱢᱚᱱ ᱟᱭᱟᱜ ᱫᱚ ᱟᱸᱡᱚᱢ ᱛᱟᱭ ᱢᱮ ᱜᱚᱲ ᱜᱚᱲ ᱜᱚᱲ, ᱟᱢᱟᱜ ᱫᱚ ᱡᱩᱠᱛᱤ ᱠᱟᱛᱷᱟ ᱵᱟᱭ ᱟᱸᱡᱚᱢᱟ᱾ ᱟᱫᱚ ᱡᱟᱹᱛ ᱠᱮᱫᱮᱭᱟᱵᱚᱱ᱾ ᱟᱫᱚ ᱤᱧ ᱦᱚᱸ 10 ᱨᱮᱱᱟᱜ ᱨᱤᱡᱟᱨᱵᱷᱮᱥᱚᱱ ᱤᱧ ᱠᱟᱴᱟᱣ ᱮᱫᱟ᱾ ᱟᱨ ᱟᱵᱚ ᱥᱮᱱᱴᱨᱟᱞ ᱯᱷᱟᱭᱴᱟᱨ ᱜᱨᱩᱯ ᱠᱷᱚᱱᱟᱜ ᱯᱨᱚᱥᱟᱱᱛ ᱫᱟ ᱦᱟᱸᱜ ᱤᱫᱤ ᱦᱟᱸᱜ ᱤᱧ ᱞᱟᱹᱭᱮᱫᱟ᱾ ᱟᱫᱚ ᱦᱤᱡᱩᱜ ᱥᱮᱱᱚᱜ ᱢᱤᱢᱤᱫ ᱦᱚᱲ ᱯᱮᱪᱷᱟᱱ ᱨᱮ 3000 ᱴᱟᱠᱟ ᱠᱟᱛᱮ ᱯᱟᱲᱟᱜ ᱠᱟᱱᱟ, ᱵᱩᱡᱽ ᱮᱫᱟ? ᱦᱮᱸ᱾ ᱟᱫᱚ ᱡᱟᱭᱦᱳᱠ, ᱵᱟᱲᱟᱭ ᱠᱟᱱᱟ ᱚᱠᱚᱭ ᱠᱚᱠᱚ ᱪᱟᱞᱟᱜ ᱠᱟᱱᱟ ᱟᱵᱚ ᱱᱚᱰᱮ ᱠᱷᱚᱡ? ᱦᱮᱸ, ᱚᱱᱛᱮ ᱫᱚ ᱦᱟᱸᱜ ᱩᱱᱠᱩ ᱮᱥᱮᱠᱟ ᱠᱷᱚᱡ ᱫᱚ ᱦᱟᱸᱜ ᱰᱷᱮᱨ ᱜᱮᱠᱚ ᱪᱟᱞᱟᱜ ᱠᱟᱱᱟ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱦᱚᱸᱠᱚ ᱪᱟᱞᱟᱜ ᱠᱟᱱᱟ᱾ ᱟᱫᱚ ᱛᱤᱱᱟᱹᱜ ᱜᱟᱱ ᱠᱚ ᱪᱟᱞᱟᱜ ᱠᱟᱱᱟ, ᱚᱸᱰᱮ ᱦᱟᱸᱜ ᱠᱚ ᱤᱭᱟᱹᱭᱮᱫ ᱠᱚᱣᱟ, ᱠᱟᱣᱩᱱᱴᱤᱝ ᱠᱚᱣᱟ ᱠᱚ᱾ ᱟᱫᱚ ᱯᱨᱚᱛᱤᱱᱤᱫᱷᱤ ᱛᱮᱫᱚ ᱦᱟᱸᱜ ᱱᱤᱛᱚᱜ ᱫᱚ ᱮᱥᱮᱠᱟ ᱢᱟᱨᱯᱷᱚᱛ ᱛᱮᱜᱮ ᱚᱸᱰᱮ ᱫᱚ ᱦᱟᱸᱜ ᱤᱭᱟᱹ ᱵᱷᱟᱭᱟ ᱠᱟᱛᱮᱫ ᱚᱸᱰᱮ ᱪᱟᱞᱟᱜ ᱦᱩᱭᱩᱜᱼᱟ᱾ ᱟᱫᱚ ᱤᱧ ᱫᱚ ᱦᱟᱸᱜ ᱱᱤᱛᱚᱜ ᱠᱷᱚᱵᱚᱨ ᱦᱟᱸᱜ ᱠᱚ ᱤᱢᱟᱹᱧᱟ, ᱟᱨ ᱠᱷᱚᱵᱚᱨ ᱮᱢ ᱠᱟᱛᱮ ᱤᱧ ᱦᱚᱸ ᱚᱱᱟ ᱴᱨᱮᱱ ᱨᱮᱱᱟᱜ ᱴᱤᱠᱤᱴ ᱤᱧ ᱠᱟᱴᱟᱣ ᱮᱫᱟ᱾ ᱤᱧᱟᱹᱜ ᱟᱵᱚ ᱥᱟᱨᱤᱫᱚᱱ ᱯᱷᱟᱭᱴᱟᱨ ᱜᱨᱩᱯ ᱯᱟᱦᱴᱟ ᱠᱷᱚᱱ ᱦᱟᱸᱜ ᱯᱨᱚᱥᱟᱱᱛ ᱫᱟ ᱦᱚᱸ ᱥᱚᱸᱜᱮᱧ ᱞᱟᱹᱭᱮᱫ ᱛᱟᱦᱮᱸᱫ, ᱦᱟᱸᱜ ᱪᱮᱫ ᱞᱮᱠᱟ ᱦᱟᱸᱜ ᱴᱟᱠᱟ ᱯᱚᱭᱥᱟ ᱨᱮᱱᱟᱜ ᱵᱮᱯᱟᱨ, ᱦᱮᱸ, ᱚᱱᱟᱜᱮ ᱛᱮᱦᱮᱧ ᱜᱟᱯᱟ ᱛᱮᱜᱮ ᱨᱤᱡᱟᱨᱵᱷᱮᱥᱚᱱ ᱦᱩᱭᱩᱜᱼᱟ, ᱠᱟᱨᱚᱱ ᱥᱟᱺᱜᱤᱧ ᱛᱚ, ᱦᱮᱸ᱾ ᱦᱮᱞᱳ, ᱥᱤᱫᱩ ᱞᱟᱞ ᱫᱟ᱾ ᱦᱮᱸ, ᱟᱸᱡᱚᱢ ᱤᱫᱟᱹᱧ᱾ ᱦᱮᱸ, ᱟᱫᱚ ᱟᱢᱟᱜ ᱪᱮᱫ ᱠᱚ ᱟᱨ ᱵᱟᱲᱟᱭ ᱢᱮᱱᱟᱜ, ᱞᱟᱹᱭ ᱢᱮ ᱢᱟ᱾ ᱦᱮᱸ, ᱩᱱᱤ ᱛᱩᱞᱩᱡ ᱜᱟᱞᱢᱟᱨᱟᱣ ᱮᱱᱟ, ᱪᱟᱞᱟᱜ ᱟᱠᱚ, ᱵᱩᱡᱽ ᱫᱟᱢ? ᱟᱪᱪᱷᱟ᱾ ᱦᱮᱸ, ᱟᱫᱚ ᱱᱤᱭᱟᱹ ᱴᱩᱠᱩᱱ ᱜᱮ ᱡᱟᱠ, ᱚᱱᱟ ᱱᱤᱡᱮ ᱢᱩᱫᱽ ᱨᱮᱫᱚ ᱡᱟᱦᱟᱸ ᱞᱮᱠᱟ ᱜᱮ ᱡᱟᱦᱟᱸ ᱥᱮᱫ ᱛᱟᱦᱮᱸ ᱦᱚᱪᱚ, ᱵᱟᱠᱷᱟᱱ ᱱᱚᱜᱼᱚ ᱱᱚᱝᱠᱟ ᱮᱠᱞᱟ ᱮᱠᱞᱟ, ᱦᱚᱭᱛᱳ ᱡᱚᱛᱚ ᱦᱚᱲ ᱜᱮ ᱜᱚᱸᱥ ᱥᱟᱵ ᱠᱟᱛᱮ ᱵᱚᱱ ᱛᱟᱦᱮᱱᱟ, ᱱᱚᱜᱼᱚ ᱱᱚᱝᱠᱟᱱ ᱜᱮ ᱮᱠᱞᱟ ᱮᱠᱞᱟ ᱠᱚ ᱫᱷᱚᱢᱠᱟᱣ ᱵᱚᱱᱟ, ᱵᱩᱡᱽ ᱫᱟᱢ? ᱟᱪᱪᱷᱟ, ᱜᱟᱞᱢᱟᱨᱟᱣ ᱫᱚ ᱫᱤᱭᱮ ᱦᱟᱸᱜ ᱦᱩᱭᱩᱜ᱾ ᱦᱮᱸ᱾ ᱚᱱᱟ ᱫᱚ ᱥᱚᱨᱠᱟᱨ ᱥᱚᱸᱜᱮ ᱦᱩᱭᱩᱜᱼᱟ ᱥᱮ ᱮᱢᱱᱤ ᱟᱵᱚ ᱠᱚᱣᱟᱜ ᱟᱹᱫᱤᱵᱟᱹᱥᱤ? ᱱᱚᱰᱮ ᱟᱹᱫᱤᱵᱟᱹᱥᱤ ᱥᱚᱢᱚᱱᱱᱚᱭ ᱢᱚᱧᱪᱚ ᱥᱚᱵᱷᱟᱯᱚᱛᱤ ᱥᱮᱠᱨᱮᱴᱟᱨᱤ ᱢᱟᱨᱯᱷᱚᱛ ᱛᱮ ᱚᱠᱟ ᱚᱠᱟ ᱞᱚᱡᱤᱠ ᱡᱚᱛᱚ ᱦᱚᱲᱟᱜ ᱟᱹᱫᱤᱵᱟᱹᱥᱤ ᱡᱟᱦᱟᱸᱭ ᱡᱮ ᱯᱮᱭᱟ ᱫᱷᱚᱨᱚᱢ ᱨᱮ ᱚᱸᱰᱮ ᱫᱚᱠᱚ ᱥᱮᱞᱮᱫᱚᱜ ᱠᱟᱱᱟ, ᱥᱟᱞᱠᱷᱟᱱ ᱫᱚ ᱚᱸᱰᱮ ᱱᱮᱛᱟ ᱵᱟᱹᱱᱩᱜ ᱠᱟᱫᱮᱭᱟ, ᱵᱩᱡᱽ ᱫᱟᱢ? ᱦᱮᱸ, ᱛᱟᱦᱞᱮ ᱯᱮᱭᱟ ᱫᱷᱚᱨᱚᱢ ᱨᱮᱱ ᱥᱮᱞᱮᱫᱚᱜ ᱠᱟᱱᱟ ᱠᱚ, ᱥᱟᱞᱠᱷᱟᱱ ᱨᱮᱱ ᱥᱟᱨᱱᱟ ᱫᱚᱠᱚ ᱛᱟᱦᱮᱱᱟ, ᱟᱠᱚᱣᱟᱜ ᱡᱩᱠᱛᱤ ᱮᱥᱴᱟᱵᱞᱤᱥ ᱠᱟᱛᱮᱫ, ᱟᱵᱚ ᱦᱚᱸ ᱥᱟᱱᱛᱟᱲ ᱞᱮᱠᱟᱛᱮ ᱥᱟᱹᱨᱤ ᱫᱷᱚᱨᱚᱢ, ᱱᱚᱣᱟ, ᱚᱱᱟ ᱯᱮᱭᱟ ᱫᱷᱚᱨᱚᱢ ᱪᱮᱛᱟᱱ ᱨᱮᱜᱮ ᱦᱟᱸᱜ ᱠᱤᱱᱛᱩ ᱥᱚᱨᱠᱟᱨ ᱴᱷᱮᱱ ᱰᱤᱢᱟᱱᱰᱚᱜᱼᱟ᱾ ᱱᱚᱣᱟ ᱜᱮ, ᱢᱟᱱᱮ 27 ᱛᱟᱹᱨᱤᱠᱷ ᱫᱚ ᱨᱮᱡᱩᱞᱮᱥᱚᱱ ᱟᱠᱟᱨ ᱛᱮ ᱯᱟᱥᱚᱜᱼᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱥᱟᱹᱨᱤ ᱫᱷᱚᱨᱚᱢ ᱫᱚ ᱛᱟᱦᱮᱱ ᱠᱟᱱ ᱛᱟᱵᱚᱱᱟ 1 ᱱᱚᱢᱵᱚᱨ ᱨᱮ, ᱚᱱᱟ ᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱫᱚ ᱤᱧ ᱦᱚᱸ ᱟᱵᱚ ᱥᱟᱹᱨᱤ ᱫᱷᱚᱨᱚᱢ ᱯᱷᱟᱭᱴᱟᱨ ᱜᱨᱩᱯ ᱯᱟᱦᱴᱟ ᱠᱷᱚᱱ ᱯᱨᱚᱥᱟᱱᱛᱚ ᱫᱟ ᱥᱚᱸᱜᱮ ᱟᱫᱚ ᱞᱟᱹᱭ ᱫᱩᱧ ᱞᱟᱹᱭᱮᱫ ᱜᱮᱭᱟ, ᱟᱫᱚ ᱫᱮᱠᱷᱟ ᱡᱟᱠ ᱦᱟᱸᱜ ᱚᱱᱟ, ᱢᱟᱱᱮ, ᱤᱧ ᱨᱮᱱ ᱢᱟᱨᱟᱝ ᱵᱟᱹᱵᱩ ᱢᱟᱧ ᱤᱫᱤᱭᱮ ᱠᱟᱱ ᱜᱮ ᱦᱟᱸᱜ, ᱚᱱᱟ ᱤᱭᱩᱴᱤᱭᱩᱵᱽ ᱨᱮ ᱟᱲᱟᱜ ᱞᱟᱹᱜᱤᱫ ᱛᱮ᱾ ᱛᱟᱦᱚᱞᱮ ᱟᱹᱞᱤᱧ ᱦᱟᱸᱜ 3 3 6000 ᱴᱟᱠᱟ, ᱟᱨ ᱯᱨᱚᱥᱟᱱᱛᱚ ᱫᱟ ᱦᱟᱸᱜ ᱤᱫᱤ ᱦᱩᱭᱩᱜᱼᱟ ᱚᱸᱰᱮ ᱫᱚ 9000 ᱴᱟᱠᱟ᱾ ᱮᱨᱯᱚᱨ ᱛᱟᱦᱚᱞᱮ ᱟᱞᱮᱭᱟᱜ ᱡᱚᱢ ᱢᱮᱱᱟᱜᱼᱟ, ᱡᱚᱢ ᱧᱩ ᱱᱚᱣᱟ ᱠᱚ ᱦᱚᱭᱛᱳ ᱚᱸᱰᱮ ᱚᱱᱟ ᱱᱟᱜᱮ ᱦᱟᱸᱜ ᱛᱮᱦᱮᱧ ᱤᱧ ᱵᱟᱲᱟᱭᱮᱫᱟ᱾ ᱛᱮᱦᱮᱧ ᱜᱟᱯᱟ ᱵᱷᱤᱛᱤᱨ ᱛᱮᱜᱮ ᱦᱟᱸᱜ ᱴᱤᱠᱤᱴ ᱤᱧ ᱠᱟᱴᱟᱣ ᱮᱫᱟ᱾ ᱟᱪᱪᱷᱟ, ᱱᱚᱜᱼᱚᱭ ᱢᱟ ᱵᱚᱱ ᱢᱩᱪᱟᱹᱫᱟ ᱥᱮ ᱢᱟ, ᱤᱧ ᱦᱟᱱᱛᱮ ᱱᱟᱛᱮ ᱠᱚ ᱫᱚᱢᱮ ᱠᱚ ᱯᱷᱳᱱᱟᱹᱧ ᱠᱟᱱᱟ᱾ ᱦᱮᱸ, ᱦᱮᱞᱳ᱾ ᱟᱪᱪᱷᱟ, ᱴᱷᱤᱠ ᱢᱮᱱᱟᱜᱼᱟ᱾ ᱦᱮᱸ ᱢᱟ, ᱟᱫᱚ ᱵᱚᱱ ᱡᱟᱹᱛ ᱠᱮᱫᱮᱭᱟ ᱱᱩᱭ ᱫᱚ, ᱢᱟ, ᱡᱚᱦᱟᱨ ᱜᱮ᱾